ᱜᱮ ᱥᱟᱱᱟᱢ ᱠᱚ᱾ ᱱᱟᱣᱟ ᱫᱤᱱ ᱱᱟᱣᱟ ᱞᱟᱭᱤᱵᱷ ᱨᱮ ᱦᱟᱸᱜ ᱤᱧ ᱥᱮᱴᱮᱨ ᱟᱠᱟᱱ ᱛᱟᱵᱚᱱᱟ᱾ ᱟᱨ ᱠᱚᱢᱮᱱᱴ ᱛᱟᱵᱚᱱ ᱯᱮ, ᱞᱟᱭᱤᱵᱷ ᱨᱮ ᱦᱤᱡᱩᱜ ᱛᱟᱵᱚᱱ ᱯᱮ, ᱞᱟᱭᱤᱵᱷ ᱨᱮᱵᱚ ᱨᱚᱯᱚᱲᱟ ᱦᱟᱸᱜ᱾ ᱢᱮᱫ ᱠᱚ ᱫᱚᱢᱮ ᱯᱷᱩᱞᱟᱹᱣ ᱯᱷᱩᱞᱟᱹᱣ ᱧᱮᱞᱚᱜ ᱠᱟᱱ ᱛᱤᱧᱟᱹ, ᱢᱮᱨᱚᱢ ᱜᱩᱯᱤ ᱜᱩᱯᱤ ᱛᱮ ᱦᱟᱸᱜ ᱤᱧ, ᱪᱮᱫ ᱠᱚ ᱢᱮᱱᱟ ᱠᱚ, ᱤᱡᱟᱹ ᱜᱚᱫ ᱞᱮᱱ ᱜᱤᱭᱟᱹᱧ᱾ ᱢᱮᱫ ᱠᱚ ᱡᱟᱹᱯᱤᱫ ᱥᱟᱱᱟ ᱠᱤᱫᱤᱧᱟ, ᱢᱮᱫ ᱠᱚ ᱫᱚᱢᱮ ᱯᱷᱩᱞᱟᱹᱣ ᱯᱷᱩᱞᱟᱹᱣ ᱤᱧ ᱵᱩᱡᱷᱟᱹᱣ ᱠᱮᱫᱟ᱾ ᱟᱨ ᱱᱚᱛᱮ ᱨᱮᱜᱮ ᱦᱟᱸᱜ ᱢᱮᱨᱚᱢ ᱠᱚᱫᱚᱧ ᱜᱩᱯᱤᱭᱮᱫ ᱠᱚᱣᱟ᱾ ᱫᱚᱢᱮ ᱢᱮᱫ ᱠᱚ ᱯᱷᱩᱞᱟᱹᱣ ᱯᱷᱩᱞᱟᱹᱣ ᱧᱮᱞᱚᱜ ᱠᱟᱱᱟ᱾ ᱡᱟᱹᱯᱤᱫ ᱥᱟᱱᱟ ᱞᱤᱫᱤᱧᱟ, ᱫᱩᱲᱩᱵ ᱫᱩᱲᱩᱵ ᱛᱮ ᱮᱠᱞᱟ ᱮᱠᱞᱟ ᱜᱤᱧ ᱡᱟᱹᱯᱤᱫ ᱥᱟᱱᱟᱧ ᱠᱟᱱ ᱛᱟᱦᱮᱸᱫ᱾ ᱯᱷᱟᱥᱴ ᱞᱟᱭᱤᱠ, ᱯᱷᱟᱥᱴ ᱵᱷᱤᱭᱩᱥ, ᱛᱮᱛᱟᱝ ᱥᱮᱨᱟᱞᱤ ᱠᱤᱥᱠᱩ, ᱞᱟᱭᱤᱠ ᱰᱚᱱ, ᱟᱭᱢᱟ ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱡᱚᱦᱟᱨ ᱜᱮ ᱵᱤᱫᱩ ᱪᱟᱸᱫᱟᱱ ᱵᱞᱚᱜ, ᱦᱮᱸ ᱡᱚᱦᱟᱨ ᱜᱮ᱾ ᱛᱟᱨᱟᱥ ᱢᱩᱨᱢᱩ, ᱦᱟᱭ, ᱦᱮᱞᱳ, ᱡᱚᱦᱟᱨ᱾ ᱟᱨ ᱛᱮᱛᱟᱝ ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮᱫᱚ? ᱟᱹᱰᱤ ᱢᱚᱡᱽ ᱜᱮᱭᱟᱞᱮ ᱦᱟᱸᱜ, ᱱᱤᱭᱟᱹ ᱥᱚᱢᱚᱭ ᱫᱚ ᱱᱟᱯᱟᱭ ᱜᱮᱭᱟᱞᱮ᱾ ᱟᱨ ᱟᱢᱜᱮ, ᱟᱯᱮ ᱜᱮ ᱦᱟᱸᱜ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚᱱ ᱯᱮ ᱯᱷᱮᱢᱮᱞᱤ ᱠᱚᱨᱮ᱾ ᱟᱨ ᱵᱤᱫᱩ ᱪᱟᱸᱫᱟᱱ ᱵᱞᱚᱜ ᱦᱚᱸ ᱞᱟᱹᱭ ᱛᱟᱵᱚᱱ ᱢᱮ ᱦᱟᱸᱜ, ᱯᱷᱮᱢᱮᱞᱤ ᱨᱮ ᱱᱤᱛ ᱪᱮᱫ ᱞᱮᱠᱟ ᱢᱮᱱᱟᱜ ᱯᱮᱭᱟ? ᱛᱟᱨᱟᱥ ᱢᱩᱨᱢᱩ, ᱟᱢ ᱦᱚᱸ ᱦᱟᱸᱜ ᱞᱟᱹᱭ ᱛᱟᱵᱚᱱ ᱢᱮ᱾ ᱟᱨ ᱱᱤᱛ ᱫᱚ ᱤᱧ ᱫᱚ ᱦᱟᱸᱜ ᱢᱮᱨᱚᱢ ᱠᱚᱧ ᱜᱩᱯᱤ ᱠᱟᱱᱟ ᱱᱚᱛᱮ ᱨᱮᱜᱮ᱾ ᱦᱚᱞᱟᱢ ᱟᱹᱜᱩ ᱠᱮᱫᱟ ᱱᱟ? ᱫᱮᱠᱷᱤ᱾ ᱦᱳᱣᱟᱴᱥᱮᱯ ᱤᱧ ᱰᱟᱣᱩᱱᱞᱳᱰ ᱮᱫᱟ᱾ ᱦᱮᱸ ᱛᱚ, ᱴᱷᱤᱠ ᱜᱮᱭᱟ, ᱢᱚᱴᱳ ᱵᱟᱝ? ᱮᱠᱫᱚᱢ ᱯᱷᱩᱞ ᱥᱠᱨᱤᱱ᱾ ᱚᱯᱩ ᱠᱤᱥᱠᱩ, ᱦᱟᱭ, ᱦᱮᱞᱳ, ᱡᱚᱦᱟᱨ ᱜᱮ ᱚᱯᱩ ᱠᱤᱥᱠᱩ᱾ ᱜᱞᱟᱥ ᱮᱢ ᱞᱟᱜᱟᱣ ᱠᱟᱫᱟ ᱥᱮ ᱟᱹᱣᱨᱤ? ᱟᱹᱣᱨᱤᱧ ᱞᱟᱜᱟᱣᱟ᱾ ᱞᱟᱜᱟᱣ ᱢᱮ, ᱞᱟᱜᱟᱣ ᱢᱮ, ᱠᱩᱭᱤᱠᱞᱤ ᱞᱟᱜᱟᱣ ᱢᱮ, ᱥᱠᱨᱮᱪ ᱟᱞᱚᱢ ᱥᱠᱨᱮᱪ᱾ 100 ᱴᱟᱠᱟ ᱥᱮ ᱛᱤᱱᱟᱹᱜ ᱠᱚ ᱦᱟᱛᱟᱣᱟ ᱠᱚ ᱦᱟᱸᱜ᱾ ᱵᱟᱝ ᱧᱟᱢᱟ ᱱᱚᱰᱮ᱾ ᱱᱚᱰᱮ? ᱵᱟᱹᱧ ᱪᱟᱞᱟᱣ ᱟᱠᱟᱱᱟ, ᱤᱧ ᱫᱷᱚᱨᱚᱢᱯᱩᱨ ᱥᱮᱫ ᱤᱧ ᱪᱟᱞᱟᱜᱼᱟ᱾ ᱞᱟᱜᱟᱣ ᱢᱮ ᱯᱳᱭᱞᱳ ᱛᱮ ᱚᱱᱟ, ᱵᱟᱠᱷᱟᱱ ᱚᱱᱟ ᱞᱟᱜᱟᱣ ᱞᱮᱠᱷᱟᱱ ᱪᱤᱠᱟᱹᱜᱼᱟ, ᱥᱠᱨᱮᱪ ᱴᱟᱜ ᱵᱟᱭ ᱛᱤᱸᱜᱩᱱᱟᱭ ᱦᱟᱸᱜ᱾ ᱚᱯᱩ ᱠᱤᱥᱠᱩ, ᱦᱟᱭ, ᱦᱮᱞᱳ, ᱡᱚᱦᱟᱨ ᱜᱮ ᱚᱯᱩ ᱠᱤᱥᱠᱩ᱾ ᱟᱨ ᱠᱚᱢᱮᱱᱴ ᱛᱟᱵᱚᱱ ᱯᱮ ᱚᱯᱩ ᱠᱤᱥᱠᱩ, ᱦᱮᱞᱳ ᱫᱟᱫᱟ, ᱦᱮᱸ ᱡᱚᱦᱟᱨ ᱜᱮ ᱦᱟᱸᱜ᱾ ᱟᱨ ᱞᱟᱹᱭ ᱛᱟᱵᱚᱱ ᱢᱮ ᱪᱮᱫ ᱞᱮᱠᱟ ᱢᱮᱱᱟᱜ ᱯᱮᱭᱟ ᱚᱯᱩ ᱠᱤᱥᱠᱩ᱾ ᱟᱨ ᱞᱟᱭᱤᱵᱷ ᱨᱮ ᱡᱟᱦᱟᱸ ᱛᱤᱱᱟᱹᱜ ᱜᱟᱱ ᱦᱚᱲ ᱯᱮ ᱡᱚᱲᱟᱣ ᱟᱠᱟᱱ ᱛᱟᱵᱚᱱᱟ, ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ ᱟᱨ ᱞᱟᱹᱭ ᱛᱟᱵᱚᱱ ᱯᱮ ᱦᱟᱸᱜ ᱪᱮᱫ ᱞᱮᱠᱟ ᱢᱮᱱᱟᱜ ᱯᱮᱭᱟ᱾ ᱠᱮᱢᱨᱟ ᱫᱚᱢᱮ ᱡᱷᱟᱯᱥᱟ ᱟᱠᱟᱱ ᱛᱤᱧᱟ, ᱦᱮᱸ ᱥᱮ? ᱱᱚᱛᱮ ᱠᱷᱟᱱ ᱫᱚ ᱟᱨᱦᱚᱸ ᱵᱟᱯᱮ ᱧᱮᱧᱟᱢᱤᱧᱟ᱾ ᱱᱚᱛᱮ ᱠᱷᱟᱱ ᱫᱚ ᱴᱷᱤᱠ ᱜᱮᱭᱟ, ᱟᱹᱰᱤ ᱫᱤᱱ ᱜᱮ ᱦᱩᱭ ᱟᱠᱟᱱᱟ ᱥᱮ, ᱯᱨᱟᱭ 9 ᱵᱚᱪᱷᱚᱨ ᱞᱮᱠᱟ ᱦᱩᱭᱩᱜ ᱠᱟᱱᱟ᱾ ᱛᱟᱣ ᱪᱟᱹᱞᱩ ᱦᱩᱭᱩᱜ ᱠᱟᱱᱟ, ᱛᱟᱣ ᱪᱟᱹᱞᱩ ᱦᱩᱭᱩᱜ ᱠᱟᱱᱟ᱾ ᱟᱹᱜᱩ ᱦᱩᱭᱩᱜᱼᱟ ᱦᱟᱸᱜ ᱟᱹᱰᱤ ᱞᱚᱜᱚᱱ ᱫᱷᱟᱨᱟ ᱜᱮ, ᱵᱷᱟᱜᱮᱭᱟᱜ ᱢᱤᱫᱴᱟᱝ ᱠᱤᱨᱤᱧ ᱦᱩᱭᱩᱜᱼᱟ᱾ ᱟᱨ ᱱᱚᱣᱟ ᱠᱤᱪᱷᱩ ᱫᱤᱱ ᱪᱟᱞᱟᱣ ᱞᱮᱱ ᱜᱮᱥᱮ ᱛᱤᱱᱟᱹᱜ ᱴᱟ ᱪᱟᱞᱟᱜ ᱠᱟᱱᱟ, ᱪᱟᱞᱟᱣ ᱤᱫᱤ ᱞᱮᱱᱠᱷᱟᱱ ᱜᱮ ᱦᱟᱸᱜ ᱵᱮᱥ᱾ ᱤᱧ ᱢᱮᱱᱛᱮ ᱱᱤᱱᱟᱹᱜ ᱫᱷᱟᱹᱵᱤᱡ ᱤᱧ ᱫᱚᱦᱚ ᱠᱟᱫᱟ, ᱦᱮᱸ ᱥᱮ᱾ ᱟᱨ ᱵᱟᱝᱠᱷᱟᱱ ᱫᱚ ᱱᱩᱱᱟᱹᱜ ᱴᱟ ᱫᱚ ᱵᱟᱝ ᱠᱚ ᱫᱚᱦᱚ ᱠᱮᱭᱟ ᱠᱚ, ᱢᱟᱱᱮ ᱩᱱᱟᱹᱜ ᱡᱷᱟᱯᱥᱟ ᱫᱷᱟᱹᱵᱤᱡ ᱛᱟᱦᱮᱱᱟ᱾ ᱟᱨ ᱠᱚᱢᱮᱱᱴ ᱛᱟᱵᱚᱱ ᱯᱮ ᱦᱟᱸᱜ, ᱟᱯᱮ ᱵᱟᱝ ᱯᱮ ᱠᱚᱢᱮᱱᱴ ᱞᱮᱠᱷᱟᱱ ᱢᱟᱡᱟ ᱜᱮ ᱵᱟᱝ ᱵᱩᱡᱷᱟᱹᱜᱼᱟ᱾ ᱟᱨ ᱵᱤᱫᱩ ᱪᱟᱸᱫᱟᱱ ᱵᱞᱚᱜ, ᱪᱮᱫ ᱞᱮᱠᱟ ᱢᱮᱱᱟᱢ ᱛᱟᱵᱚᱱᱟ ᱞᱟᱹᱭ ᱛᱟᱵᱚᱱ ᱢᱮ ᱦᱟᱸᱜ᱾ ᱟᱨ ᱛᱮᱛᱟᱝ ᱥᱤᱨᱟᱞᱤ ᱦᱚᱸ ᱞᱟᱹᱭ ᱛᱟᱵᱚᱱ ᱢᱮ ᱦᱟᱸᱜ᱾ ᱮᱱᱟᱝ ᱡᱷᱟᱨᱱᱟᱣᱟᱜ ᱞᱟᱭᱤᱵᱷ ᱨᱮ ᱦᱟᱸᱜ ᱮᱢ ᱥᱮᱴᱮᱨ ᱞᱮᱱ ᱜᱮᱭᱟ, ᱤᱧ ᱦᱚᱸ ᱤᱱᱟᱹ ᱢᱤᱫ ᱜᱷᱟᱹᱲᱤᱧ ᱛᱟᱦᱮᱸ ᱠᱟᱱᱟ ᱦᱟᱸᱜ᱾ ᱡᱟᱹᱯᱤᱫ ᱫᱚᱢᱮ ᱥᱟᱱᱟᱧ ᱠᱟᱱ ᱛᱟᱦᱮᱸᱫ, ᱱᱚᱛᱮ ᱨᱮᱜᱮᱧ ᱛᱟᱦᱮᱸ ᱠᱟᱱᱟ᱾ ᱢᱚᱡᱽ ᱜᱮ, ᱟᱪᱪᱷᱟ, ᱟᱹᱰᱤ ᱵᱮᱥ᱾ ᱟᱨ ᱯᱷᱳᱱ ᱞᱤᱫᱟᱹᱧ ᱢᱤᱫ ᱫᱤᱱ ᱦᱟᱸᱜ, ᱵᱟᱭ ᱥᱟᱵ ᱞᱮᱫᱟ, ᱥᱟᱵ ᱫᱚᱭ ᱥᱟᱵ ᱞᱮᱫᱟ ᱦᱟᱸᱜ, ᱵᱤᱡᱤ ᱨᱮ ᱯᱟᱞᱮᱢ ᱛᱟᱦᱮᱸ ᱠᱟᱱᱟ᱾ ᱢᱚᱡᱽ ᱜᱮ, ᱟᱹᱰᱤ ᱢᱚᱡᱽ᱾ ᱴᱷᱤᱠ ᱜᱮᱭᱟ, ᱟᱞᱮ ᱦᱚᱸ ᱵᱮᱥ ᱜᱮᱭᱟᱞᱮ ᱦᱟᱸᱜ, ᱱᱟᱯᱟᱭ ᱜᱮᱭᱟᱞᱮ᱾ ᱟᱨ ᱢᱤᱫ ᱫᱤᱱᱤᱧ ᱯᱷᱳᱱ ᱞᱮᱫ ᱛᱟᱦᱮᱸᱫ, ᱯᱟᱞᱮ ᱵᱤᱡᱤ ᱨᱮᱢ ᱛᱟᱦᱮᱸ ᱠᱟᱱᱟ ᱦᱟᱸᱜ, ᱚᱱᱟ ᱦᱚᱛᱮᱡ ᱛᱮ ᱟᱫᱚ ᱨᱤᱝ ᱮᱱᱟ ᱟᱹᱰᱤ ᱜᱷᱟᱹᱲᱤ ᱜᱮ᱾ ᱟᱨᱤᱧ ᱯᱷᱳᱱᱟ ᱦᱟᱸᱜ, ᱫᱷᱤᱱᱟᱹᱝ ᱥᱮᱫ ᱛᱤᱧ ᱯᱷᱳᱱᱟ ᱦᱟᱸᱜ, ᱞᱟᱝ ᱨᱚᱯᱚᱲᱟ᱾ ᱟᱨ ᱛᱮᱛᱟᱝ ᱥᱤᱨᱟᱞᱤ ᱥᱟᱶ ᱛᱮᱦᱚᱸ ᱟᱹᱰᱤ ᱫᱤᱱ ᱜᱮ ᱦᱟᱸᱜ ᱨᱚᱯᱚᱲ ᱵᱟᱝ ᱦᱩᱭ ᱠᱟᱱᱟ᱾ ᱟᱹᱰᱤ ᱫᱤᱱ ᱜᱮ, ᱯᱨᱟᱭ 2-3 ᱢᱟᱭᱱᱮ ᱞᱮᱠᱟ ᱨᱚᱯᱚᱲ ᱜᱮ ᱵᱟᱝ ᱦᱩᱭ ᱠᱟᱱᱟ᱾ ᱯᱷᱳᱱ ᱫᱮᱠᱷᱤᱧ ᱵᱷᱟᱹᱵᱤᱛ ᱫᱟ ᱦᱟᱸᱜ ᱤᱧ ᱯᱷᱳᱱᱟ ᱛᱮᱦᱮᱧ ᱫᱚ᱾ ᱛᱤᱱᱟᱹᱜ ᱜᱟᱱ ᱦᱟᱸᱜ ᱱᱟᱢᱵᱟᱨ ᱠᱚ ᱢᱮᱱᱟᱜᱼᱟ, ᱩᱱᱠᱩ ᱥᱟᱞᱟᱜ ᱦᱚᱸ ᱠᱟᱹᱴᱤᱡ ᱨᱚᱯᱚᱲ ᱦᱚᱸ ᱨᱚᱯᱚᱲ ᱞᱟᱹᱠᱛᱤ ᱢᱮᱱᱟᱜᱼᱟ ᱱᱤᱦᱟᱹᱛᱤ ᱜᱮ᱾ ᱟᱨ ᱵᱷᱤᱰᱤᱭᱳ ᱠᱚᱨᱮ ᱢᱟᱵᱚᱱ ᱧᱟᱯᱟᱢ ᱵᱟᱲᱟᱜ ᱠᱟᱱ ᱜᱮᱭᱟ, ᱮᱱᱛᱮ ᱨᱮᱦᱚᱸ ᱨᱚᱯᱚᱲ ᱤᱫᱤ ᱦᱩᱭᱩᱜᱼᱟ, ᱵᱮᱥ ᱵᱩᱡᱷᱟᱹᱜᱼᱟ, ᱦᱮᱸ ᱵᱟᱝ? ᱚᱱᱛᱮ ᱤᱧ ᱠᱟᱹᱴᱤᱡ ᱞᱟᱝ ᱡᱚᱢ᱾ ᱵᱟᱯᱞᱟ ᱨᱮ ᱵᱤᱡᱤ ᱟᱠᱟᱱᱟᱭ, ᱵᱤᱡᱤ ᱨᱟᱦᱟ ᱦᱮ᱾ ᱵᱟᱯᱞᱟ ᱨᱮ ᱵᱤᱡᱤ ᱠᱟᱱ ᱨᱟᱦᱟ ᱠᱟᱹᱱᱟᱹᱧ᱾ ᱟᱪᱪᱷᱟ, ᱵᱟᱯᱞᱟ ᱠᱷᱟᱹᱛᱤᱨ ᱵᱟᱝ? ᱟᱪᱪᱷᱟ, ᱵᱮᱥ᱾ ᱚᱱᱟ ᱦᱚᱛᱮᱡ ᱛᱮ ᱤᱧ ᱵᱷᱟᱹᱵᱤᱛᱮᱫ ᱜᱤᱭᱟᱹᱧ, ᱟᱫᱚᱧ ᱢᱚᱱᱮᱭᱮᱫᱟ ᱦᱟᱸᱜ ᱵᱮᱥᱛᱚ ᱢᱮᱱᱟᱭᱟ, ᱵᱟᱝᱠᱷᱟᱱ ᱨᱤᱥᱤᱵᱷ ᱜᱚᱫ ᱠᱮᱭᱟᱭ᱾ ᱟᱫᱚ ᱚᱱᱠᱟᱱ ᱟᱨᱡᱮᱱᱴ ᱠᱚᱞ ᱠᱚᱫᱚ ᱦᱟᱸᱜ ᱵᱟᱝ ᱛᱟᱦᱮᱸ ᱠᱟᱱᱟ, ᱮᱢᱱᱤ ᱨᱚᱯᱚᱲ ᱞᱮᱠᱟ ᱜᱮ ᱦᱟᱸᱜ᱾ ᱟᱨ ᱦᱚᱸᱜᱼᱚ ᱱᱚᱝᱠᱟ ᱟᱞᱮᱭᱟᱜ ᱵᱟᱹᱭᱦᱟᱹᱲ ᱫᱷᱟᱨᱮ ᱜᱮ ᱢᱤᱱᱟᱹᱧᱟ, ᱵᱟᱲᱜᱮ ᱞᱟᱛᱟᱨ ᱠᱚᱨᱮ ᱜᱮ ᱦᱚᱸᱜᱼᱚ ᱱᱚᱝᱠᱟ᱾ ᱱᱚᱣᱟ ᱫᱚ ᱦᱟᱸᱜ ᱵᱟᱫᱟᱢ ᱠᱟᱱᱟ᱾ ᱚᱠᱟ ᱫᱤᱥᱚᱢ ᱠᱚᱨᱮ ᱦᱟᱸᱜ ᱪᱟᱥ ᱠᱚ ᱢᱮᱱᱟᱜᱼᱟ ᱥᱮ ᱵᱟᱝ, ᱧᱮᱞ ᱛᱟᱵᱚᱱ ᱯᱮ᱾ ᱦᱚᱸᱜᱼᱚ ᱱᱚᱣᱟ ᱫᱚ ᱵᱟᱫᱟᱢ ᱫᱟᱨᱮ ᱠᱟᱱᱟ, ᱵᱮᱥ ᱵᱟᱭ ᱧᱮᱞᱚᱜ ᱠᱟᱱ ᱨᱮᱦᱚᱸ ᱵᱟᱫᱟᱢ ᱫᱟᱨᱮ ᱠᱟᱱᱟ᱾ ᱟᱨ ᱚᱱᱛᱮ ᱢᱮᱨᱚᱢ ᱠᱚᱠᱚ ᱜᱩᱯᱤ ᱠᱟᱱᱟ᱾ ᱤᱧ ᱦᱚᱸ ᱱᱚᱣᱟ ᱥᱩᱨ ᱨᱮᱜᱮ᱾ ᱠᱮᱴᱮᱡ ᱠᱚᱲᱟ ᱴᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱟᱨ ᱨᱚᱲ ᱠᱚ ᱪᱮᱫ ᱞᱮᱠᱟ ᱟᱸᱡᱚᱢᱚᱜ ᱠᱟᱱᱟ ᱥᱮ ᱵᱟᱝ ᱠᱞᱤᱭᱟᱨ ᱧᱚᱜ? ᱞᱟᱹᱭ ᱛᱟᱵᱚᱱ ᱯᱮ ᱦᱟᱸᱜ᱾ ᱡᱚᱦᱟᱨ ᱜᱮ ᱫᱟ᱾ ᱦᱮᱸ, ᱡᱚᱦᱟᱨ ᱜᱮ ST ᱢᱟᱭᱱᱚᱢᱚᱛᱤ ᱚᱯᱷᱤᱥᱤᱭᱟᱞ, ᱡᱚᱦᱟᱨ ᱜᱮ᱾ ᱞᱟᱭᱤᱠ ᱰᱟᱱ, ᱟᱹᱰᱤ ᱟᱹᱰᱤ ᱥᱟᱨᱦᱟᱣ ᱤᱧ ᱮᱢᱟᱢᱟ ᱞᱟᱭᱤᱠ ᱞᱟᱹᱜᱤᱫ ᱛᱮ᱾ ᱟᱨ ST ᱢᱟᱭᱱᱚᱢᱚᱛᱤ, ᱪᱮᱫ ᱞᱮᱠᱟ ᱢᱮᱱᱟᱜ ᱯᱮᱭᱟ ᱯᱷᱮᱢᱤᱞᱤ ᱨᱮ? ᱠᱮᱴᱮᱡ ᱠᱚᱲᱟ ᱴᱩ, ᱪᱮᱫ ᱞᱮᱠᱟ ᱢᱮᱱᱟᱜ ᱯᱮᱭᱟ ᱯᱷᱮᱢᱤᱞᱤ ᱨᱮ? ᱟᱨᱦᱚᱸᱭ ᱥᱮᱴᱮᱨᱮᱱ ᱛᱟᱵᱚᱱᱟ ᱵᱚᱫᱤᱥᱚᱞ ᱦᱮᱢᱵᱨᱚᱢ᱾ ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱥᱟᱱᱟᱢ ᱠᱚᱜᱮ ᱦᱟᱸᱜ ᱞᱟᱹᱭ ᱛᱟᱵᱚᱱ ᱯᱮ᱾ ST ᱢᱟᱭᱱᱚᱢᱚᱛᱤ, ᱞᱟᱭᱤᱠ ᱰᱚᱱ, ᱟᱭᱢᱟ ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱟᱨ ᱞᱟᱭᱤᱠ ᱞᱮᱠᱷᱟᱱ ᱯᱮ ᱟᱹᱰᱤ ᱵᱮᱥ ᱵᱩᱡᱷᱟᱹᱜᱼᱟ ᱦᱟᱸᱜ᱾ ᱞᱟᱭᱤᱠ ᱫᱚ ᱫᱚᱨᱠᱟᱨ ᱠᱟᱱᱟ, ᱤᱱᱟᱹᱜᱮ ᱦᱟᱸᱜ ᱵᱮᱥ ᱠᱚᱭᱚᱜ ᱵᱟᱲᱟ ᱠᱚᱨᱮ ᱦᱚᱸ᱾ ᱚᱡᱚᱱᱛᱟ ᱢᱩᱨᱢᱩ ᱚᱯᱷᱤᱥᱤᱭᱟᱞ ᱮ ᱥᱮᱴᱮᱨᱮᱱ ᱛᱟᱵᱚᱱᱟ᱾ ᱦᱟᱭ ᱥᱳᱱᱟᱢᱟᱞᱟ, ᱦᱮᱸ, ᱦᱮᱞᱳ, ᱡᱚᱦᱟᱨ ᱜᱮ᱾ ᱦᱮᱸ, ᱞᱟᱭᱤᱠ ᱞᱮᱠᱷᱟᱱ ᱠᱟᱹᱴᱤᱡ ᱵᱮᱥ ᱧᱚᱜ ᱧᱮᱞ ᱡᱚᱝ ᱨᱮᱦᱚᱸ᱾ ᱟᱨ ᱨᱚᱲ ᱠᱚ ᱪᱮᱫᱠᱟ ᱟᱸᱡᱚᱢᱚᱜ ᱠᱟᱱᱟ ᱥᱮ ᱵᱟᱝ ᱠᱞᱤᱭᱟᱨ ᱧᱚᱜ? ᱱᱤᱝᱠᱟᱹ ᱠᱷᱟᱱ ᱫᱚ ᱵᱮᱥᱤᱧ ᱧᱮᱞᱚᱜᱼᱟ, ᱟᱨ ᱱᱤᱝᱠᱟᱹ ᱠᱷᱟᱱ ᱫᱚ ᱵᱮᱥ ᱵᱟᱹᱧ ᱧᱮᱞᱚᱜᱼᱟ, ᱦᱮᱸ ᱥᱮ? ᱦᱚᱲ ᱦᱚᱸᱧ ᱦᱮᱸᱫᱮᱭᱟ ᱟᱨ ᱯᱷᱳᱱ ᱦᱚᱸ ᱠᱷᱟᱨᱟᱯ ᱛᱤᱧᱟ᱾ ᱥᱟᱱᱟᱢ ᱠᱚᱜᱮ ᱡᱚᱦᱟᱨ ᱜᱟᱛᱮ ᱠᱚ᱾ ᱟᱪᱪᱷᱟ, ᱵᱤᱫᱩ ᱪᱟᱸᱫᱟᱱ ᱵᱞᱚᱜ ᱥᱮᱫ ᱠᱷᱚᱱᱟᱜ ᱥᱟᱱᱟᱢ ᱠᱚᱜᱮ ᱦᱟᱸᱜ ᱡᱚᱦᱟᱨᱮ ᱪᱟᱞᱟᱵᱚᱱ ᱠᱟᱱᱟ᱾ ᱢᱤᱫ ᱢᱤᱫ ᱛᱮ ᱨᱤᱯᱞᱟᱭ ᱮᱢᱟᱭ ᱛᱟᱵᱚᱱ ᱯᱮ, ᱩᱱᱤ ᱦᱚᱸ ᱵᱮᱥᱮ ᱵᱩᱡᱷᱟᱹᱣᱟ ᱦᱟᱸᱜ᱾ ᱱᱟᱯᱟᱭ ᱜᱮ, ᱟᱪᱪᱷᱟ, ᱟᱹᱰᱤ ᱵᱮᱥ ᱦᱟᱸᱜ, ᱱᱟᱯᱟᱭ ᱜᱮ᱾ ᱟᱞᱮ ᱦᱚᱸ ᱵᱮᱥ ᱜᱮᱭᱟᱞᱮ, ᱱᱟᱯᱟᱭ ᱜᱮᱭᱟᱞᱮ᱾ ᱟᱨ ᱤᱧᱟᱹᱜ ᱰᱤᱭᱩᱴᱤ ᱞᱮᱠᱟ ᱛᱮᱫᱚ ᱦᱟᱸᱜ ᱱᱚᱛᱮ ᱨᱮᱜᱮ ᱢᱮᱨᱚᱢ ᱠᱚᱧ ᱜᱩᱯᱤ ᱠᱟᱱᱟ᱾ ᱵᱚᱫᱤᱥᱚᱞ ᱦᱮᱢᱵᱨᱚᱢ, ᱟᱞᱮ ᱫᱚ ᱢᱚᱡᱽ ᱜᱮ ᱫᱟᱫᱟ, ᱟᱯᱮ ᱜᱮ? ᱟᱯᱮ ᱦᱚᱸ ᱢᱚᱡᱽ ᱜᱮ? ᱦᱮᱸ, ᱟᱞᱮ ᱦᱚᱸ ᱢᱚᱡᱽ ᱜᱮᱭᱟᱞᱮ, ᱵᱚᱫᱤᱥᱚᱞ ᱦᱮᱢᱵᱨᱚᱢ᱾ ᱠᱮᱴᱮᱡ ᱠᱚᱲᱟ ᱴᱩ, ᱚᱡᱚᱱᱛᱟ ᱫᱤ, ᱤᱧ ᱦᱚᱸ ᱥᱟᱯᱳᱨᱴᱤᱧ ᱢᱮ᱾ ᱟᱪᱪᱷᱟ, ᱚᱡᱚᱱᱛᱟ ᱢᱩᱨᱢᱩ, ᱠᱮᱴᱮᱡ ᱠᱚᱲᱟ ᱴᱩ ᱦᱚᱸ ᱥᱟᱯᱳᱨᱴ ᱮᱢᱟᱭ ᱛᱟᱵᱚᱱ ᱢᱮ᱾ ST ᱢᱟᱭᱱᱚᱢᱚᱛᱤ ᱚᱯᱷᱤᱥᱤᱭᱟᱞ, ᱟᱞᱮ ᱦᱚᱸ ᱢᱚᱡᱽ ᱜᱮ᱾ ᱟᱪᱪᱷᱟ, ᱟᱹᱰᱤ ᱵᱮᱥ, ᱛᱮᱦᱮᱧᱟᱜ ᱫᱚ ᱟᱹᱰᱤ ᱵᱮᱥ ᱵᱩᱡᱷᱟᱹᱜ ᱠᱟᱱᱟ᱾ ᱥᱟᱱᱟᱢ ᱠᱚᱜᱮ ᱦᱟᱸᱜ ᱟᱹᱰᱤ ᱱᱟᱯᱟᱭ ᱜᱮᱭᱟᱵᱚ ᱦᱟᱸᱜ, ᱱᱤᱝᱠᱟᱹ ᱜᱮ ᱪᱟᱸᱫᱚ ᱦᱚᱸᱵᱚ ᱢᱮᱛᱟᱭᱟ ᱡᱮ ᱥᱟᱱᱟᱢ ᱠᱚᱜᱮ ᱦᱟᱸᱜ ᱱᱟᱯᱟᱭ ᱜᱮ ᱫᱚᱦᱚ ᱠᱟᱞᱮ ᱢᱮ, ᱡᱟᱛᱮ ᱟᱞᱮ ᱦᱚᱸ ᱢᱚᱡᱽ ᱫᱷᱟᱨᱟ ᱟᱞᱮ ᱠᱚ ᱥᱟᱝᱞᱮ ᱧᱟᱯᱟᱢ ᱨᱚᱯᱚᱲ ᱫᱟᱲᱮᱭᱟᱜ ᱢᱟ, ᱢᱚᱡᱽ ᱧᱚᱜ ᱞᱮ ᱛᱟᱦᱮᱱ ᱢᱟ᱾ ᱟᱨ ᱡᱟᱦᱟᱸᱭ ᱡᱟᱦᱟᱸ ᱞᱮᱠᱟ ᱚᱥᱩᱵᱤᱫᱷᱟ ᱞᱮ ᱛᱟᱦᱮᱱ ᱢᱟ, ᱟᱹᱰᱤ ᱞᱚᱜᱚᱱ ᱫᱷᱟᱨᱟ ᱵᱮᱥ ᱠᱟᱞᱮ ᱢᱮ᱾ ᱟᱯᱮ ᱜᱮ ᱪᱮᱫ ᱞᱮᱠᱟ ᱫᱟᱫᱟ? ᱟᱞᱮ ᱦᱚᱸ ᱟᱹᱰᱤ ᱢᱚᱡᱽ ᱜᱮᱭᱟᱞᱮ, ᱟᱹᱰᱤ ᱯᱷᱤᱴ ᱜᱮᱭᱟᱞᱮ, ᱱᱟᱯᱟᱭ ᱜᱮᱭᱟᱞᱮ ᱥᱟᱱᱟᱢ ᱠᱚᱜᱮ ᱦᱟᱸᱜ, ᱯᱷᱮᱢᱮᱞᱤ ᱨᱮᱦᱚᱸ ᱡᱚᱛᱚ ᱜᱮ ᱱᱟᱯᱟᱭ ᱜᱮᱭᱟᱞᱮ᱾ ᱟᱨ ᱤᱧ ᱫᱚ ᱢᱮᱨᱚᱢ ᱠᱚᱧ ᱜᱩᱯᱤ ᱠᱟᱱ ᱛᱟᱵᱚᱱᱟ ᱱᱚᱛᱮ ᱨᱮᱜᱮ᱾ ᱱᱤᱭᱟᱹ ᱴᱟᱭᱤᱢ ᱢᱟ ᱱᱚᱝᱠᱟ ᱜᱮ, ᱱᱤᱭᱟᱹ ᱥᱚᱢᱚᱭ ᱫᱚ ᱦᱟᱸᱜ ᱠᱟᱹᱢᱤ ᱠᱚᱫᱚ ᱫᱚᱢᱮ ᱦᱟᱸᱜ ᱵᱟᱹᱱᱩᱜᱼᱟ᱾ ᱚᱱᱟ ᱦᱚᱛᱮᱡ ᱛᱮᱜᱮ ᱦᱟᱸᱜ ᱢᱮᱨᱚᱢ ᱠᱚᱜᱮ ᱵᱟᱹᱲᱛᱤᱧ ᱜᱩᱯᱤ ᱛᱟᱵᱚᱱᱟ᱾ ᱟᱨ ᱦᱚᱸᱜᱼᱚ ᱱᱚᱛᱮ ᱨᱮ ᱢᱮᱨᱚᱢ ᱠᱚ, ᱵᱟᱨᱭᱟ ᱜᱟᱱ ᱢᱮᱨᱚᱢ ᱢᱮᱱᱟᱜ ᱠᱚᱣᱟ ᱱᱚᱛᱮ ᱨᱮ ᱩᱱᱠᱤᱱ, ᱟᱨ ᱦᱟᱱᱛᱮ ᱠᱤᱪᱷᱩ ᱠᱚ ᱪᱟᱞᱟᱣ ᱠᱟᱱᱟ ᱠᱚ᱾ ᱟᱨ ᱱᱚᱣᱟ ᱱᱚᱰᱮ ᱦᱟᱸᱜ ᱪᱮᱫ ᱠᱚ ᱢᱮᱛᱟᱜᱼᱟ, ᱟᱞᱮ ᱱᱚᱛᱮ ᱢᱟ ᱱᱚᱣᱟ ᱫᱚᱠᱚ ᱢᱮᱛᱟᱜᱼᱟ ᱠᱚ ᱫᱟᱹᱭᱦᱟᱹ ᱫᱟᱨᱮ᱾ ᱱᱚᱣᱟ ᱫᱚ ᱫᱟᱹᱭᱦᱟᱹ ᱫᱟᱨᱮ ᱠᱟᱱᱟ, ᱟᱹᱰᱤ ᱜᱟᱲᱚ ᱩᱢᱩᱞ ᱧᱟᱢᱚᱜᱼᱟ ᱥᱤᱛᱩᱝ ᱥᱚᱢᱚᱭ ᱨᱮᱫᱚ᱾ ᱟᱨ ᱫᱩᱲᱩᱵ ᱫᱩᱲᱩᱵ ᱫᱚ ᱱᱚᱰᱮ ᱫᱚ ᱡᱟᱭᱜᱟ ᱯᱩᱨᱟᱹᱧ ᱥᱟᱯᱷᱟ ᱪᱟᱵᱟ ᱟᱠᱟᱫᱟ᱾ ᱦᱟᱨ ᱫᱤᱱ ᱱᱚᱰᱮ ᱜᱤᱧ ᱫᱩᱲᱩᱵᱼᱟ᱾ ᱱᱚᱣᱟ ᱴᱟᱭᱤᱢ ᱥᱮᱛᱟᱜ ᱯᱟᱹᱞᱤ ᱦᱚᱸ ᱱᱚᱜᱼᱚ ᱱᱟ ᱡᱟᱭᱜᱟ ᱨᱮᱜᱤᱧ ᱫᱩᱲᱩᱵ ᱜᱮᱭᱟ᱾ ᱟᱹᱰᱤ ᱵᱮᱥ, ᱱᱮᱴᱣᱟᱨᱠ ᱦᱚᱸ ᱵᱷᱟᱜᱮ ᱛᱟᱦᱮᱱᱟ᱾ ᱛᱟᱨᱯᱚᱨ ᱟᱹᱰᱤ ᱵᱮᱥ᱾ ᱵᱳᱫᱤᱥᱳᱞ ᱮᱱ ᱚᱡᱚᱱᱛᱟ, ᱡᱚᱦᱟᱨ ᱜᱮ ᱫᱟᱫᱟ ᱫᱤᱫᱤ᱾ ᱟᱪᱪᱷᱟ, ST ᱢᱟᱭᱱᱚᱢᱚᱛᱤ ᱚᱯᱷᱤᱥᱤᱭᱟᱞ ᱥᱮᱫ ᱠᱷᱚᱱᱟᱜ ᱵᱳᱫᱤᱥᱳᱞ ᱦᱮᱢᱵᱨᱚᱢ ᱟᱨ ᱚᱡᱚᱱᱛᱟ ᱡᱚᱦᱟᱨ ᱪᱟᱞ ᱟᱹᱵᱤᱱ ᱠᱟᱱᱟ ST ᱢᱟᱭᱱᱚᱢᱚᱛᱤ ᱚᱯᱷᱤᱥᱤᱭᱟᱞ᱾ ᱟᱨ ᱨᱤᱯᱞᱟᱭ ᱮᱢᱟᱭ ᱵᱤᱱ, ᱩᱱᱤ ᱵᱮᱥᱮ ᱵᱩᱡᱷᱟᱹᱣᱟᱭ ᱦᱟᱸᱜ᱾ ᱟᱨ ᱠᱮᱴᱮᱡ ᱠᱚᱲᱟ 2 ᱦᱚᱸ ᱢᱮᱱᱟᱭ ᱛᱟᱵᱚᱱ ᱜᱮᱭᱟ᱾ ᱦᱮᱸ, ᱢᱮᱱᱟᱭ ᱜᱮ ᱛᱟᱵᱚᱱ ᱜᱮᱭᱟ ᱦᱟᱸᱜ᱾ ᱨᱤᱯᱞᱟᱭ ᱮᱢᱟᱭ ᱵᱤᱱ ᱦᱟᱸᱜ, ᱵᱮᱥᱮ ᱵᱩᱡᱷᱟᱹᱜᱼᱟ᱾ ᱟᱨ ᱥᱟᱱᱟᱢ ᱠᱚᱜᱮ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ ᱦᱟᱸᱜ᱾ ᱛᱮᱦᱮᱧ ᱫᱚ ᱟᱹᱰᱤ ᱜᱟᱱ ᱜᱟᱛᱮ ᱠᱚᱦᱚᱸ ᱠᱚ ᱥᱮᱴᱮᱨᱚᱜ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱵᱟᱝᱠᱷᱟᱱ ᱱᱤᱱᱟᱹᱜ ᱠᱚᱢ ᱵᱷᱤᱛᱤᱨ ᱨᱮ ᱵᱟᱝ ᱠᱚ ᱦᱤᱡᱩᱜ ᱜᱮᱭᱟ ᱠᱳᱱᱳ ᱠᱳᱱᱳ ᱥᱚᱢᱚᱭ ᱫᱚ᱾ ᱟᱫᱚ ᱵᱟᱝ ᱠᱚ ᱵᱩᱡᱷᱟᱹᱣ ᱦᱮᱡ ᱞᱮᱱᱠᱷᱟᱱ ᱜᱮ ᱟᱹᱰᱤ ᱵᱟᱝ ᱴᱷᱤᱠ ᱜᱮ ᱵᱩᱡᱷᱟᱹᱣ ᱜᱚᱫᱚᱜᱼᱟ, ᱢᱟᱱᱮ ᱮᱠᱞᱟ ᱮᱠᱞᱟ ᱵᱩᱡᱷᱟᱹᱣ ᱜᱚᱫᱚᱜᱼᱟ, ᱦᱮᱸ ᱥᱮ᱾ ᱟᱨ ᱡᱷᱚᱛᱚ ᱠᱚ ᱡᱚᱲᱟ ᱡᱩᱲᱤᱜ ᱢᱟ, ᱱᱟᱣᱟ ᱱᱟᱣᱟ ᱜᱟᱛᱮ ᱠᱚ ᱦᱤᱡᱩᱜ ᱢᱟ, ᱛᱟᱨᱯᱚᱨ ᱢᱟᱨᱮ ᱜᱟᱛᱮ ᱠᱚᱦᱚᱸ ᱠᱚ ᱦᱤᱡᱩᱜ ᱢᱟ, ᱟᱹᱰᱤ ᱵᱮᱥ ᱵᱩᱡᱷᱟᱹᱣ ᱜᱚᱫᱚᱜ ᱜᱮᱭᱟ᱾ ᱟᱨ ᱱᱟᱣᱟᱱ ᱜᱟᱛᱮ ᱢᱟ ᱠᱷᱩᱵ ᱠᱚᱢ ᱫᱷᱟᱨᱟ ᱜᱮᱠᱚ ᱡᱚᱲᱟᱜ ᱠᱟᱱ ᱛᱟᱵᱚᱱᱟ, ᱟᱹᱰᱤ ᱠᱚᱢ ᱫᱷᱟᱨᱟ ᱜᱮ ᱯᱟᱞᱮ ᱠᱚ ᱠᱚᱭᱚᱜ ᱦᱚᱴᱚᱣᱟᱜ ᱠᱟᱱᱟ ᱟᱨ ᱠᱚ ᱪᱟᱞᱟᱜ ᱠᱟᱱᱟ, ᱵᱟᱝ ᱠᱚ ᱠᱚᱢᱮᱱᱴ ᱫᱟ ᱥᱮ ᱪᱮᱫ ᱞᱮᱠᱟ ᱪᱚᱝ᱾ ᱟᱨ ᱜᱚᱨᱚᱢ ᱪᱮᱫ ᱞᱮᱠᱟ? ᱟᱞᱮ ᱥᱮᱫ ᱢᱟ ᱯᱩᱨᱟᱹ ᱮᱠᱫᱚᱢ ᱱᱤᱥᱛᱚᱵ ᱩᱛᱟᱹᱨ ᱠᱟᱫᱟᱭ, ᱢᱟᱱᱮ ᱛᱮᱸᱜᱳ ᱠᱟᱫᱟᱭ, ᱠᱳᱱᱳ ᱫᱟᱨᱮ ᱥᱟᱠᱟᱢ ᱦᱚᱸ ᱵᱟᱝ ᱞᱟᱲᱟᱜ ᱠᱟᱱᱟ᱾ ᱟᱹᱰᱤ ᱜᱷᱩᱢᱥᱟᱹᱱᱤ ᱜᱮ ᱵᱩᱡᱷᱟᱹᱜ ᱠᱟᱱ ᱜᱮᱭᱟ ᱱᱤᱛ ᱴᱟᱭᱤᱢ, ᱟᱨ ᱜᱷᱟᱱᱮ ᱜᱷᱟᱱᱮ ᱨᱤᱢᱤᱞ ᱦᱤᱡᱩᱜ ᱠᱟᱱᱟ, ᱢᱟᱱᱮ ᱫᱟᱜ ᱦᱤᱡᱩᱜ ᱨᱮᱭᱟᱜ ᱫᱚ ᱚᱱᱠᱟ ᱞᱮᱠᱟ ᱫᱚ ᱵᱟᱭ ᱧᱮᱞᱚᱜ ᱠᱟᱱᱟ, ᱜᱷᱩᱢᱥᱟᱹᱱᱤ ᱫᱚᱢᱮ ᱵᱟᱹᱲᱛᱤ ᱵᱩᱡᱷᱟᱹᱜ ᱠᱟᱱᱟ᱾ ᱵᱳᱫᱤᱥᱳᱞ ᱦᱮᱢᱵᱨᱚᱢ, ST ᱢᱟᱭᱱᱚᱢᱚᱛᱤ ᱫᱤᱫᱤ ᱡᱤ, ᱡᱚᱦᱟᱨ ᱜᱮ ᱫᱤᱫᱤ᱾ ᱟᱪᱪᱷᱟ, ᱨᱤᱯᱞᱟᱭ ᱮᱢᱟᱢ ᱠᱟᱱᱟ, ᱡᱚᱦᱟᱨ ᱟᱛᱟᱝ ᱛᱟᱭ ᱢᱮ ᱦᱟᱸᱜ, ST ᱢᱟᱭᱱᱚᱢᱚᱛᱤ ᱚᱯᱷᱤᱥᱤᱭᱟᱞ᱾ ᱨᱤᱯᱞᱟᱭ ᱮᱢᱟᱢ ᱠᱟᱱᱟ ᱦᱟᱸᱜ, ᱵᱳᱫᱤᱥᱳᱞ ᱥᱮᱫ ᱠᱷᱚᱱᱟᱜ ᱡᱚᱦᱟᱨ ᱟᱛᱟᱝ ᱛᱟᱭ ᱢᱮ᱾ ᱟᱨ ᱜᱷᱩᱢᱥᱟᱹᱱᱤ ᱜᱷᱩᱢᱥᱟᱹᱱᱤ, ᱚᱛᱷᱚᱪᱚ ᱱᱚᱣᱟ ᱯᱷᱟᱸᱠᱟ ᱢᱚᱭᱫᱟᱱ ᱨᱮ ᱢᱤᱱᱟᱹᱧᱟ᱾ ST ᱢᱟᱭᱱᱚᱢᱚᱛᱤ, अभी मैं वीडियो बना रही हूँ। अच्छा, ठीक है, कोई बात नहीं। आप जितना तो समय हमारा लाइव को भी दे दिया है, बहुत बहुत धन्यवाद हमारी तरफ से। और ऐसा ही टाइम मिलेगा तो जुड़ जाइए। ᱠᱟᱵᱷᱤ ᱠᱟᱵᱷᱤ, ᱠᱳᱭ ᱵᱟᱛ ᱱᱟᱦᱤ ᱦᱮ᱾ ᱴᱷᱤᱠ ᱜᱮᱭᱟ, ᱱᱚᱝᱠᱟ ᱜᱮ ᱥᱚᱢᱚᱭ ᱛᱟᱦᱮᱸ ᱞᱮᱱᱠᱷᱟᱱ ᱜᱮ ᱱᱚᱝᱠᱟ ᱜᱮ ᱡᱚᱲᱟᱜ ᱛᱟᱵᱚᱱ ᱯᱮ, ᱡᱮᱛᱱᱟ ᱴᱟᱭᱤᱢ ᱧᱟᱢᱚᱜᱼᱟ, ᱛᱤᱱᱟᱹᱜ ᱜᱟᱱ ᱴᱟᱭᱤᱢ ᱛᱟᱦᱮᱱ ᱠᱷᱟᱱ ᱫᱚ ᱦᱟᱸᱜ ᱡᱚᱲᱟᱣ ᱞᱮᱱᱠᱷᱟᱱ ᱟᱹᱰᱤ ᱜᱮ ᱵᱮᱥ ᱵᱩᱡᱷᱟᱹᱜᱼᱟ᱾ ᱴᱟᱭᱤᱢ ᱵᱟᱝ ᱛᱟᱦᱮᱱ ᱨᱮᱫᱚ ᱦᱟᱸᱜ ᱵᱟᱵᱚ ᱞᱟᱹᱭ ᱫᱟᱲᱮᱭᱟᱜᱼᱟ ᱥᱮ, ᱠᱟᱹᱢᱤ ᱠᱚᱦᱚᱸ ᱚᱱᱠᱟ ᱛᱟᱢ ᱛᱟᱥᱮ ᱛᱟᱦᱮᱱᱟ, ᱟᱹᱰᱤ ᱜᱟᱱ ᱠᱟᱹᱢᱤ ᱠᱚ ᱛᱟᱦᱮᱱ ᱜᱮᱭᱟ᱾ ST ᱢᱟᱭᱱᱚᱢᱚᱛᱤ ᱚᱯᱷᱤᱥᱤᱭᱟᱞ ᱡᱚᱦᱟᱨ᱾ ᱦᱮᱸ, ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱞᱟᱭᱤᱵᱷ ᱨᱮ ᱦᱮᱡ ᱠᱟᱛᱮᱫ ᱟᱹᱰᱤ ᱢᱚᱡᱽ ᱫᱷᱟᱨᱟ ᱜᱮᱢ ᱠᱚᱢᱮᱱᱴ ᱠᱮᱫ ᱛᱟᱵᱚᱱᱟ, ᱟᱹᱰᱤ ᱵᱮᱥ ᱵᱩᱡᱷᱟᱹᱣ ᱮᱱᱟ᱾ ᱟᱨ ᱟᱢᱟᱜ ᱜᱤᱱᱛᱤ ᱥᱚᱢᱚᱭᱮᱢ ᱮᱢ ᱠᱮᱫᱟ, ᱱᱚᱣᱟ ᱞᱟᱹᱜᱤᱫ ᱛᱮ ᱟᱹᱰᱤᱧ ᱥᱟᱨᱦᱟᱣ ᱢᱮᱭᱟ᱾ ᱟᱨ ᱵᱷᱤᱰᱤᱭᱳ ᱠᱚᱢ ᱵᱮᱱᱟᱣᱮᱫ ᱠᱷᱟᱱ ᱵᱮᱱᱟᱣ ᱛᱟᱵᱚᱱ ᱢᱮ, ᱟᱞᱮ ᱦᱚᱸ ᱛᱟᱺᱜᱤ ᱛᱟᱲᱟᱜ ᱨᱮ ᱢᱮᱱᱟᱜ ᱞᱮᱭᱟ ᱦᱟᱸᱜ ᱟᱢᱟᱜ ᱵᱷᱤᱰᱤᱭᱳ ᱧᱮᱞ ᱞᱟᱹᱜᱤᱫ ᱛᱮ ᱦᱟᱸᱜ᱾ ᱟᱯᱞᱳᱰ ᱛᱟᱵᱚᱱ ᱢᱮ, ᱟᱹᱰᱤ ᱢᱚᱡᱽ ᱢᱚᱡᱽ ᱵᱷᱤᱰᱤᱭᱳ ᱠᱚᱵᱤᱱ ᱟᱯᱞᱳᱰ ᱮᱫᱟ, ᱟᱹᱰᱤ ᱵᱮᱥ ᱵᱩᱡᱷᱟᱹᱜ ᱠᱟᱱ ᱜᱮᱭᱟ᱾ ᱟᱨ ᱱᱤᱝᱠᱟᱹ ᱜᱮ ᱢᱚᱡᱽ ᱢᱚᱡᱽ ᱵᱷᱤᱰᱤᱭᱳ ᱠᱚᱜᱮ ᱟᱯᱞᱳᱰ ᱞᱟᱹᱠᱛᱤ ᱢᱮᱱᱟᱜᱼᱟ, ᱪᱮᱫᱟᱜ ᱥᱮ ᱛᱚᱵᱮ ᱟᱱᱟᱜ ᱚᱰᱤᱭᱮᱱᱥ ᱠᱚᱠᱚ ᱦᱤᱡᱩᱜᱼᱟ, ᱱᱟᱣᱟᱱ ᱚᱰᱤᱭᱮᱱᱥ ᱠᱚ, ᱢᱟᱨᱮᱱ ᱚᱰᱤᱭᱮᱱᱥ ᱠᱚᱦᱚᱸ ᱧᱮᱞ ᱛᱮᱦᱚᱸ ᱟᱹᱰᱤ ᱵᱮᱥ ᱵᱩᱡᱷᱟᱹᱜ ᱜᱮᱭᱟ᱾ ᱠᱮᱴᱮᱡ ᱠᱚᱲᱟ ᱴᱩ, ᱤᱧ ᱫᱤ ᱞᱟᱦᱟ ᱛᱮᱜᱮ ᱥᱟᱵᱥᱠᱨᱟᱭᱤᱵ ᱠᱟᱛᱮᱫ ᱢᱮᱱᱟᱧᱟ᱾ ᱟᱪᱪᱷᱟ, ᱩᱱᱤ ᱦᱚᱸᱭ ᱞᱟᱹᱭᱫᱟᱭ, ᱚᱡᱚᱱᱛᱟ ᱢᱩᱨᱢᱩᱭ ᱞᱟᱹᱭᱫᱟᱭ, ᱩᱱᱤ ᱦᱚᱸ ᱞᱟᱦᱟ ᱨᱮᱜᱮ ᱥᱟᱵᱥᱠᱨᱟᱭᱤᱵ ᱠᱟᱛᱮᱫ ᱜᱮ ᱢᱮᱱᱟᱜ ᱢᱮᱭᱟ, ᱯᱟᱞᱮᱱ ᱵᱟᱭ ᱠᱚᱢᱮᱱᱴ ᱠᱟᱜ ᱛᱮ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱵᱟᱭ ᱵᱟᱭ, ᱳᱠᱮ, ᱴᱷᱤᱠ ᱜᱮᱭᱟ᱾ ST ᱢᱟᱭᱱᱚᱢᱚᱛᱤ, ᱵᱟᱭ ᱵᱟᱭ, ᱴᱷᱤᱠ ᱜᱮᱭᱟ, ᱡᱚᱦᱟᱨ ᱜᱮ ᱦᱟᱸᱜ, ᱟᱨ ᱱᱟᱯᱟᱭ ᱛᱮ ᱛᱟᱦᱮᱱ ᱛᱟᱵᱚᱱ ᱯᱮ᱾ ᱟᱨᱦᱚᱸ ᱥᱚᱢᱚᱭ ᱠᱚᱢ ᱧᱟᱢ ᱠᱷᱟᱱ ᱫᱚ ᱱᱚᱝᱠᱟ ᱜᱮ ᱟᱵᱚ ᱠᱚᱣᱟᱜ, ᱥᱟᱱᱟᱢ ᱠᱚᱣᱟᱜ ᱞᱟᱭᱤᱵᱷ ᱨᱮᱜᱮ ᱱᱚᱝᱠᱟ ᱦᱤᱡᱩᱜ ᱛᱟᱵᱚᱱ ᱢᱮ, ᱟᱢᱟᱜ ᱦᱚᱸ ᱞᱟᱭᱤᱵᱷ ᱨᱮᱞᱮ ᱥᱮᱴᱮᱨᱚᱜᱼᱟ ᱦᱟᱸᱜ᱾ ᱟᱹᱰᱤ ᱟᱹᱰᱤ ᱥᱟᱨᱦᱟᱣ ᱤᱧ ᱥᱮᱫ ᱠᱷᱚᱱᱟᱜ᱾ ᱴᱟᱭᱤᱢ ᱠᱚᱨᱮᱱᱟᱜ ᱜᱮ ᱚᱵᱷᱟᱵᱽ ᱛᱟᱦᱮᱱᱟ, ᱦᱮᱸ ᱥᱮ? ᱠᱟᱹᱢᱤ ᱠᱟᱡᱽ ᱠᱚ ᱛᱟᱦᱮᱱᱟ, ᱟᱛᱳ ᱫᱤᱥᱚᱢ ᱦᱚᱲ ᱢᱟᱱᱮ ᱟᱹᱰᱤ ᱜᱮ᱾ ᱵᱩᱫᱤᱥᱚᱞ ᱦᱮᱢᱵᱨᱚᱢ, ᱚᱡᱚᱱᱛᱟ ᱢᱩᱨᱢᱩ, ᱡᱚᱦᱟᱨ ᱜᱮ ᱜᱟᱛᱮ᱾ ᱟᱪᱪᱷᱟ, ᱨᱤᱯᱞᱟᱭ ᱮᱢᱟᱭ ᱛᱟᱵᱚᱱ ᱢᱮ, ᱚᱡᱚᱱᱛᱟ ᱢᱩᱨᱢᱩ ᱚᱯᱷᱤᱥᱤᱭᱟᱞ, ᱵᱩᱫᱤᱥᱚᱞ ᱥᱮᱫ ᱠᱷᱚᱱᱟᱜ ᱡᱚᱦᱟᱨᱮ ᱪᱟᱞᱟᱢ ᱠᱟᱱᱟᱭ᱾ ᱟᱨ ᱨᱤᱯᱞᱟᱭ ᱠᱚ ᱮᱢᱟᱭ ᱛᱟᱵᱚᱱ ᱢᱮ ᱢᱟ, ᱟᱹᱰᱤ ᱵᱮᱥᱮ ᱵᱩᱡᱷᱟᱹᱣᱟᱭ᱾ ᱦᱮᱸ ᱥᱮ, ᱨᱤᱯᱞᱟᱭ ᱠᱚ ᱧᱟᱢ ᱞᱮᱱᱠᱷᱟᱱ ᱥᱮ ᱟᱹᱰᱤ ᱢᱚᱡᱽ ᱫᱷᱟᱨᱟ ᱜᱮ ᱟᱹᱭᱠᱟᱹᱣ ᱜᱚᱫᱚᱜᱼᱟ᱾ ᱵᱟᱝ, ᱤᱧᱦᱚᱸ ᱨᱤᱯᱞᱟᱭ ᱡᱚᱦᱟᱨᱤᱧ ᱧᱟᱢ ᱠᱮᱫᱟ ᱡᱮ ᱤᱧ ᱥᱟᱯᱳᱨᱴ ᱨᱮ ᱢᱮᱱᱟᱭᱟ᱾ ᱵᱟᱝ, ᱟᱵᱚ ᱢᱟᱵᱚ ᱥᱟᱯᱳᱨᱴᱚᱜ ᱠᱟᱱ ᱜᱮᱭᱟ, ᱮᱱ ᱨᱮᱦᱚᱸ ᱱᱚᱣᱟ ᱜᱮ ᱢᱤᱫᱴᱟᱝ ᱩᱯᱨᱩᱢ ᱥᱮ ᱪᱤᱱᱦᱟᱹᱯ ᱛᱟᱦᱮᱱ ᱛᱟᱵᱚᱱᱟ᱾ ᱟᱹᱰᱤ ᱵᱮᱥ ᱵᱩᱡᱷᱟᱹᱜᱼᱟ ᱡᱮ ᱩᱢᱩᱠ ᱦᱚᱲᱟᱜ ᱞᱟᱭᱤᱵᱷ ᱨᱮ ᱥᱮᱴᱮᱨ ᱠᱟᱛᱮ ᱩᱱᱤ ᱦᱚᱸ ᱤᱧᱮ, ᱪᱮᱫ ᱠᱚ ᱞᱟᱹᱭᱟ ᱠᱚ, ᱨᱮᱥᱯᱮᱠᱴ ᱮ ᱮᱢᱟᱫᱤᱧᱟᱭ, ᱟᱹᱰᱤ ᱵᱮᱥ ᱵᱩᱡᱷᱟᱹᱜᱼᱟ, ᱦᱮᱸ ᱥᱮ? ᱱᱤᱭᱟᱹ ᱜᱮᱛᱚ ᱢᱤᱫᱴᱟᱝ ᱩᱭᱦᱟᱹᱨ ᱫᱚᱦᱚ ᱞᱮᱠᱟᱱᱟᱜ ᱡᱤᱱᱤᱥ ᱠᱟᱱ ᱛᱟᱵᱚᱱᱟ᱾ ᱦᱚᱸᱜᱼᱚ ᱱᱚᱝᱠᱟ᱾ ᱟᱨ ᱛᱮᱦᱮᱧ ᱦᱚᱸ ᱥᱴᱮᱱᱰ ᱠᱚᱫᱚ ᱵᱟᱹᱧ ᱟᱹᱜᱩ ᱠᱟᱫᱟ᱾ ᱟᱨ ᱛᱤ, ᱱᱚᱣᱟᱴᱟᱜ ᱛᱤ ᱜᱷᱟᱱᱮᱧ ᱥᱟᱵᱟ ᱟᱨ ᱚᱱᱟᱴᱟᱜ ᱛᱤ ᱜᱷᱟᱱᱮᱧ ᱥᱟᱵᱟ, ᱦᱚᱸᱜᱼᱚ ᱱᱚᱝᱠᱟ᱾ ᱟᱨ ᱛᱤᱱ ᱜᱷᱟᱹᱲᱤ ᱫᱚ ᱱᱚᱝᱠᱟ ᱛᱩᱞ ᱠᱟᱛᱮᱢ ᱫᱚᱦᱚᱭᱟ ᱢᱟᱥᱮ? ᱛᱮᱦᱮᱧ ᱵᱷᱟᱹᱵᱤᱛ ᱞᱮᱫ ᱛᱟᱦᱮᱸᱫ ᱡᱮ ᱥᱴᱮᱱᱰ ᱤᱧ ᱟᱹᱜᱩᱭᱟ, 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 ᱟᱨ ᱩᱭᱦᱟᱹᱨ ᱜᱮ ᱵᱟᱹᱧ ᱩᱭᱦᱟᱹᱨ ᱫᱟᱲᱮᱭᱟᱫᱟ᱾ ᱟᱹᱜᱩ ᱞᱮᱠᱷᱟᱱ ᱫᱚ ᱛᱟᱦᱚᱞᱮ ᱱᱤᱭᱟᱹ ᱮᱴᱠᱮᱴᱚᱬᱮ ᱫᱚ ᱵᱟᱭ ᱦᱩᱭ ᱠᱚᱜᱼᱟ, ᱢᱤᱫ ᱡᱟᱭᱜᱟ ᱨᱤᱧ ᱫᱩᱲᱩᱵ ᱛᱷᱤᱨ ᱠᱚᱜᱼᱟ᱾ ᱱᱚᱣᱟ ᱫᱚ ᱱᱚᱣᱟ ᱛᱤ ᱛᱮ ᱜᱷᱟᱱᱮ ᱥᱟᱵ ᱦᱩᱭᱩᱜ ᱛᱤᱧᱟᱹ, ᱟᱨ ᱵᱟᱝᱠᱷᱟᱱ ᱱᱚᱣᱟ ᱛᱤ ᱛᱮᱜᱮ ᱦᱟᱱᱮ ᱥᱟᱵ ᱦᱩᱭᱩᱜ ᱛᱤᱧᱟᱹ ᱱᱚᱝᱠᱟ᱾ ᱟᱨ ᱨᱚᱲ ᱠᱚ ᱪᱮᱫᱠᱟ ᱟᱸᱡᱚᱢᱚᱜ ᱠᱟᱱᱟ? ᱠᱞᱤᱭᱟᱨ ᱧᱚᱜ ᱟᱸᱡᱚᱢᱚᱜ ᱠᱟᱱᱟ ᱥᱮ ᱵᱟᱝ ᱦᱟᱸᱜ? ᱛᱮᱦᱮᱧ ᱫᱚ ᱢᱟᱭᱤᱠ ᱤᱧ ᱞᱟᱜᱟᱣ ᱠᱟᱫᱟ᱾ ᱟᱹᱰᱤ ᱫᱤᱱ ᱦᱚᱸ ᱢᱟᱭᱤᱠ ᱵᱟᱹᱧ, ᱡᱮᱫᱤᱱ ᱠᱷᱚᱱᱟᱜ ᱵᱞᱚᱜ ᱵᱷᱤᱰᱤᱭᱳ ᱵᱟᱹᱧ ᱥᱩᱴ ᱮᱫᱟ, ᱩᱱ ᱫᱤᱱ ᱠᱷᱚᱱᱟᱜ ᱢᱟᱭᱤᱠ ᱫᱚᱦᱚ ᱨᱮᱜᱮ ᱢᱮᱱᱟᱜᱼᱟ᱾ ᱟᱫᱚ ᱱᱚᱣᱟ ᱢᱟ ᱵᱟᱢ ᱵᱮᱵᱚᱦᱟᱨ ᱤᱫᱤ ᱢᱟ, ᱡᱮᱠᱳᱱᱳ ᱡᱤᱱᱤᱥ ᱡᱩᱫᱤ ᱵᱮᱵᱚᱦᱟᱨ ᱵᱟᱭ ᱧᱟᱢᱟᱭ, ᱛᱟᱦᱚᱞᱮ ᱚᱱᱟ ᱫᱚ ᱱᱚᱥᱴᱚ ᱦᱩᱭ ᱫᱟᱲᱮᱭᱟᱜᱼᱟ᱾ ᱚᱱᱟᱛᱤᱧ ᱵᱷᱟᱹᱵᱤᱛ ᱠᱮᱫᱟ ᱛᱮᱦᱮᱧ ᱫᱚ ᱦᱟᱸᱜ ᱢᱟᱭᱤᱠ ᱤᱧ ᱤᱫᱤ ᱛᱚᱨᱟᱭ ᱛᱮ ᱢᱟᱭᱤᱠ ᱟᱛᱮ ᱜᱮ ᱦᱟᱸᱜ ᱞᱟᱭᱤᱵᱷ ᱟᱹᱧ᱾ ᱟᱫᱚ ᱱᱚᱣᱟ ᱠᱚᱫᱚ ᱡᱩᱫᱤ ᱫᱚᱦᱚ ᱨᱮ ᱛᱟᱦᱮᱱᱟ ᱥᱮ ᱪᱟᱨᱡᱽ, ᱱᱚᱣᱟ ᱫᱚ ᱪᱟᱨᱡᱽ ᱨᱮᱱᱟᱜ ᱡᱤᱱᱤᱥ, ᱡᱩᱫᱤ ᱵᱟᱢ ᱪᱟᱨᱡᱟ, ᱱᱚᱣᱟ ᱦᱚᱸ ᱢᱤᱫᱴᱟᱝ ᱥᱚᱢᱚᱥᱥᱟᱭ ᱫᱮᱠᱷᱟᱣ ᱜᱚᱫᱟᱭ᱾ ᱨᱚᱲ ᱠᱚ ᱪᱮᱫ ᱞᱮᱠᱟ ᱟᱸᱡᱚᱢᱚᱜ ᱠᱟᱱᱟ, ᱚᱠᱚᱭ ᱦᱚᱸ ᱵᱟᱝ ᱯᱮ ᱨᱤᱯᱞᱟᱭ ᱟᱹᱧ ᱠᱟᱱ ᱫᱚ᱾ ᱤᱧᱟᱹᱜ ᱟᱣᱟᱡᱽ ᱪᱮᱫ ᱞᱮᱠᱟ ᱟᱸᱡᱚᱢᱚᱜ ᱠᱟᱱᱟ? ᱦᱟᱯᱮ ᱫᱟᱫᱟ, ᱵᱷᱤᱰᱤᱭᱳ ᱟᱯᱞᱳᱰ ᱞᱮᱜᱤᱧ᱾ ᱟᱪᱪᱷᱟ, ᱟᱹᱰᱤ ᱵᱮᱥ, ᱠᱮᱴᱮᱡ ᱠᱚᱲᱟ, ᱮᱠᱴᱩ ᱵᱷᱤᱰᱤᱭᱳ ᱟᱯᱞᱳᱰ ᱢᱮ᱾ ᱟᱨ ᱴᱟᱭᱤᱢ ᱢᱟ ᱚᱱᱟ ᱴᱟᱭᱤᱢ ᱜᱮ ᱠᱟᱱᱟ ᱦᱟᱸᱜ ᱵᱟᱹᱲᱛᱤ᱾ ᱟᱯᱞᱳᱰ ᱢᱮ ᱢᱟ ᱟᱹᱰᱤ ᱢᱚᱡᱽ ᱛᱮ, ᱟᱨ ᱧᱮᱞ ᱦᱩᱭᱩᱜ ᱜᱮᱭᱟ᱾ ᱟᱨ ᱛᱮᱦᱮᱧ ᱢᱟ ᱤᱧ ᱚᱠᱟ ᱵᱷᱤᱰᱤᱭᱳ ᱦᱚᱸ ᱵᱟᱹᱧ ᱟᱯᱞᱳᱰ ᱫᱟᱲᱮ ᱠᱟᱣᱫᱟ, ᱟᱹᱰᱤ ᱠᱞᱤᱭᱟᱨ ᱧᱮᱞ ᱮᱱᱟ᱾ ᱟᱪᱪᱷᱟ, ᱠᱮᱴᱮᱡ ᱠᱚᱲᱟ ᱴᱩ, ᱤᱭᱟᱹᱭ ᱢᱮ ᱦᱟᱸᱜ, ᱟᱯᱞᱳᱰ ᱢᱮ᱾ ᱪᱩᱱᱠᱟ ᱥᱚᱨᱮᱱ, ᱡᱚᱦᱟᱨ ᱜᱮ ᱫᱟᱫᱟ᱾ ᱪᱩᱱᱠᱟ ᱥᱚᱨᱮᱱ, ᱟᱭᱢᱟ ᱟᱭᱢᱟ ᱥᱟᱨᱦᱟᱣ᱾ ᱚᱠᱟ ᱫᱤᱥᱚᱢ ᱨᱤᱱᱤᱡ ᱠᱟᱱᱟᱢ? ᱯᱟᱞᱮ ᱟᱞᱮᱭᱟᱜ ᱞᱟᱭᱤᱵᱷ ᱨᱮ ᱱᱟᱣᱟᱢ ᱦᱮᱡ ᱟᱠᱟᱱᱟ ᱦᱟᱸᱜ, ᱯᱟᱞᱮ ᱵᱟᱹᱧ ᱴᱷᱤᱠᱟᱹ ᱫᱟᱲᱮᱭᱟᱜ ᱠᱟᱱᱟ᱾ ᱤᱧ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱥᱟᱶᱛᱮ ᱡᱚᱦᱟᱨᱤᱧ ᱪᱟᱞᱟᱢ ᱠᱟᱱᱟ᱾ ᱟᱨ ᱪᱩᱱᱠᱟ ᱥᱚᱨᱮᱱ, ᱚᱠᱟ ᱫᱤᱥᱚᱢ ᱨᱤᱱᱤᱡ ᱠᱟᱱ ᱛᱟᱵᱚᱱᱟᱢ, ᱞᱟᱹᱭ ᱛᱟᱵᱚᱱ ᱢᱮ᱾ ᱵᱚᱫᱤᱥᱚᱞ ᱦᱮᱢᱵᱨᱚᱢ, ᱡᱚᱦᱟᱨ ᱜᱮ᱾ ᱟᱪᱪᱷᱟ, ᱚᱡᱚᱱᱛᱟ ᱥᱮᱫ ᱠᱷᱚᱱᱟᱜ ᱡᱚᱦᱟᱨᱮ ᱨᱤᱯᱞᱟᱭ ᱮᱢᱟᱢ ᱠᱟᱱ ᱛᱟᱵᱚᱱᱟᱭ᱾ ᱪᱩᱱᱠᱟ ᱥᱚᱨᱮᱱ ᱦᱟᱸᱜ, ᱞᱟᱹᱭ ᱛᱟᱵᱚᱱ ᱢᱮ, ᱚᱠᱟ ᱫᱤᱥᱚᱢ ᱥᱮᱫ ᱨᱤᱱᱤᱡ ᱠᱟᱱ ᱛᱟᱵᱚᱱᱟᱢ? ᱱᱟᱥᱮᱱᱟᱜ ᱮᱢ ᱵᱟᱲᱟᱭ ᱦᱚᱪᱚ ᱞᱮᱵᱚᱱ ᱠᱷᱟᱱ ᱟᱹᱰᱤ ᱜᱮ ᱵᱮᱥ ᱠᱚᱜᱼᱟ᱾ ᱟᱨ ᱱᱟᱣᱟᱢ ᱦᱮᱡ ᱟᱠᱟᱱ ᱠᱷᱟᱱ ᱪᱮᱱᱮᱞ ᱠᱚᱦᱚᱸ ᱥᱟᱵᱥᱠᱨᱟᱭᱤᱵ ᱛᱟᱵᱚᱱ ᱢᱮ᱾ ᱟᱨ ᱱᱚᱰᱮ ᱡᱚᱛᱚ ᱜᱩᱞᱟᱹ ᱠᱚᱢᱮᱱᱴ ᱦᱮᱡ ᱟᱠᱟᱱᱟ ᱥᱮ, ᱡᱷᱚᱛᱚ ᱱᱚᱣᱟ ᱠᱚᱫᱚ ᱤᱭᱩᱴᱩᱵᱽ ᱪᱮᱱᱮᱞ ᱠᱟᱱ ᱛᱟᱵᱚᱱᱟ᱾ ᱟᱨ ᱯᱟᱞᱮ ᱟᱢᱟᱜ ᱦᱚᱸ ᱡᱩᱫᱤ ᱢᱮᱱᱟᱜ ᱠᱷᱟᱱ ᱤᱭᱩᱴᱩᱵᱽ ᱪᱮᱱᱮᱞ, ᱞᱟᱹᱭ ᱟᱞᱮ ᱢᱮ, ᱟᱢ ᱦᱚᱸ ᱥᱟᱯᱳᱨᱴ ᱞᱮ ᱮᱢᱟᱢᱟ᱾ ᱟᱨ ᱱᱚᱰᱮ ᱡᱚᱛᱚ ᱜᱩᱞᱟᱹ ᱢᱮᱱᱟᱜ ᱠᱚᱣᱟ, ᱱᱩᱠᱩ ᱦᱚᱸ ᱡᱷᱚᱛᱚ ᱤᱭᱩᱴᱩᱵᱽ ᱪᱮᱱᱮᱞ ᱠᱟᱱᱟ, ᱱᱩᱠᱩ ᱠᱚᱣᱟᱜ ᱨᱮᱦᱚᱸ ᱵᱷᱤᱡᱤᱴ ᱛᱮ ᱥᱟᱯᱳᱨᱴ ᱮᱢ ᱮᱢᱟ ᱞᱮᱭᱟ, ᱟᱞᱮ ᱞᱮ ᱟᱥᱚᱜᱼᱟ᱾ ᱪᱩᱱᱠᱟ ᱥᱚᱨᱮᱱ᱾ ᱟᱫᱚ ᱦᱚᱲ, ᱟᱵᱚ ᱥᱟᱱᱛᱟᱲ ᱢᱟ ᱥᱟᱱᱛᱟᱲ ᱛᱮᱜᱮ ᱥᱟᱯᱳᱨᱴ ᱱᱤᱦᱟᱹᱛᱤ ᱜᱮ ᱞᱟᱹᱠᱛᱤ ᱢᱮᱱᱟᱜᱼᱟ᱾ ᱮᱴᱟᱜ ᱡᱟᱹᱛ ᱢᱟ ᱚᱱᱮᱧ ᱢᱮᱱ ᱠᱮᱫ ᱞᱮᱠᱟ, ᱨᱚᱲ ᱜᱮ ᱡᱩᱫᱤ ᱵᱟᱭ ᱵᱩᱡᱷᱟᱹᱣ ᱛᱟᱢᱟ, ᱥᱟᱯᱳᱨᱴ ᱢᱮᱭᱟᱭ ᱪᱮᱫ? ᱢᱤᱫᱴᱟᱝ ᱡᱟᱦᱟᱱ ᱡᱤᱱᱤᱥ ᱨᱮ ᱡᱩᱫᱤ ᱥᱟᱛ ᱜᱮ ᱵᱟᱭ ᱧᱟᱢᱟᱭ, ᱢᱟᱱᱮ ᱢᱚᱡᱟᱭ ᱵᱩᱡᱷᱟᱹᱣᱟ ᱪᱤᱠᱟᱹ ᱞᱮᱠᱟᱛᱮ? ᱪᱩᱱᱠᱟ ᱥᱚᱨᱮᱱ, ᱟᱹᱰᱤ ᱡᱳᱨ ᱨᱩᱣᱟᱹᱜ ᱠᱟᱹᱱᱟᱹᱧ ᱵᱚᱭᱦᱟ ᱠᱚ᱾ ᱮ ᱵᱟᱵᱟ, ᱪᱮᱫ ᱞᱮᱠᱟᱛᱮᱢ ᱨᱩᱣᱟᱹᱜ ᱠᱟᱱᱟ ᱢᱟᱥᱮ? ᱟᱹᱰᱤ ᱡᱳᱨ ᱨᱩᱣᱟᱹᱜ ᱠᱟᱹᱱᱟᱹᱧ ᱵᱚᱭᱦᱟ ᱠᱚ᱾ ᱨᱩᱣᱟᱹᱜ ᱠᱟᱱᱟᱢ᱾ ᱟᱨ ᱢᱮᱰᱤᱥᱤᱱ ᱠᱚᱨᱮᱱᱟᱜ ᱵᱮᱵᱚᱥᱛᱷᱟ ᱪᱮᱫ ᱞᱮᱠᱟᱢ ᱡᱳᱜᱟᱡᱳᱜᱽ ᱮᱫᱟ ᱥᱮ ᱵᱟᱝ ᱰᱟᱠᱛᱟᱨ ᱠᱷᱟᱱᱟ ᱠᱚ ᱥᱟᱝ? ᱩᱱᱠᱩ ᱠᱚ ᱥᱟᱝ ᱡᱳᱜᱟᱡᱳᱜᱽ ᱢᱮ᱾ ᱟᱨ ᱪᱮᱫ ᱞᱮᱠᱟ ᱨᱩᱣᱟᱹ ᱠᱟᱱᱟ ᱦᱟᱸᱜ, ᱛᱤᱱ ᱫᱤᱱ ᱫᱷᱩᱨᱤᱭᱟᱹ ᱦᱩᱭᱩᱜ ᱠᱟᱱᱟ ᱥᱮ ᱦᱟᱞᱮ ᱜᱮ ᱮᱦᱚᱵ ᱟᱠᱟᱱᱟ? ᱟᱨ ᱡᱩᱫᱤ ᱢᱟᱨᱮ ᱧᱚᱜ ᱠᱟᱱ ᱠᱷᱟᱱ ᱨᱤᱯᱳᱨᱴ ᱠᱚᱨᱮ ᱦᱚᱸ ᱦᱟᱛᱟᱣ ᱢᱮ, ᱨᱤᱯᱳᱨᱴ ᱦᱚᱪᱚᱭ ᱢᱮ, ᱵᱞᱟᱰ ᱴᱮᱥᱴ ᱦᱚᱪᱚᱭ ᱢᱮ᱾ ᱟᱨ ᱱᱤᱛᱚᱜ ᱢᱟ ᱵᱟᱹᱲᱛᱤ ᱡᱮᱠᱳᱱᱳ ᱡᱤᱱᱤᱥ ᱜᱮ ᱦᱟᱸᱜ ᱠᱷᱟᱡ ᱨᱩᱣᱟᱹ ᱦᱟᱹᱥᱩ ᱠᱚ ᱵᱟᱹᱲᱛᱤ ᱤᱫᱤ ᱞᱮᱱᱠᱷᱟᱱ ᱜᱮ ᱦᱟᱸᱜ ᱵᱞᱟᱰ ᱴᱮᱥᱴ ᱱᱤᱦᱟᱹᱛ ᱜᱮ ᱞᱟᱹᱠᱛᱤ ᱢᱮᱱᱟᱜᱼᱟ᱾ ᱟᱢ ᱦᱚᱸ 3 ᱫᱤᱱ ᱨᱮᱱᱟᱜ ᱠᱟᱱ ᱛᱟᱢᱟ ᱟᱨ ᱢᱮᱰᱤᱥᱤᱱ ᱠᱚ ᱵᱮᱥ ᱫᱷᱟᱨᱟ ᱡᱚᱢ ᱢᱮ, ᱟᱹᱰᱤ ᱞᱚᱜᱚᱱ ᱫᱷᱟᱨᱟᱢ ᱵᱮᱥᱚᱜᱼᱟ᱾ ᱪᱩᱱᱠᱟ ᱥᱚᱨᱮᱱ, ᱨᱩᱣᱟᱹᱜ ᱠᱟᱱ ᱛᱟᱵᱚᱱᱟᱢ, ᱪᱮᱫ ᱞᱮᱠᱟᱛᱮ, ᱠᱷᱩᱜ ᱢᱟᱸᱫᱟ ᱥᱮ ᱪᱮᱫ ᱞᱮᱠᱟ ᱨᱩᱣᱟᱹ ᱠᱟᱱ ᱛᱟᱵᱚᱱᱟ? ᱯᱟᱞᱮ ᱠᱷᱩᱜ ᱢᱟᱸᱫᱟ ᱛᱚ᱾ ᱟᱫᱚ ᱥᱤᱛᱩᱝ ᱜᱚᱨᱚᱢ ᱠᱚᱨᱮ ᱦᱚᱸᱵᱚ ᱠᱟᱹᱢᱤ ᱜᱮᱭᱟ, ᱯᱟᱞᱮ ᱟᱢ ᱦᱚᱸ ᱠᱟᱹᱢᱤ ᱡᱚᱝ ᱦᱚᱲ ᱠᱟᱱ ᱠᱷᱟᱱ, ᱵᱟᱝᱠᱷᱟᱱ ᱥᱤᱛᱩᱝ ᱜᱚᱨᱚᱢ ᱨᱮ ᱠᱟᱹᱢᱤ ᱛᱮᱦᱚᱸ ᱵᱚᱦᱚᱜ ᱦᱟᱹᱥᱩ, ᱢᱟᱸᱫᱟ ᱦᱟᱹᱥᱩ, ᱵᱚᱦᱚᱜ ᱦᱟᱹᱥᱩ, ᱠᱟᱴᱟ ᱛᱤ ᱠᱚ ᱯᱷᱩᱞᱟᱹᱣ ᱠᱟᱱ ᱛᱤᱧᱟᱹ᱾ ᱪᱤᱠᱟᱹ ᱞᱮᱠᱟᱛᱮ ᱪᱩᱱᱠᱟ ᱥᱚᱨᱮᱱ ᱠᱟᱴᱟ ᱛᱤ ᱠᱚᱫᱚ ᱯᱷᱩᱞᱟᱹᱣ ᱮᱱ ᱛᱟᱢᱟ? ᱟᱹᱰᱤ ᱵᱚᱛᱚᱨ ᱵᱚᱛᱚᱨᱟᱜ ᱜᱮ ᱢᱤᱫᱴᱟᱝ ᱠᱚᱢᱮᱱᱴ ᱤᱫᱤᱭᱮᱫ ᱛᱟᱵᱚᱱᱟ᱾ ᱨᱩᱣᱟᱹᱜ ᱠᱟᱱᱟᱢ, ᱱᱚᱛᱮ ᱠᱟᱴᱟ ᱛᱤ ᱡᱟᱸᱜᱟ ᱠᱚ ᱯᱷᱩᱞᱟᱹᱜ ᱠᱟᱱᱟ᱾ ᱟᱡ ᱛᱮᱢᱟ ᱵᱟᱭ ᱯᱷᱩᱞᱟᱹᱜᱼᱟ, ᱡᱟᱦᱟᱱᱟᱜ ᱚᱱᱠᱟᱱᱟᱜ ᱯᱨᱚᱵᱞᱮᱢ ᱢᱮᱱᱟᱜᱼᱟ ᱥᱮ ᱪᱮᱫ ᱞᱮᱠᱟ? ᱠᱟᱴᱟ ᱛᱤ ᱡᱟᱸᱜᱟ ᱠᱚ ᱯᱷᱩᱞᱟᱹᱜ ᱠᱟᱱᱟ, ᱢᱟᱱᱮ ᱡᱟᱦᱟᱱᱟᱜ ᱟᱹᱰᱤ ᱵᱚᱛᱚᱨ ᱵᱚᱛᱚᱨ ᱜᱮᱢ ᱠᱚᱢᱮᱱᱴ ᱛᱟᱵᱚᱱᱟ, ᱦᱮᱸ ᱥᱮ? ᱵᱚᱛᱚᱨ ᱨᱮᱭᱟᱜ ᱠᱟᱛᱷᱟ ᱫᱚ ᱵᱟᱝ ᱠᱟᱱᱟ, ᱱᱤᱛᱚᱜ ᱢᱟ ᱢᱮᱰᱤᱥᱤᱱ ᱦᱚᱸ ᱧᱟᱢᱚᱜ ᱠᱟᱱᱟ, ᱱᱟᱱᱟ ᱦᱩᱱᱟᱹᱨ ᱰᱟᱠᱛᱟᱨ ᱯᱨᱚᱡᱩᱠᱛᱤ ᱠᱚ ᱦᱮᱡ ᱟᱠᱟᱱᱟ ᱦᱟᱸᱜ, ᱟᱨ ᱚᱱᱟ ᱫᱚ ᱥᱚᱢᱚᱭ ᱥᱟᱶᱛᱮ ᱡᱩᱫᱤ ᱤᱭᱟᱹ ᱤᱫᱤᱜᱼᱟ, ᱵᱟᱭ ᱮᱴᱠᱮᱴᱚᱬᱮᱜᱼᱟᱭ᱾ ᱟᱨ ᱢᱮᱨᱚᱢ ᱠᱚᱢᱟ ᱡᱷᱚᱛᱚ ᱢᱤᱫ ᱢᱤᱫ ᱛᱮ ᱯᱟᱞᱮ ᱚᱲᱟᱜ ᱠᱚ ᱫᱟᱹᱲ ᱪᱟᱵᱟᱭᱮᱫ ᱛᱤᱧᱟᱹ ᱥᱮ ᱪᱤᱠᱟᱹᱭ ᱫᱟᱠᱚ ᱦᱟᱸᱜ᱾ ᱦᱮᱸ, ᱦᱮᱸ᱾ ᱚᱠᱟᱨᱮ ᱜᱟᱡᱟᱲ ᱠᱚᱨᱮ ᱫᱟᱫᱟ? ᱤᱪᱪᱷᱟ ᱵᱟᱞᱟ ᱵᱟᱦᱟ, ᱤᱪᱟᱹᱜ ᱵᱟᱦᱟ, ᱚ ᱟᱪᱪᱷᱟ, ᱤᱪᱟᱹᱜ ᱵᱟᱦᱟ ᱵᱞᱚᱜ᱾ ᱟᱹᱰᱤ ᱵᱮᱥ ᱧᱩᱛᱩᱢ ᱠᱟᱱᱟ, ᱤᱪᱟᱹᱜ ᱵᱟᱦᱟ ᱵᱞᱚᱜ, ᱟᱹᱰᱤ ᱱᱟᱯᱟᱭ ᱧᱩᱛᱩᱢ ᱯᱷᱟᱥᱴᱮ᱾ ᱟᱨ ᱚᱠᱟᱨᱮ ᱜᱟᱡᱟᱲ ᱠᱚᱨᱮ ᱫᱟᱫᱟ? ᱦᱮᱸ, ᱤᱧ ᱢᱟ ᱞᱟᱴᱟ ᱜᱟᱡᱟᱲ ᱠᱚᱨᱮ ᱜᱮ ᱵᱟᱹᱲᱛᱤᱧ ᱛᱟᱦᱮᱱ ᱛᱟᱵᱚᱱᱟ᱾ ᱟᱨ ᱱᱚᱜᱼᱚ ᱱᱚᱝᱠᱟ ᱵᱟᱲᱜᱮ ᱞᱟᱛᱟᱨ ᱠᱚᱨᱮ ᱜᱮ ᱢᱤᱱᱟᱹᱧᱟ᱾ ᱠᱟᱹᱴᱤᱡ ᱱᱟᱥᱮᱱᱟᱜ ᱤᱧ ᱩᱫᱩᱜ ᱟᱵᱚᱱ ᱜᱮ ᱤᱪᱟᱹᱜ ᱵᱟᱦᱟ ᱵᱞᱚᱜ᱾ ᱧᱮᱞ ᱛᱟᱞᱮ ᱢᱮ, ᱦᱚᱸᱜᱼᱚ ᱱᱚᱝᱠᱟ ᱱᱚᱣᱟ ᱫᱚ ᱵᱟᱲᱜᱮ ᱞᱟᱛᱟᱨ ᱵᱟᱹᱭᱦᱟᱹᱲ ᱠᱟᱱ ᱛᱟᱞᱮᱭᱟ ᱱᱚᱛᱮ᱾ ᱟᱨ ᱱᱚᱣᱟ ᱯᱟᱦᱴᱟ ᱨᱮᱫᱚ ᱦᱩᱭᱩᱜ ᱠᱟᱱᱟ ᱚᱱᱮ ᱜᱟᱡᱟᱲ ᱜᱮ᱾ ᱟᱨ ᱱᱚᱣᱟ ᱯᱟᱦᱴᱟ ᱫᱚ ᱢᱤᱫᱴᱟᱝ ᱦᱩᱰᱤᱧ ᱧᱚᱜ ᱫᱟᱨᱮ ᱢᱮᱱᱟᱜᱼᱟ ᱱᱚᱰᱮ᱾ ᱟᱨ ᱱᱚᱛᱮ ᱨᱮᱜᱮ ᱦᱟᱸᱜ ᱢᱮᱱᱟᱧ ᱛᱟᱵᱚᱱᱟ᱾ ᱜᱟᱡᱟᱲ ᱫᱚ ᱜᱟᱡᱟᱲ ᱨᱮᱜᱮ᱾ ᱫᱩᱣᱟᱭ ᱯᱮ ᱴᱷᱤᱠ ᱠᱚᱜ ᱢᱟᱹᱧ᱾ ᱟᱹᱰᱤ ᱵᱮᱥ ᱦᱟᱸᱜ ᱫᱩᱣᱟᱹᱭᱟᱞᱮ᱾ ᱟᱨ ᱠᱳᱱᱳ ᱟᱞᱚᱢ ᱢᱚᱱᱮᱨᱮ ᱴᱮᱱᱥᱮᱱ ᱟᱞᱚᱢ ᱦᱟᱛᱟᱣᱟ, ᱪᱩᱱᱠᱟ ᱥᱚᱨᱮᱱ, ᱟᱹᱰᱤ ᱞᱚᱜᱚᱱ ᱫᱷᱟᱨᱟ ᱜᱮᱢ ᱵᱮᱥᱚᱜ ᱛᱟᱵᱚᱱᱟ᱾ ᱤᱪᱟᱹᱜ ᱵᱟᱦᱟ ᱵᱞᱚᱜ, ᱟᱵᱮᱱ ᱫᱚ ᱚᱠᱟ ᱠᱷᱚᱱ? ᱟᱪᱪᱷᱟ, ᱤᱪᱟᱹᱜ ᱵᱟᱦᱟ ᱵᱞᱚᱜ, ᱟᱹᱞᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱟᱯᱩᱨ ᱰᱤᱥᱴᱨᱤᱠᱴ ᱠᱟᱱ ᱛᱟᱞᱮᱭᱟ᱾ ᱟᱨ ᱤᱪᱟᱹᱜ ᱵᱟᱦᱟ ᱵᱞᱚᱜ, ᱟᱢ ᱦᱚᱸ ᱯᱟᱞᱮ ᱚᱠᱟ ᱫᱤᱥᱚᱢ ᱠᱷᱚᱱᱟᱜ ᱱᱟᱥᱮᱱᱟᱜ ᱠᱟᱹᱴᱤᱡ ᱮᱢ ᱵᱟᱲᱟᱭ ᱦᱚᱪᱚ ᱞᱮᱵᱚᱱ ᱠᱷᱟᱱ ᱟᱹᱰᱤ ᱜᱮ ᱵᱮᱥ ᱠᱚᱜᱼᱟ, ᱱᱟᱯᱟᱭ ᱠᱚᱜᱼᱟ᱾ ᱟᱨ ᱟᱢᱟᱜ ᱦᱚᱸ ᱯᱟᱞᱮ ᱪᱮᱱᱮᱞ ᱜᱮ ᱠᱟᱱᱟ ᱤᱪᱟᱹᱜ ᱵᱟᱦᱟ ᱵᱞᱚᱜ ᱢᱮᱱᱛᱮ, ᱟᱢ ᱦᱚᱸ ᱥᱟᱯᱳᱨᱴ ᱮᱢᱟᱞᱮᱢ ᱟᱨ ᱥᱟᱶᱛᱮ ᱟᱢ ᱦᱚᱸᱞᱮ ᱮᱢᱟᱢᱟ ᱥᱟᱯᱳᱨᱴ᱾ ᱱᱤᱭᱟᱹ ᱜᱮ ᱟᱸᱥ ᱞᱮ ᱫᱚᱦᱚᱭᱟ᱾ ᱵᱳᱠᱟᱨᱳ ᱡᱷᱟᱲᱠᱷᱚᱸᱰ, ᱟᱹᱰᱤ ᱟᱹᱰᱤ ᱥᱟᱨᱦᱟᱣ ᱵᱳᱠᱟᱨᱳ ᱡᱷᱟᱲᱠᱷᱚᱸᱰ ᱫᱤᱥᱚᱢ ᱠᱷᱚᱱ ᱡᱚᱲᱟᱣ ᱞᱟᱹᱜᱤᱫ ᱛᱮ᱾ ᱟᱨ ᱟᱞᱮᱭᱟᱜ ᱵᱷᱤᱰᱤᱭᱳ ᱨᱮ ᱠᱚᱢᱮᱱᱴ ᱢᱮ ᱦᱟᱸᱜ, ᱚᱱᱟ ᱠᱚᱢᱮᱱᱴ ᱛᱷᱨᱩ ᱛᱮᱜᱮ ᱦᱟᱸᱜ ᱟᱢᱟᱜ ᱵᱷᱤᱰᱤᱭᱳ ᱪᱮᱱᱮᱞ ᱨᱤᱧ ᱪᱟᱞᱟᱜᱼᱟ, ᱥᱟᱯᱳᱨᱴ ᱤᱧ ᱮᱢᱟᱢᱟ, ᱥᱟᱶᱛᱮᱧ ᱠᱚᱢᱮᱱᱴ ᱛᱚᱨᱟ ᱟᱢᱟ᱾ ᱤᱪᱟᱹᱜ ᱵᱟᱦᱟ ᱵᱞᱚᱜ, ᱟᱹᱰᱤ ᱵᱮᱥ᱾ ᱯᱨᱚᱯᱷᱩᱞᱞᱚ ᱵᱞᱚᱜ, भाई आपका शादी हो गया क्या? हाँ भाई, शादी हुआ है, 5 साल पहले हुआ है और छोटा सा मेरा गुड़िया भी है, छोटा सा। और अभी नहीं है, वो घर के साइड है। ᱠᱮᱴᱮᱡ ᱠᱚᱲᱟ ᱴᱩ, ᱤᱪᱟᱹᱜ ᱵᱟᱦᱟ ᱵᱞᱚᱜ, ᱡᱚᱦᱟᱨ ᱜᱮ᱾ ᱟᱪᱪᱷᱟ, ᱤᱪᱟᱹᱜ ᱵᱟᱦᱟ ᱵᱞᱚᱜ, ᱠᱮᱴᱮᱡ ᱠᱚᱲᱟ ᱴᱩ ᱯᱟᱦᱴᱟ ᱥᱮᱫ ᱠᱷᱚᱱᱟᱜ ᱡᱚᱦᱟᱨᱮ ᱪᱟᱞᱟᱢ ᱠᱟᱱᱟ᱾ ᱟᱥᱚᱜ ᱟᱹᱧ ᱟᱢ ᱨᱤᱯᱞᱟᱭ ᱮᱢ ᱮᱢᱟᱭᱟ, ᱤᱪᱟᱹᱜ ᱵᱟᱦᱟ ᱵᱞᱚᱜ᱾ ᱟᱨ ᱱᱚᱣᱟ ᱦᱚᱸ ᱤᱭᱩᱴᱩᱵᱽ ᱪᱮᱱᱮᱞ ᱜᱮ ᱠᱟᱱ ᱛᱟᱭᱟ, ᱠᱮᱴᱮᱡ ᱠᱚᱲᱟ ᱴᱩ᱾ ᱩᱱᱤ ᱦᱚᱸ ᱤᱭᱩᱴᱩᱵᱽ ᱪᱮᱱᱮᱞ ᱨᱮ ᱦᱟᱸᱜ ᱵᱷᱤᱰᱤᱭᱳ ᱨᱮ ᱠᱚᱢᱮᱱᱴ ᱟᱭ ᱢᱮ, ᱩᱱᱤ ᱦᱚᱸ ᱱᱤᱥᱪᱳᱭ ᱟᱢ ᱥᱟᱯᱳᱨᱴᱮ ᱮᱢᱟᱢ ᱜᱮᱭᱟ, ᱤᱧᱟᱹᱜ ᱟᱸᱥ ᱢᱮᱱᱟᱜᱼᱟ᱾ ᱟᱨ ᱤᱪᱟᱹᱜ ᱵᱟᱦᱟ ᱵᱞᱚᱜ, ᱯᱟᱞᱮ ᱟᱢ ᱫᱚ ᱱᱟᱣᱟ ᱜᱮᱢ ᱦᱮᱡ ᱟᱠᱟᱱ ᱛᱟᱵᱚᱱᱟ ᱵᱳᱠᱟᱨᱳ ᱡᱷᱟᱲᱠᱷᱚᱸᱰ ᱫᱤᱥᱚᱢ ᱠᱷᱚᱱ, ᱟᱹᱰᱤ ᱟᱹᱰᱤᱧ ᱥᱟᱨᱦᱟᱣ ᱢᱮᱭᱟ᱾ ᱯᱨᱚᱯᱷᱩᱞᱞᱚ ᱵᱞᱚᱜᱥ, आप किस भाषा में बात कर रहे हो, समझ नहीं आ रहा है। भाई, ये भाषा संताली भाषा है। आज ये संताली भाषा है, संताली लैंग्वेज से बोल रहा हूँ। और कोई बात नहीं है भाई, आप हिंदी से कमेंट कीजिए, हम हिंदी से रिप्लाई देंगे, उसी कोई प्रॉब्लम नहीं है। ये संताली से बात कर रहा हूँ। ᱯᱨᱚᱯᱷᱩᱞᱞᱚ ᱵᱞᱚᱜ, ᱤᱪᱟᱹᱜ ᱵᱟᱦᱟ ᱵᱞᱚᱜ, ᱤᱧ ᱫᱚ ᱵᱟᱨᱭᱟ ᱪᱮᱱᱮᱞ ᱢᱮᱱᱟᱜ, ᱧᱩᱛᱩᱢ ᱫᱚ ᱥᱚᱢᱟᱱ ᱜᱮ, ᱰᱤᱯᱷᱟᱨᱮᱱᱴ ᱵᱞᱚᱜ ᱚᱯᱷᱤᱥᱤᱭᱟᱞ᱾ ᱟᱪᱪᱷᱟ, ᱟᱪᱪᱷᱟ, ᱵᱟᱱᱟᱨ ᱨᱮᱜᱮ ᱦᱟᱸᱜ ᱟᱥᱚᱜ ᱟᱞᱮ, ᱟᱞᱮᱭᱟᱜ ᱵᱷᱤᱰᱤᱭᱳ ᱠᱚᱨᱮᱢ ᱠᱚᱢᱮᱱᱴ ᱞᱮᱠᱷᱟᱱ ᱱᱤᱥᱪᱳᱭ ᱟᱢ ᱦᱚᱸᱞᱮ ᱨᱤᱯᱞᱟᱭ ᱟᱢᱟ ᱟᱨ ᱥᱟᱯᱳᱨᱴ ᱦᱚᱸᱞᱮ ᱮᱢᱟᱢᱟ᱾ ᱠᱮᱴᱮᱡ ᱠᱚᱲᱟ ᱴᱩ ᱦᱚᱸ ᱚᱱᱟ ᱠᱟᱛᱷᱟ ᱜᱮ ᱢᱮᱱ ᱮᱫᱟᱭ, ᱡᱚᱦᱟᱨᱮ ᱪᱟᱞᱟᱢ ᱠᱟᱱᱟ, ᱩᱱᱤ ᱦᱟᱸᱜ ᱡᱚᱦᱟᱨ ᱛᱮᱞᱟ ᱮᱢ ᱢᱮᱛᱟᱭ ᱢᱮ ᱤᱪᱟᱹᱜ ᱵᱟᱦᱟ ᱵᱞᱚᱜ᱾ ᱟᱨ ᱰᱤᱯᱷᱟᱨᱮᱱᱥ ᱫᱚ ᱚᱱᱟ ᱜᱮ ᱠᱟᱱᱟ ᱵᱟᱝᱟ, ᱚᱯᱷᱤᱥᱤᱭᱟᱞ ᱟᱨ ᱵᱞᱚᱜ᱾ ᱟᱪᱪᱷᱟ, ᱟᱪᱪᱷᱟ, ᱤᱪᱟᱹᱜ ᱵᱟᱦᱟ ᱵᱞᱚᱜᱽ᱾ ᱟᱪᱪᱷᱟ, ᱟᱪᱪᱷᱟ, ᱦᱟᱸᱜ ᱠᱚᱢᱮᱱᱴ ᱞᱮᱠᱷᱟᱱᱮᱢ ᱟᱹᱰᱤ ᱩᱥᱟᱹᱨᱟ ᱧᱟᱢᱚᱜᱼᱟ᱾ ᱟᱭᱢᱟ ᱥᱟᱨᱦᱟᱣ ᱠᱮᱴᱮᱡ ᱠᱚᱲᱟ 2᱾ ᱟᱪᱪᱷᱟ, ᱟᱭᱢᱟ ᱟᱭᱢᱟ ᱥᱟᱨᱦᱟᱣ ᱮᱢᱟᱢ ᱠᱟᱱᱟ ᱚᱱᱛᱚᱨ ᱯᱮᱨᱮᱡ ᱦᱟᱸᱜ, ᱠᱮᱴᱮᱡ ᱠᱚᱲᱟ 2᱾ ᱟᱨ ᱵᱷᱤᱰᱤᱭᱳ ᱠᱚᱨᱮᱢ ᱠᱚᱢᱮᱱᱴ ᱞᱮᱠᱷᱟᱱ ᱪᱤᱠᱟᱹᱜᱼᱟ, ᱟᱹᱰᱤ ᱞᱚᱜᱚᱱ ᱫᱷᱟᱨᱟ ᱦᱟᱸᱜ ᱧᱟᱢ ᱜᱚᱫᱚᱜᱼᱟ ᱟᱭᱰᱤ, ᱟᱹᱰᱤ ᱞᱚᱜᱚᱱ ᱫᱷᱟᱨᱟ ᱦᱟᱸᱜ, ᱟᱹᱰᱤ ᱩᱥᱟᱹᱨᱟ ᱧᱟᱢᱚᱜᱼᱟ᱾ ᱤᱧᱟᱹᱜ ᱟᱸᱥ ᱢᱮᱱᱟᱜᱼᱟ, ᱟᱢ ᱟᱞᱮᱭᱟᱜ ᱵᱷᱤᱰᱤᱭᱳ ᱨᱮᱢ ᱠᱚᱢᱮᱱᱴ ᱞᱮᱠᱷᱟᱱ ᱱᱤᱥᱪᱳᱭ ᱦᱟᱸᱜ ᱨᱤᱯᱞᱟᱭ ᱠᱚᱢᱮᱱᱴ ᱠᱚᱦᱚᱸ ᱞᱮ ᱮᱢᱚᱜᱼᱟ᱾ ᱟᱨ ᱥᱟᱶᱛᱮ ᱥᱟᱯᱳᱨᱴ ᱦᱚᱸ ᱟᱞᱮ ᱢᱟ, ᱪᱮᱫ ᱤᱧ ᱢᱮᱱᱟ, ᱟᱹᱰᱤ ᱦᱩᱰᱤᱧ ᱦᱩᱰᱤᱧ ᱪᱮᱱᱮᱞ ᱠᱟᱱ ᱛᱟᱞᱮᱭᱟ᱾ ᱟᱢᱟᱜ ᱫᱚ ᱛᱤᱱᱟᱹᱜ ᱯᱟᱞᱮ ᱢᱟᱨᱮ ᱪᱮᱱᱮᱞ ᱠᱟᱱᱟ ᱥᱮ ᱛᱤᱱᱟᱹᱜ ᱜᱟᱱ ᱦᱟᱸᱜ ᱪᱮᱫ ᱞᱮᱠᱟ, ᱤᱧ ᱱᱤᱛᱚᱜ ᱵᱟᱹᱧ ᱞᱟᱹᱭ ᱫᱟᱲᱮᱭᱟᱜ ᱠᱟᱱᱟ ᱦᱟᱸᱜ᱾ ᱡᱟᱹᱥᱛᱤ ᱫᱤᱱ ᱠᱚᱫᱚ ᱱᱚᱣᱟ ᱪᱮᱱᱮᱞ ᱠᱚᱫᱚ ᱵᱟᱝ ᱵᱟᱭ ᱦᱩᱭ ᱟᱠᱟᱱᱟ, 2 ᱵᱚᱪᱷᱚᱨ ᱦᱚᱸ ᱟᱹᱣᱨᱤ ᱞᱮᱵᱮᱫᱚᱜᱼᱟ, ᱦᱩᱰᱤᱧ ᱜᱮᱭᱟ᱾ ᱠᱮᱴᱮᱡ ᱠᱚᱲᱟ 2, ᱤᱧ ᱥᱮᱫ ᱠᱷᱚᱱ ᱯᱷᱩᱞ ᱥᱟᱯᱳᱨᱴ᱾ ᱤᱪᱟᱹᱜ ᱵᱟᱦᱟ ᱵᱞᱚᱜᱽ, ᱟᱹᱰᱤ ᱟᱹᱰᱤᱧ ᱥᱟᱨᱦᱟᱣᱮᱭᱟ ᱡᱮ ᱯᱷᱩᱞ ᱥᱟᱯᱳᱨᱴ ᱦᱚᱸᱭ ᱮᱢᱚᱜ ᱠᱟᱱᱟᱭ ᱤᱪᱟᱹᱜ ᱵᱟᱦᱟ᱾ ᱟᱨ ᱠᱮᱴᱮᱡ ᱠᱚᱲᱟ 2ᱭ ᱞᱟᱹᱭᱫᱟ ᱟᱡ ᱥᱮᱫ ᱯᱟᱦᱴᱟ ᱠᱷᱚᱱᱟᱜ ᱯᱷᱩᱞ ᱥᱟᱯᱳᱨᱴ, ᱥᱟᱶᱛᱮ ᱤᱧᱟᱹᱜ ᱯᱟᱦᱴᱟ ᱥᱮᱫ ᱠᱷᱚᱱᱟᱜ ᱦᱚᱸ, ᱟᱞᱮ ᱯᱟᱦᱴᱟ ᱥᱮᱫ ᱠᱷᱚᱱᱟᱜ ᱦᱚᱸ ᱯᱷᱩᱞ ᱥᱟᱯᱳᱨᱴ ᱤᱪᱟᱹᱜ ᱵᱟᱦᱟ ᱵᱞᱚᱜᱽ᱾ ᱤᱪᱟᱹᱜ ᱵᱟᱦᱟ ᱵᱞᱚᱜᱽ ᱱᱤᱭᱩ ᱥᱟᱵᱥᱠᱨᱟᱭᱤᱵ ᱦᱩᱭ ᱮᱱᱟ᱾ ᱟᱪᱪᱷᱟ, ᱟᱹᱰᱤ ᱟᱹᱰᱤᱧ ᱥᱟᱨᱦᱟᱣ ᱢᱮᱭᱟ, ᱚᱱᱛᱚᱨ ᱯᱮᱨᱮᱡ ᱥᱟᱨᱦᱟᱣᱤᱧ ᱪᱟᱞᱟᱢᱟ᱾ ᱤᱪᱟᱹᱜ ᱵᱟᱦᱟ ᱵᱞᱚᱜᱽ᱾ ᱟᱪᱪᱷᱟ, ᱦᱟᱸᱜ ᱤᱧ ᱧᱮᱞ ᱮᱫᱟ, ᱠᱚᱢᱮᱱᱴ ᱧᱮᱞ ᱠᱟᱛᱮ ᱜᱮ ᱦᱟᱸᱜ ᱞᱟᱭᱤᱵᱷ ᱠᱷᱚᱱ ᱩᱰᱩᱠ ᱥᱟᱶ ᱥᱟᱶ ᱛᱮᱜᱮ ᱦᱟᱸᱜ ᱠᱚᱢᱮᱱᱴ ᱤᱧ ᱧᱮᱞᱟ᱾ ᱧᱮᱞ ᱠᱟᱛᱮ ᱦᱟᱸᱜ ᱨᱤᱯᱞᱟᱭ ᱟᱨ ᱥᱟᱵᱥᱠᱨᱟᱭᱤᱵ ᱥᱟᱶᱛᱮ ᱠᱚᱢᱮᱱᱴ ᱠᱚᱦᱚᱸᱧ ᱠᱚᱢᱮᱱᱴ ᱛᱚᱨᱟᱭᱟ, ᱛᱤᱱ ᱜᱚᱴᱟᱝ ᱪᱮᱫ ᱞᱮᱠᱟ ᱵᱷᱤᱰᱤᱭᱳ ᱠᱚᱢ ᱰᱟᱞᱟᱣ ᱛᱟᱵᱚᱱᱟ, ᱥᱚᱨᱴ ᱵᱷᱤᱰᱤᱭᱳ ᱥᱮ ᱞᱚᱝ ᱵᱷᱤᱰᱤᱭᱳ᱾ ᱤᱧ ᱢᱟ ᱥᱚᱨᱴ ᱥᱟᱶᱛᱮ ᱞᱚᱝ ᱵᱷᱤᱰᱤᱭᱳ ᱠᱚᱦᱚᱸᱧ ᱮᱢᱮᱫ ᱛᱟᱦᱮᱸᱫ, ᱱᱤᱭᱟᱹ ᱥᱚᱢᱚᱭ ᱫᱚ ᱦᱟᱸᱜ ᱠᱤᱪᱷᱩ ᱯᱨᱚᱵᱞᱮᱢ ᱦᱚᱛᱮᱡ ᱛᱮ ᱞᱚᱝ ᱵᱷᱤᱰᱤᱭᱳ ᱜᱷᱟᱱᱮᱧ ᱛᱷᱟᱹᱯᱤᱫ ᱦᱟᱛᱟᱲ ᱟᱠᱟᱫᱟ᱾ ᱟᱨ ᱟᱹᱰᱤ ᱥᱩᱨ ᱫᱤᱱ ᱠᱷᱚᱱᱟᱜ ᱜᱮ ᱦᱟᱸᱜ ᱟᱨᱦᱚᱸᱧ ᱮᱦᱚᱵ ᱛᱟᱵᱚᱱᱟ ᱞᱚᱝ ᱵᱷᱤᱰᱤᱭᱳ ᱠᱚᱦᱚᱸ᱾ ᱟᱹᱰᱤ ᱟᱹᱰᱤᱧ ᱥᱟᱨᱦᱟᱣ ᱢᱮᱭᱟ, ᱥᱟᱵᱥᱠᱨᱟᱭᱤᱵ ᱛᱚᱨᱟ ᱠᱮᱫᱟᱢ᱾ ᱟᱨ ᱠᱮᱴᱮᱡ ᱠᱚᱲᱟ 2, ᱚᱱᱟ ᱦᱚᱸ ᱪᱮᱱᱮᱞ ᱠᱟᱱ ᱛᱟᱵᱚᱱᱟ, ᱪᱮᱱᱮᱞ ᱠᱟᱱᱟ, ᱤᱭᱩᱴᱩᱵᱽ ᱪᱮᱱᱮᱞ ᱠᱟᱱᱟ᱾ ᱩᱱᱤ ᱦᱚᱸ ᱟᱹᱰᱤ ᱢᱚᱡᱽ ᱢᱚᱡᱽ ᱫᱷᱟᱨᱟ ᱵᱷᱤᱰᱤᱭᱳ ᱠᱚᱭ ᱵᱮᱱᱟᱣ ᱛᱟᱵᱚᱱᱟᱭ ᱦᱟᱸᱜ᱾ ᱟᱨ ᱩᱱᱤ ᱦᱚᱸ ᱥᱟᱯᱳᱨᱴ ᱮᱢᱟᱭ ᱛᱟᱵᱚᱱ ᱢᱮ᱾ ᱥᱟᱶᱛᱮ ᱛᱤᱱᱟᱹᱜ ᱜᱟᱱ ᱱᱚᱰᱮ ᱜᱮ ᱦᱤᱡᱩᱜ ᱠᱟᱱᱟ ᱠᱚᱢᱮᱱᱴ ᱠᱚ, ᱚᱱᱟ ᱠᱚᱫᱚ ᱡᱷᱚᱛᱚ᱾ ᱨᱚᱵᱤ ᱠᱩᱢᱟᱨ, ᱦᱮᱞᱳ ᱫᱳᱥᱛ ᱡᱤ, ᱠᱭᱟ ᱦᱟᱞ ᱦᱮ ᱟᱯᱠᱟ, ᱥᱩᱱᱟᱣ᱾ रवि कुमार, मेरे हाल बढ़िया चल रहा है अभी तक, और आप बताइए रवि कुमार। हम तो बढ़िया हूँ, बहुत बढ़िया हूँ, कोई प्रॉब्लम अभी तक नहीं हुआ है, बिल्कुल ठीक हूँ और फैमिली भी पूरा ठीक है। और रवि कुमार, आप बताइए कैसे हो, हालचाल क्या है बोलो रवि कुमार जी। ᱦᱤᱱᱫᱤ ᱨᱚᱲ ᱠᱷᱟᱱ ᱜᱮ ᱱᱟᱥᱮᱱᱟᱜ ᱞᱟᱡᱟᱣ ᱢᱮᱥᱟ ᱤᱧᱤᱧ ᱵᱩᱡᱷᱟᱹᱣ ᱜᱚᱫᱟ᱾ ᱛᱚ ᱠᱟᱛᱷᱟ ᱫᱚ ᱚᱱᱠᱟ ᱫᱚ ᱵᱟᱝ ᱠᱟᱱᱟ, ᱟᱥᱚᱞᱮ ᱵᱮᱝᱜᱚᱞ ᱥᱟᱭᱤᱰ ᱨᱮ ᱢᱮᱱᱟᱜ ᱞᱮ ᱠᱷᱟᱹᱛᱤᱨ ᱦᱤᱱᱫᱤ ᱫᱚ ᱠᱟᱹᱴᱤᱡ ᱱᱟᱥᱮᱱᱟᱜ ᱱᱟᱣᱟ ᱱᱟᱣᱟ ᱜᱮᱞᱮ ᱵᱩᱡᱷᱟᱹᱣ ᱜᱚᱫᱟ᱾ ᱚᱱᱟ ᱠᱟᱛᱷᱟ ᱫᱚ ᱵᱟᱝ ᱠᱟᱱᱟ᱾ ᱟᱫᱚ ᱫᱤᱱᱟᱹᱢ ᱫᱤᱱᱟᱹᱢ ᱛᱮ ᱦᱟᱸᱜ ᱨᱚᱯᱚᱲ ᱤᱫᱤ ᱞᱮᱱᱠᱷᱟᱱ ᱥᱮ ᱵᱮᱥᱚᱜ ᱜᱮᱭᱟ ᱠᱚ᱾ ᱱᱚᱣᱟ ᱫᱚ ᱤᱭᱟᱹ ᱫᱚ ᱵᱟᱝ ᱠᱟᱱᱟ᱾ रवि कुमार जी बताइए, बढ़िया हूँ हम और फैमिली भी बढ़िया है, कोई अभी तक प्रॉब्लम भी नहीं हुआ है। और मेरे, ᱪᱮᱫ ᱤᱧ ᱞᱟᱹᱭᱟ ᱢᱮᱱᱛᱮ, ᱪᱮᱫ ᱪᱚᱧ ᱦᱤᱲᱤᱧ ᱠᱮᱫᱟ᱾ ᱟᱪᱪᱷᱟ, ᱤᱪᱟᱹᱜ ᱵᱟᱦᱟ ᱵᱞᱚᱜ, ᱞᱚᱝ ᱵᱷᱤᱰᱤᱭᱳ, ᱵᱞᱚᱜ ᱢᱮᱱᱟᱜᱼᱟ ᱛᱚ, ᱞᱚᱝ ᱵᱷᱤᱰᱤᱭᱳ ᱠᱚᱦᱚᱸᱢ ᱰᱟᱞᱟᱣᱟ ᱟᱨ ᱥᱚᱨᱴ ᱵᱷᱤᱰᱤᱭᱳ ᱠᱚᱦᱚᱸᱢ ᱰᱟᱞᱟᱣᱟ ᱥᱮ ᱪᱮᱫ ᱞᱮᱠᱟ? आपका लाइक सब्सक्राइब कर दिया है भाई, बहुत बहुत धन्यवाद, दिल से धन्यवाद देना चाहती हूँ रवि कुमार। ऐसे सपोर्ट करते रहो भाई। और हम तो कोशिश कर रहा हूँ अच्छा से अच्छा वीडियो डालने का, जो भी मेरे पास है उसी से बना रहा हूँ। और आप लोगों का सपोर्ट प्यार दे रहा है, ये बढ़िया बात है, बहुत अच्छा लग रहा है भाई। कभी कभी ऐसा लाइव चालू कर रहा हूँ, आप लोगों के साथ बातचीत हो रहा है, ये बहुत अच्छा मोटिवेट मिल रहा है भाई। ᱤᱪᱟᱹᱜ ᱵᱟᱦᱟ ᱵᱞᱚᱜ ᱪᱮᱱᱮᱞ ᱨᱮᱫᱚ ᱥᱚᱨᱴ ᱵᱷᱤᱰᱤᱭᱳ ᱟᱨ ᱥᱚᱨᱴ ᱵᱷᱤᱰᱤᱭᱳ ᱠᱚ, ᱟᱪᱪᱷᱟ, ᱥᱚᱨᱴᱥ ᱵᱷᱤᱰᱤᱭᱳ ᱟᱨ ᱥᱚᱨᱴᱥ ᱵᱷᱤᱰᱤᱭᱳ ᱠᱚ᱾ ᱟᱪᱪᱷᱟ ᱦᱟᱸᱜ, ᱞᱟᱭᱤᱵᱷ ᱠᱷᱚᱱᱤᱧ ᱚᱰᱚᱠᱚᱜ ᱠᱷᱟᱱ ᱜᱮ ᱦᱟᱸᱜ, ᱪᱟᱞᱟᱜ ᱠᱟᱱᱟ ᱦᱟᱸᱜ, ᱤᱧ ᱧᱮᱞ ᱮᱫᱟ᱾ ᱠᱚᱢᱮᱱᱴ ᱡᱩᱫᱤ ᱦᱮᱡ ᱟᱠᱟᱱ ᱛᱟᱢ ᱠᱷᱟᱱ ᱱᱤᱥᱪᱚᱭ ᱵᱷᱤᱰᱤᱭᱳ ᱨᱮ ᱦᱟᱸᱜ ᱤᱧ ᱛᱩᱨᱚᱱ ᱦᱟᱸᱜ ᱟᱢ ᱦᱚᱧ ᱠᱚᱢᱮᱱᱴ ᱛᱚᱨᱟᱣᱟᱢ ᱠᱟᱱᱟ᱾ ᱟᱨ ᱟᱹᱰᱤ ᱵᱮᱥ ᱦᱟᱸᱜ ᱟᱢ ᱱᱟᱣᱟᱢ ᱡᱚᱲᱟᱣᱮᱱ ᱛᱟᱵᱚᱱᱟ ᱤᱪᱟᱹᱜ ᱵᱟᱦᱟ ᱵᱞᱚᱜ, ᱵᱳᱠᱟᱨᱳ ᱡᱷᱟᱲᱠᱷᱚᱸᱰ ᱠᱷᱚᱱᱟᱜ᱾ ᱟᱹᱰᱤ ᱵᱮᱥᱤᱧ ᱵᱩᱡᱷᱟᱹᱣ ᱠᱮᱫᱟ, ᱪᱮᱫᱟᱜ ᱥᱮ ᱱᱚᱝᱠᱟ ᱱᱟᱣᱟ ᱱᱟᱣᱟᱱ ᱚᱰᱤᱭᱮᱱᱥ ᱠᱚ ᱡᱩᱫᱤ ᱥᱟᱯᱳᱨᱴ ᱠᱚ ᱧᱟᱢᱚᱜᱼᱟ ᱥᱮ ᱢᱤᱫᱴᱟᱝ ᱪᱮᱫ ᱠᱚ ᱞᱟᱹᱭᱟ, ᱟᱹᱰᱤ ᱫᱩᱠ ᱥᱩᱠ ᱜᱮ ᱵᱩᱡᱷᱟᱹᱜ ᱠᱟᱱ ᱛᱟᱦᱮᱸᱫ, ᱟᱹᱰᱤ ᱨᱟᱹᱥᱠᱟᱹ ᱵᱩᱡᱷᱟᱹᱣ ᱜᱚᱫᱚᱜᱼᱟ, ᱵᱟᱝ ᱱᱟᱣᱟ ᱚᱰᱤᱭᱮᱱᱥ ᱠᱚ ᱥᱟᱞᱟᱜ ᱦᱚᱸ ᱧᱟᱯᱟᱢ ᱨᱚᱯᱚᱲ ᱠᱚ ᱦᱩᱭᱩᱜ ᱠᱟᱱᱟ, ᱥᱟᱯᱳᱨᱴ ᱠᱚ ᱧᱟᱢᱚᱜ ᱠᱟᱱᱟ, ᱦᱮᱸ ᱥᱮ, ᱟᱹᱰᱤ ᱵᱮᱥ ᱵᱩᱡᱷᱟᱹᱣ ᱜᱚᱫᱚᱜᱼᱟ᱾ ᱟᱨ ᱱᱟᱣᱟ ᱦᱚᱲ ᱥᱟᱶ ᱨᱚᱯᱚᱲ ᱧᱟᱯᱟᱢ ᱠᱚᱫᱚ ᱥᱮ ᱟᱹᱰᱤ ᱵᱮᱥ ᱵᱩᱡᱷᱟᱹᱣ ᱜᱚᱫᱚᱜᱼᱟ᱾ ᱚᱱᱮ ᱚᱱᱠᱟ ᱜᱮ ᱡᱤᱭᱚᱱ ᱢᱟ ᱱᱚᱝᱠᱟᱱ ᱜᱮ ᱛᱟᱵᱚᱱᱟ ᱦᱟᱸᱜ, ᱟᱹᱰᱤ ᱜᱟᱱ ᱠᱟᱹᱢᱤ ᱠᱚ ᱠᱟᱹᱥᱱᱤ ᱠᱚ ᱛᱟᱞᱟ ᱛᱮᱜᱮ ᱡᱤᱭᱚᱱ ᱠᱚᱫᱚ ᱵᱚᱱ ᱠᱷᱟᱸᱰᱟᱣ ᱤᱫᱤᱭᱮᱫᱟ᱾ ᱠᱤᱪᱷᱩ ᱠᱤᱪᱷᱩ ᱡᱤᱱᱤᱥ ᱠᱮᱯᱪᱟᱨ ᱠᱟᱛᱮ ᱥᱳᱥᱟᱞ ᱢᱤᱰᱤᱭᱟ ᱛᱷᱨᱩ ᱛᱮᱵᱚᱱ ᱟᱲᱟᱜ ᱫᱟᱵᱚᱱ, ᱧᱮᱞ ᱫᱟᱠᱚ, ᱠᱩᱥᱤᱭᱟᱜ ᱠᱟᱱᱟ ᱠᱚ, ᱟᱨ ᱱᱚᱝᱠᱟ ᱵᱚ ᱟᱵᱚ ᱠᱚ ᱥᱟᱞᱟᱜ ᱵᱚ ᱨᱚᱯᱚᱲᱚᱜ ᱠᱟᱱᱟ, ᱟᱹᱰᱤ ᱵᱮᱥ ᱵᱩᱡᱷᱟᱹᱜᱼᱟ᱾ ᱠᱮᱴᱮᱡ ᱠᱚᱲᱟ ᱴᱩ ᱫᱟᱫᱟ, ᱤᱪᱟᱹᱜ ᱵᱟᱦᱟ ᱵᱞᱚᱜ ᱟᱹᱰᱤ ᱢᱚᱡᱽ ᱢᱚᱡᱽ ᱵᱷᱤᱰᱤᱭᱳ ᱛᱟᱭ᱾ ᱟᱪᱪᱷᱟ, ᱟᱹᱰᱤ ᱵᱮᱥ, ᱱᱚᱝᱠᱟ ᱢᱚᱡᱽ ᱢᱚᱡᱽ ᱵᱷᱤᱰᱤᱭᱳ ᱱᱤᱦᱟᱹᱛᱤ ᱜᱮ ᱮᱢ ᱞᱟᱹᱠᱛᱤ ᱢᱮᱱᱟᱜᱼᱟ᱾ ᱤᱪᱟᱹᱜ ᱵᱟᱦᱟ ᱵᱞᱚᱜ ᱚᱯᱷᱤᱥᱤᱭᱟᱞ ᱪᱮᱱᱮᱞ ᱨᱮᱫᱚ ᱮᱞᱵᱟᱢ ᱯᱷᱩᱞ ᱵᱷᱤᱰᱤᱭᱳ ᱠᱚ, ᱨᱤᱞ ᱦᱩᱭᱩᱜ ᱠᱟᱱᱟ, ᱨᱤᱞᱥ ᱠᱚ ᱦᱩᱭᱩᱜ ᱠᱟᱱᱟ᱾ ᱟᱪᱪᱷᱟ, ᱟᱹᱰᱤ ᱵᱮᱥ, ᱵᱮᱥ, ᱟᱹᱰᱤ ᱵᱮᱥᱤᱧ ᱵᱩᱡᱷᱟᱹᱣ ᱠᱮᱫᱟ ᱵᱟᱝ ᱧᱮᱞ ᱛᱮᱜᱮ᱾ ᱱᱚᱝᱠᱟ ᱦᱚᱸ ᱠᱮᱴᱮᱡ ᱠᱚᱲᱟᱭ ᱞᱮ ᱢᱮᱱᱮᱫ ᱛᱟᱵᱚᱱᱟ, ᱤᱪᱟᱹᱜ ᱵᱟᱦᱟ ᱵᱞᱚᱜ ᱟᱹᱰᱤ ᱢᱚᱡᱽ ᱢᱚᱡᱽ ᱵᱷᱤᱰᱤᱭᱳ ᱛᱟᱭ᱾ ᱟᱪᱪᱷᱟ, ᱟᱹᱰᱤ ᱵᱮᱥ, ᱱᱚᱝᱠᱟ ᱜᱮ ᱢᱚᱡᱽ ᱢᱚᱡᱽ ᱵᱷᱤᱰᱤᱭᱳ ᱮᱢ ᱞᱟᱹᱠᱛᱤ ᱢᱮᱱᱟᱜᱼᱟ, ᱪᱮᱫᱟᱜ ᱥᱮ ᱟᱵᱚ ᱢᱟ ᱵᱟᱝᱠᱷᱟᱱ ᱵᱟᱝ ᱜᱨᱳ ᱞᱟᱹᱜᱤᱫᱚᱜᱼᱟ, ᱦᱚᱲ ᱠᱚᱴᱷᱮᱱ ᱵᱟᱝ ᱪᱟᱞᱟᱣ ᱞᱟᱹᱜᱤᱫᱚᱜᱼᱟ, ᱦᱮᱸ ᱥᱮ᱾ ᱟᱞᱮ ᱠᱚᱣᱟᱜ ᱢᱟ ᱮᱠᱫᱚᱢ ᱱᱟᱣᱟ ᱪᱮᱱᱮᱞ ᱠᱟᱱ ᱛᱟᱞᱮᱭᱟ ᱱᱚᱣᱟ, ᱮᱭ 1.5 ᱵᱚᱪᱷᱚᱨ, ᱢᱟᱱᱮ 1.5 ᱥᱟᱞ ᱞᱮᱠᱟ ᱦᱩᱭ ᱞᱟᱹᱜᱤᱫᱚᱜ ᱠᱟᱱᱟ᱾ ᱢᱟᱱᱮ ᱱᱚᱝᱠᱟ ᱵᱮᱱᱟᱣ ᱵᱮᱱᱟᱣ ᱛᱮ ᱥᱟᱱᱟᱢᱟᱜ ᱡᱤᱱᱤᱥ ᱪᱮᱫ ᱪᱮᱫ ᱛᱮᱜᱮ ᱦᱚᱸᱜᱼᱚ ᱱᱚᱝᱠᱟ ᱟᱯᱮ ᱠᱚᱣᱟᱜ ᱥᱟᱯᱳᱨᱴ ᱧᱟᱢ ᱮᱱᱟ, ᱛᱟᱣ ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱵᱮᱥ ᱦᱟᱸᱜ ᱤᱧ ᱧᱮᱞ ᱛᱟᱭ ᱜᱮᱭᱟ᱾ ᱟᱨ ᱱᱤᱦᱟᱹᱛᱤᱧ ᱠᱚᱢᱮᱱᱴ ᱜᱮᱭᱟ, ᱧᱮᱞ ᱢᱟᱱᱮᱧ ᱠᱚᱢᱮᱱᱴ ᱜᱮᱭᱟ, ᱟᱨ ᱠᱚᱱᱴᱤᱱᱤᱭᱩ ᱨᱮ ᱦᱟᱸᱜ ᱤᱧ ᱛᱟᱦᱮᱱ ᱠᱟᱱᱟ, ᱪᱮᱱᱮᱞ ᱠᱚᱦᱚᱸ ᱯᱩᱨᱟᱹᱧ ᱥᱟᱵᱥᱠᱨᱟᱭᱤᱵ ᱩᱛᱟᱹᱨ ᱠᱟᱜᱼᱟ᱾ ᱠᱮᱴᱮᱡ ᱠᱚᱲᱟ 2, ᱚᱠᱟ ᱫᱤᱥᱚᱢ ᱨᱮᱱ ᱠᱟᱱᱟᱭ? ᱟᱪᱪᱷᱟ, ᱠᱮᱴᱮᱡ ᱠᱚᱲᱟ 2, ᱟᱢᱜᱮ ᱨᱤᱯᱞᱟᱭ ᱮᱢ ᱢᱮ ᱱᱚᱣᱟ ᱨᱮᱭᱟᱜ ᱛᱮᱞᱟ ᱫᱚ ᱦᱟᱸᱜ᱾ ᱤᱧ ᱢᱟᱧ ᱵᱟᱲᱟᱭ ᱜᱮᱭᱟ᱾ ᱟᱨ ᱤᱪᱟᱹᱜ ᱵᱟᱦᱟᱭ ᱠᱩᱠᱞᱤ ᱠᱟᱱᱟᱭ, ᱚᱠᱟ ᱫᱤᱥᱚᱢ ᱨᱮᱱ ᱠᱟᱱᱟᱭ? ᱢᱟᱱᱮ ᱚᱠᱟ ᱫᱤᱥᱚᱢ ᱨᱤᱱᱤᱡ ᱠᱟᱱᱟᱢ ᱦᱟᱸᱜ, ᱨᱤᱯᱞᱟᱭ ᱮᱢᱟᱭ ᱛᱟᱵᱚᱱ ᱢᱮ᱾ ᱤᱧ ᱢᱟᱧ ᱵᱟᱲᱟᱭ ᱜᱮᱭᱟ, ᱟᱢᱟᱜ ᱛᱮᱞᱟ ᱠᱷᱚᱱᱟᱜ ᱜᱮ ᱦᱟᱸᱜ ᱧᱟᱢ ᱞᱮᱠᱷᱟᱱ ᱟᱹᱰᱤ ᱵᱮᱥᱚᱜᱼᱟ, ᱦᱮᱸ ᱥᱮ? ᱧᱮᱧᱟᱢ ᱠᱟᱱᱟᱢ? ᱦᱮᱸ? ᱧᱮᱧᱟᱢᱚᱜ ᱠᱟᱱᱟᱢ? ᱠᱮᱴᱮᱡ ᱠᱚᱲᱟ 2, ᱨᱤᱯᱞᱟᱭ ᱮᱢ ᱛᱟᱵᱚᱱ ᱢᱮ᱾ ᱟᱨ ᱤᱪᱟᱹᱜ ᱵᱟᱦᱟᱭ ᱠᱩᱠᱞᱤ ᱠᱟᱱᱟᱭ ᱦᱟᱸᱜ, ᱚᱠᱟ ᱫᱤᱥᱚᱢ ᱨᱮᱱ ᱠᱟᱱᱟᱢ? ᱦᱮᱸ? ᱤᱧᱟᱹᱜ ᱢᱤᱫᱴᱟᱝ ᱟᱭᱰᱤ, ᱱᱚᱣᱟ ᱨᱮ ᱪᱮᱧᱡᱽ ᱛᱤᱧ ᱞᱟᱹᱜᱤᱫ ᱦᱩᱭᱩᱜᱼᱟ ᱥᱮ ᱵᱟᱝ ᱦᱩᱭᱩᱜᱼᱟ? ᱟᱭᱰᱤᱢ ᱪᱮᱧᱡᱽ ᱞᱟᱹᱜᱤᱫ? ᱦᱳᱭ, ᱯᱷᱮᱥᱵᱩᱠ ᱨᱮ᱾ ᱜᱟᱱᱚᱜᱼᱟ, ᱱᱟᱣᱟ ᱛᱮ ᱵᱮᱱᱟᱣ ᱦᱩᱭᱩᱜᱼᱟ᱾ ᱱᱟᱣᱟ ᱛᱮᱫᱚ ᱵᱟᱝ, ᱢᱟᱨᱮᱭᱟᱜ ᱚᱱᱟ ᱨᱮᱜᱮ ᱥᱟᱢᱵᱟᱣ ᱞᱟᱹᱜᱤᱫ᱾ ᱟᱫᱚ ᱦᱟᱯᱮ ᱧᱮᱞ ᱦᱩᱭᱩᱜᱼᱟ ᱪᱮᱫ ᱞᱮᱠᱟ ᱥᱤᱥᱴᱮᱢ ᱠᱟᱛᱮ ᱤᱭᱟᱹ ᱦᱩᱭᱩᱜᱼᱟ᱾ ᱢᱟᱱᱮ ᱡᱚᱛᱚ ᱜᱮ ᱮᱠᱤ ᱧᱩᱛᱩᱢ ᱜᱮ ᱚᱞ ᱛᱤᱧ᱾ ᱦᱮᱸ, ᱦᱮᱸ᱾ ᱵᱟᱹᱧ ᱵᱩᱡᱽ ᱫᱟᱲᱮᱭᱟᱜ ᱠᱟᱱᱟ ᱚᱠᱟᱴᱟᱜ ᱠᱟᱱ ᱛᱤᱧᱟ᱾ ᱟᱫᱚ ᱱᱚᱣᱟ ᱴᱷᱮᱱ ᱧᱟᱢ ᱠᱟᱫᱟ᱾ ᱟᱪᱪᱷᱟ, ᱠᱮᱴᱮᱡ ᱠᱚᱲᱟ 2 ᱦᱟᱸᱜ ᱨᱤᱯᱞᱟᱭ ᱮᱢ ᱛᱟᱵᱚᱱ ᱢᱮ᱾ ᱤᱪᱟᱹᱜ ᱵᱟᱦᱟᱭ ᱠᱩᱠᱞᱤ ᱠᱟᱱᱟᱭ, ᱯᱟᱞᱮ ᱢᱮᱱᱟᱢ ᱜᱮᱭᱟ ᱥᱮ ᱚᱠᱟᱭᱱᱟᱢ ᱦᱟᱸᱜ? ᱟᱨ ᱪᱮᱫ ᱤᱧ ᱢᱮᱱ ᱛᱟᱵᱚᱱᱟ, ᱠᱮᱴᱮᱡ ᱠᱚᱲᱟ 2 ᱨᱤᱯᱞᱟᱭ ᱮᱢ ᱢᱮ, ᱤᱪᱟᱹᱜ ᱵᱟᱦᱟᱭ ᱠᱩᱠᱞᱤ ᱠᱟᱱᱟᱭ᱾ ᱟᱨ ᱢᱮᱨᱚᱢ ᱠᱚᱢᱟ ᱠᱚ ᱫᱟᱹᱲ ᱪᱟᱵᱟ ᱠᱮᱫ ᱛᱤᱧᱟ ᱥᱮ ᱚᱠᱟᱭᱱᱟ ᱠᱚ ᱦᱟᱸᱜ? ᱢᱮᱨᱚᱢ ᱫᱚᱭᱟ ᱠᱚ ᱫᱟᱹᱲ ᱪᱟᱵᱟ ᱠᱮᱫ ᱛᱤᱧ ᱫᱚ ᱡᱚᱛᱚ ᱜᱮ᱾ ᱱᱩᱭ ᱠᱟᱱᱟᱭ, ᱪᱤᱯᱤ? ᱱᱩᱭ ᱠᱟᱱᱟᱭ? ᱦᱮᱸ, ᱢᱟᱥᱤ, ᱟᱢ ᱠᱟᱱ ᱜᱮᱭᱟ᱾ ᱟᱡ ᱜᱮ ᱦᱤᱲᱤᱧ ᱠᱟᱱᱟᱭ᱾ ᱠᱮᱴᱮᱡ ᱠᱚᱲᱟ 2, ᱤᱪᱟᱹᱜ ᱵᱟᱦᱟᱭ ᱠᱩᱠᱞᱤ ᱟᱠᱟᱫ ᱢᱮᱭᱟ, ᱢᱮᱱᱟᱢ ᱛᱟᱵᱚᱱᱟ ᱥᱮ ᱵᱟᱝ ᱦᱟᱸᱜ? ᱨᱤᱯᱞᱟᱭ ᱮᱢ ᱛᱟᱵᱚᱱ ᱢᱮ᱾ ᱡᱚᱵᱟ ᱵᱞᱚᱜ, ᱡᱚᱦᱟᱨ ᱜᱮ ᱵᱟᱹᱵᱩ᱾ ᱦᱮᱸ, ᱡᱚᱦᱟᱨ ᱜᱮ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ? ᱡᱚᱵᱟ ᱵᱞᱚᱜ ᱞᱟᱹᱭ ᱛᱟᱵᱚᱱ ᱢᱮ᱾ ᱟᱨ ᱤᱧ ᱫᱚ ᱱᱚᱜᱼᱚᱭ ᱛᱚ ᱢᱮᱨᱚᱢ ᱜᱩᱯᱤ ᱜᱩᱯᱤ ᱛᱮᱜᱮ ᱦᱟᱸᱜ ᱞᱟᱭᱤᱵᱷ ᱠᱚᱧ ᱞᱟᱲᱟ ᱟᱠᱟᱫ ᱛᱟᱵᱚᱱᱟ, ᱠᱟᱹᱢᱤ ᱛᱟᱞᱟ ᱠᱷᱚᱱᱟᱜ ᱜᱮ᱾ ᱟᱨ ᱢᱮᱨᱚᱢ ᱠᱚᱢᱟ ᱚᱲᱟᱜ ᱛᱮᱠᱚ ᱪᱟᱞᱟᱣ ᱪᱟᱵᱟᱭᱮᱱᱟ, ᱟᱨ ᱤᱧ ᱫᱚ ᱱᱚᱛᱮ ᱨᱮᱜᱮ ᱢᱮᱱᱟᱧ ᱜᱮᱭᱟ᱾ ᱟᱨ ᱢᱤᱫᱴᱟᱝ ᱜᱤᱧ ᱫᱚᱦᱚ ᱟᱠᱟᱫᱮᱭᱟ ᱱᱚᱛᱮ ᱨᱮ ᱦᱟᱸᱜ, ᱩᱱᱤ ᱦᱚᱸᱧ ᱚᱲᱟᱜ ᱛᱤᱧ ᱵᱷᱮᱡᱟᱭ ᱞᱟᱹᱜᱤᱫ᱾ ᱪᱚᱞᱚ, ᱪᱚᱞᱚ, ᱪᱚᱞᱚ᱾ ᱟᱨ ᱱᱚᱛᱮ ᱨᱮᱜᱮ ᱦᱟᱸᱜ ᱤᱧ ᱛᱟᱦᱮᱱᱟ ᱠᱤᱪᱷᱩ ᱠᱷᱚᱱ᱾ ᱵᱟᱝ, ᱢᱮᱱᱟᱜ ᱠᱚᱜᱮᱭᱟ, ᱵᱟᱨᱭᱟ ᱢᱮᱱᱟᱜ ᱠᱤᱱᱟ, ᱯᱮᱭᱟ ᱢᱮᱱᱟᱜ ᱠᱚᱣᱟ᱾ ᱱᱩᱠᱩ ᱠᱚ ᱪᱟᱞᱟᱣ ᱞᱮᱱᱠᱷᱟᱱ ᱦᱟᱸᱜ ᱵᱟᱹᱠᱤ ᱢᱮᱨᱚᱢ ᱫᱚ ᱚᱲᱟᱜ ᱛᱮᱠᱚ ᱪᱟᱞᱟᱣ ᱠᱟᱱᱟ᱾ ᱦᱩᱨ, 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 ᱪᱚᱞᱚ, ᱪᱚᱞᱚ, ᱪᱚᱞᱚ᱾ ᱱᱩᱭ ᱫᱚᱭᱟ ᱟᱞᱮ ᱚᱲᱟᱜ ᱮ ᱪᱟᱞᱟᱜ ᱞᱟᱹᱜᱤᱫ ᱫᱚᱭ ᱵᱷᱟᱹᱵᱤᱛ ᱟᱠᱟᱫ ᱫᱚ᱾ ᱦᱮ, ᱪᱚ, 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 ᱯᱟᱸᱡᱟ ᱢᱮᱭᱟ ᱠᱚ ᱦᱟᱸᱜ ᱟᱢᱨᱮᱱ ᱢᱟᱹᱞᱤᱠ, ᱟᱞᱚᱢ ᱦᱤᱡᱩᱜᱼᱟ᱾ ᱦᱮ᱾ ᱠᱚᱢᱮᱱᱴ ᱠᱚᱫᱚ ᱪᱤᱠᱟᱹᱭᱮᱱ ᱛᱟᱵᱚᱱᱟ ᱭᱟ? ᱟᱪᱪᱷᱟ, ᱤᱪᱟᱹᱜ ᱵᱟᱦᱟ ᱫᱟᱫᱟ, ᱟᱢᱨᱮᱱ ᱵᱤᱴᱤ ᱞᱮᱠᱟ ᱤᱧ ᱨᱮᱱ ᱦᱚᱸ ᱢᱮᱱᱟᱜ ᱠᱤᱱᱟ, ᱟᱹᱰᱤ ᱢᱚᱡᱽ ᱠᱤᱱ ᱧᱮᱞ ᱠᱮᱫᱮᱭᱟ, ᱚᱱᱟᱛᱤᱧ ᱢᱮᱱ ᱦᱩᱭᱱᱟ᱾ ᱟᱪᱪᱷᱟ, ᱵᱤᱴᱤ ᱢᱮᱱᱟᱭ ᱜᱮᱭᱟ? ᱦᱮᱸ, ᱢᱮᱱᱟᱭᱟ, ᱥᱚᱨᱴ ᱵᱷᱤᱰᱤᱭᱳ ᱠᱚᱨᱮᱧ ᱟᱹᱜᱩ ᱟᱠᱟᱫᱮᱭᱟ, ᱢᱮᱱᱟᱭ ᱜᱮᱭᱟ ᱥᱚᱨᱴ ᱵᱷᱤᱰᱤᱭᱳ, ᱞᱚᱝ ᱵᱷᱤᱰᱤᱭᱳ ᱠᱚᱨᱮ ᱦᱚᱸᱧ ᱟᱹᱜᱩ ᱵᱟᱲᱟ ᱟᱠᱟᱫᱮ ᱜᱮᱭᱟ᱾ ᱤᱪᱟᱹᱜ ᱵᱟᱦᱟ ᱵᱞᱚᱜ ᱮ ᱞᱟᱹᱭᱫᱟ, ᱫᱟᱫᱟ, ᱟᱢᱨᱮᱱ ᱵᱤᱴᱤ ᱞᱮᱠᱟ ᱤᱧ ᱨᱮᱱ ᱦᱚᱸ ᱢᱮᱱᱟᱜ ᱠᱤᱱᱟ, ᱟᱹᱰᱤ ᱢᱚᱡᱽ ᱜᱤᱧ ᱧᱮᱞ ᱠᱮᱫᱮᱭᱟ, ᱚᱱᱟᱛᱮ ᱢᱮᱱ ᱦᱩᱭᱱᱟ᱾ ᱟᱪᱪᱷᱟ, ᱟᱹᱰᱤ ᱵᱮᱥ, ᱟᱹᱰᱤ ᱟᱹᱰᱤ ᱵᱮᱥ, ᱟᱹᱰᱤ ᱥᱟᱨᱦᱟᱣ ᱤᱧ ᱮᱢᱟᱢᱟ ᱤᱪᱟᱹᱜ ᱵᱟᱦᱟ᱾ ᱟᱨ ᱠᱮᱴᱮᱡ ᱠᱚᱲᱟ 2, ᱡᱮᱞᱟ ᱡᱟᱢᱛᱟᱲᱟ, ᱨᱟᱭᱟ, ᱡᱷᱟᱲᱠᱷᱚᱸᱰ, ᱵᱷᱤᱞᱮᱡᱽ ᱦᱩᱭᱩᱜ ᱠᱟᱱᱟ ᱯᱳᱥᱴ ᱯᱟᱧᱡᱟᱱᱟ, ᱪᱮᱫ ᱠᱚᱪᱚ ᱟᱫᱚ ᱵᱟᱹᱧ ᱵᱩᱡᱷᱟᱹᱣ ᱫᱟᱲᱮᱭᱟᱫᱟ᱾ ᱟᱪᱪᱷᱟ, ᱤᱪᱟᱹᱜ ᱵᱟᱦᱟ ᱡᱟᱦᱟᱸᱢ ᱠᱩᱞᱤ ᱞᱮᱫᱮᱭᱟ ᱯᱷᱟᱥᱴ ᱨᱮ ᱠᱚᱢᱮᱱᱴ ᱨᱮ, ᱚᱱᱟ ᱫᱚ ᱛᱮᱞᱟᱭ ᱮᱢ ᱠᱟᱫᱟ ᱠᱮᱴᱮᱡ ᱠᱚᱲᱟ 2 ᱦᱟᱸᱜ᱾ ᱧᱮᱞ ᱢᱮ ᱦᱟᱸᱜ, ᱡᱮᱞᱟ ᱦᱩᱭᱩᱜ ᱠᱟᱱᱟ ᱡᱟᱢᱛᱟᱲᱟ, ᱟᱨ ᱡᱷᱟᱲᱠᱷᱚᱸᱰ, ᱵᱷᱤᱞᱮᱡᱽ ᱯᱳᱥᱴ ᱫᱚ ᱦᱩᱭᱩᱜ ᱠᱟᱱᱟ ᱯᱟᱧᱡᱟᱱᱤᱭᱟ, ᱯᱟᱧᱡᱟᱱᱤᱭᱟ ᱥᱮ ᱪᱮᱫ ᱠᱟᱱᱟ ᱦᱟᱸᱜ ᱴᱷᱤᱠ, ᱚᱱᱛᱮᱱᱟᱜ ᱫᱚ ᱟᱯᱮ ᱜᱮᱯᱮ ᱵᱩᱡᱷᱟᱹᱣ ᱫᱟᱲᱮᱭᱟᱜᱼᱟ ᱥᱮ ᱵᱟᱝ? ᱯᱟᱧᱡᱟᱱᱤᱭᱟ ᱜᱮ ᱠᱟᱱᱟ ᱯᱟᱞᱮ, ᱯᱟᱧᱡᱟᱱᱤᱭᱟ, ᱦᱮᱸ, ᱯᱟᱧᱡᱟᱱᱤᱭᱟ ᱜᱮ, ᱦᱮᱸ᱾ ᱚ, ᱟᱞᱮ ᱨᱮᱱ ᱞᱮᱠᱟ ᱵᱤᱴᱤ ᱢᱮᱱᱟᱭ ᱛᱟᱯᱮᱭᱟ, ᱟᱯᱮ ᱨᱮᱱ ᱦᱚᱸ ᱤᱪᱟᱹᱜ ᱵᱟᱦᱟ᱾ ᱟᱹᱞᱤᱧ ᱦᱚᱸ ᱯᱮᱭᱟ ᱢᱮᱱᱟᱜ ᱠᱚᱣᱟ, ᱦᱩᱰᱤᱧ ᱵᱚᱭᱦᱟ ᱨᱮᱱ ᱵᱟᱨᱭᱟ, ᱢᱤᱫᱴᱟᱝ ᱵᱤᱴᱤ ᱛᱮ ᱢᱤᱫᱴᱟᱝ ᱵᱮᱴᱟ ᱛᱮ, ᱟᱨ ᱤᱧ ᱨᱮᱱ ᱢᱤᱫᱴᱟᱝ ᱵᱤᱴᱤ ᱢᱮᱱᱟᱭᱟ, ᱢᱟᱱᱮ ᱯᱮᱭᱟ ᱦᱩᱰᱤᱧ ᱦᱩᱰᱤᱧ ᱵᱤᱴᱤ ᱛᱮ ᱵᱮᱴᱟ ᱛᱮ ᱢᱮᱱᱟᱜ ᱠᱚ ᱛᱟᱞᱮᱭᱟ᱾ ᱩᱱᱠᱩ ᱞᱤᱭᱮ ᱜᱮ ᱦᱟᱸᱜ ᱵᱷᱤᱰᱤᱭᱳ ᱠᱚᱫᱚᱧ ᱵᱮᱱᱟᱣ ᱵᱟᱲᱟᱭ ᱜᱮᱭᱟ᱾ ᱯᱷᱟᱥᱴ ᱨᱮᱢᱟ ᱩᱱᱠᱩ ᱞᱤᱭᱮ ᱜᱮ ᱟᱹᱰᱤ ᱜᱟᱱ ᱵᱷᱤᱰᱤᱭᱳ ᱠᱚᱦᱚᱸᱧ ᱰᱟᱞᱟᱣ ᱵᱟᱲᱟ ᱟᱠᱟᱫᱟ, ᱱᱤᱛ ᱦᱚᱸᱧ ᱰᱟᱞᱟᱣ ᱵᱟᱲᱟ ᱜᱮᱭᱟ᱾ ᱱᱤᱛᱚᱜ ᱫᱚᱠᱚ ᱞᱟᱹᱴᱩ ᱧᱚᱜ ᱮᱱᱛᱮ ᱱᱟᱥᱮᱱᱟᱜ ᱠᱟᱹᱴᱤᱡ ᱠᱚ, ᱪᱮᱫ ᱠᱚ ᱞᱟᱹᱭᱟ ᱠᱚ, ᱥᱮᱭᱟᱱ ᱧᱚᱜ ᱮᱱ ᱛᱮᱠᱚ ᱟᱫᱚ ᱠᱚ ᱮᱲᱟᱣᱤᱧ ᱠᱟᱱᱟ, ᱵᱟᱠᱚ ᱦᱮᱡ ᱞᱟᱹᱜᱤᱫᱚᱜ ᱠᱟᱱᱟ ᱵᱷᱤᱰᱤᱭᱳ ᱠᱚᱨᱮ ᱢᱟ᱾ ᱞᱟᱸᱫᱟᱭᱟᱠᱚ ᱟᱨ ᱠᱚ ᱥᱚᱨᱟᱜ ᱜᱮᱭᱟ ᱠᱚ᱾ ᱟᱨ ᱠᱤᱪᱷᱩ ᱠᱤᱪᱷᱩ ᱥᱚᱢᱚᱭ, ᱢᱟᱱᱮ ᱜᱤᱫᱽᱨᱟᱹ ᱢᱚᱱᱮ ᱛᱚ, ᱠᱤᱪᱷᱩ ᱠᱤᱪᱷᱩ ᱥᱚᱢᱚᱭ ᱨᱮᱫᱚ ᱦᱟᱸᱜ ᱟᱹᱰᱤ ᱢᱚᱡᱽ ᱫᱷᱟᱨᱟ ᱠᱚ ᱦᱤᱡᱩᱜ ᱟᱠᱚ, ᱟᱨ ᱠᱤᱪᱷᱩ ᱠᱤᱪᱷᱩ ᱥᱚᱢᱚᱭ ᱠᱚᱨᱮ ᱫᱚ ᱦᱟᱸᱜ ᱠᱚ ᱮᱲᱟᱣ ᱜᱚᱫᱤᱧ ᱜᱮᱭᱟ, ᱵᱟᱝᱟ, ᱵᱟᱝ, ᱱᱤᱛᱚᱜ ᱟᱞᱮᱭᱟᱜ ᱴᱟᱭᱤᱢ ᱵᱟᱹᱱᱩᱜᱼᱟ᱾ ᱟᱠᱚ ᱦᱚᱸᱠᱚ ᱞᱟᱹᱭᱟ, "ᱴᱟᱭᱤᱢ ᱵᱟᱹᱱᱩᱜ ᱛᱟᱞᱮᱭᱟ, ᱠᱷᱮᱞ ᱟᱞᱮ ᱠᱤ ᱡᱟᱦᱟᱱᱟᱜ ᱞᱮ ᱠᱟᱹᱢᱤᱭᱟ", ᱱᱚᱝᱠᱟ ᱜᱤᱫᱽᱨᱟᱹ ᱢᱚᱱᱮ ᱛᱚ᱾ ᱦᱮᱸ, ᱦᱟᱹᱥᱤ ᱢᱟᱡᱟᱠ ᱛᱮ ᱵᱮᱥ ᱵᱷᱤᱰᱤᱭᱳ ᱠᱚᱞᱮ ᱵᱮᱱᱟᱣ ᱵᱟᱲᱟᱭ ᱜᱮᱭᱟ᱾ ᱚᱱᱠᱟ ᱚᱱᱠᱟ ᱠᱟᱛᱮᱫ ᱜᱮ ᱪᱮᱱᱮᱞ ᱠᱚᱫᱚ ᱦᱟᱸᱜ ᱵᱮᱱᱟᱣ ᱟᱹᱜᱩ ᱦᱩᱭ ᱞᱮᱱ ᱛᱟᱦᱮᱸᱫ᱾ ᱞᱟᱦᱟ ᱢᱟ ᱞᱚᱝ ᱵᱷᱤᱰᱤᱭᱳ ᱠᱚᱨᱮ ᱦᱚᱸ ᱟᱹᱰᱤ ᱜᱟᱱ ᱜᱤᱧ ᱵᱮᱱᱟᱣ ᱟᱠᱟᱫ ᱠᱚ, ᱟᱹᱜᱩ ᱛᱚᱨᱟ ᱟᱠᱟᱫ ᱠᱚᱣᱟ᱾ ᱟᱹᱞᱤᱧ ᱨᱮᱱ ᱜᱮ ᱵᱟᱨᱭᱟ ᱡᱚᱲ ᱵᱤᱴᱤ᱾ ᱟᱪᱪᱷᱟ, ᱟᱹᱵᱤᱱ ᱨᱮᱱ ᱜᱮ ᱵᱟᱨᱭᱟ ᱡᱚᱲ ᱵᱤᱴᱤ ᱦᱟᱸᱜ ᱤᱧ ᱧᱮᱞ ᱮᱫᱟ, ᱟᱨ ᱧᱮᱞ ᱟᱞᱮ ᱦᱟᱸᱜ, ᱤᱧ ᱥᱩᱢᱩᱝ ᱫᱚ ᱵᱟᱝ, ᱧᱮᱞ ᱟᱞᱮ᱾ ᱯᱟᱧᱡᱟᱱᱤᱭᱟ᱾ ᱟᱪᱪᱷᱟ, ᱟᱹᱰᱤ ᱵᱮᱥ ᱦᱟᱸᱜ᱾ ᱡᱮᱞᱟ ᱫᱚ ᱦᱩᱭᱩᱜ ᱠᱟᱱᱟ ᱯᱟᱧᱡᱟᱱᱤᱭᱟ ᱵᱟᱝ? ᱯᱳᱥᱴ ᱫᱚ ᱦᱩᱭᱩᱜ ᱠᱟᱱᱟ ᱯᱟᱧᱡᱟᱱᱤᱭᱟ᱾ ᱟᱪᱪᱷᱟ, ᱠᱮᱴᱮᱡ ᱠᱚᱲᱟ ᱴᱩᱭ ᱢᱮᱱᱫᱟ ᱯᱟᱧᱡᱟᱱᱤᱭᱟ᱾ ᱟᱪᱪᱷᱟ, ᱟᱹᱰᱤ ᱵᱮᱥ, ᱡᱚᱲ ᱛᱮ ᱢᱮᱱᱟᱜ ᱠᱤᱱᱟ ᱵᱟᱝᱟ? ᱤᱪᱟᱹᱜ ᱵᱟᱦᱟ᱾ ᱟᱹᱰᱤ ᱵᱮᱥ, ᱵᱤᱴᱤ ᱠᱚᱠᱚ ᱛᱟᱦᱮᱸ ᱞᱮᱱᱠᱷᱟᱱ ᱥᱮ ᱦᱩᱰᱤᱧ ᱦᱩᱰᱤᱧ ᱜᱤᱫᱽᱨᱟᱹ ᱠᱚᱠᱚ ᱛᱟᱦᱮᱸ ᱞᱮᱱᱠᱷᱟᱱ ᱚᱲᱟᱜ ᱨᱮ ᱱᱩᱱᱟᱹᱜ ᱟᱸᱫᱳᱲ ᱠᱚᱜᱼᱟ, ᱢᱟᱱᱮ ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱮᱢ ᱞᱟᱜᱟᱭᱮᱭᱟ, ᱦᱮᱭ ᱚᱱᱟ ᱟᱞᱚᱢ ᱡᱚᱴᱮᱫᱟ, ᱱᱚᱣᱟ ᱟᱞᱚᱢ ᱡᱚᱴᱮᱫᱟ, ᱦᱟᱱᱟᱭ, ᱢᱟᱱᱮ ᱜᱤᱫᱽᱨᱟᱹ ᱢᱚᱱᱮ ᱛᱚ ᱦᱟᱱᱟ ᱠᱚ ᱠᱷᱮᱞᱟ, ᱱᱟᱣᱟ ᱫᱟᱜ ᱨᱮᱠᱚ ᱠᱷᱮᱞᱟ, ᱦᱟᱱᱮ ᱫᱷᱩᱲᱤ ᱨᱮᱠᱚ ᱠᱷᱮᱞᱟ, ᱦᱟᱱᱮ ᱟᱠᱚ ᱦᱚᱸᱠᱚ ᱤᱥᱤᱱ ᱵᱟᱥᱟᱝ ᱱᱚᱝᱠᱟ ᱨᱮᱠᱚ ᱵᱮᱥᱛᱚ ᱪᱟᱵᱟ ᱠᱚᱜᱼᱟ, ᱢᱟᱱᱮ ᱥᱟᱨᱟ ᱜᱷᱟᱹᱲᱤ ᱟᱸᱫᱳᱲ ᱠᱟᱜᱼᱟ ᱠᱚ᱾ ᱟᱨ ᱡᱚᱠᱷᱚᱱ ᱜᱮ ᱜᱤᱫᱽᱨᱟᱹ ᱵᱟᱝᱠᱚ ᱛᱟᱦᱮᱱᱟ ᱥᱮ ᱠᱟᱹᱴᱤᱡ ᱤᱭᱟᱹ ᱜᱮ ᱵᱩᱡᱷᱟᱹᱣ ᱜᱚᱫᱚᱜᱼᱟ, ᱢᱟᱱᱮ ᱪᱮᱫ ᱠᱚ ᱢᱮᱱᱟ, ᱱᱤᱥᱩᱱ ᱜᱮ᱾ ᱡᱚᱠᱷᱚᱱ ᱯᱮᱲᱟ ᱠᱚᱴᱷᱮᱱ ᱠᱚ ᱪᱟᱞᱟᱜ ᱛᱟᱞᱮᱭᱟ ᱥᱮ ᱟᱞᱮᱨᱮᱱ, ᱢᱟᱱᱮ ᱟᱹᱰᱤ ᱱᱤᱥᱩᱱ ᱜᱮ ᱵᱩᱡᱷᱟᱹᱣ ᱜᱚᱫᱚᱜᱼᱟ, ᱚᱠᱟᱭ ᱢᱟᱱᱮ ᱮᱠᱞᱟ ᱮᱠᱞᱟ ᱵᱩᱡᱷᱟᱹᱣ ᱜᱚᱫᱚᱜᱼᱟ᱾ ᱥᱟᱶ ᱨᱮᱠᱚ ᱛᱟᱦᱮᱸ ᱞᱮᱱᱠᱷᱟᱱ ᱥᱮ ᱟᱹᱰᱤ ᱵᱮᱥ ᱵᱩᱡᱷᱟᱹᱜᱼᱟ᱾ ᱦᱚᱸᱜᱼᱚ ᱱᱚᱝᱠᱟ᱾ ᱟᱪᱪᱷᱟ, ᱧᱮᱞ ᱦᱩᱭᱩᱜ ᱠᱟᱱ ᱜᱮᱭᱟ, ᱟᱹᱞᱤᱧ ᱨᱮᱱ ᱜᱮ ᱵᱟᱨᱭᱟ ᱡᱚᱲ ᱵᱤᱴᱤ᱾ ᱟᱪᱪᱷᱟ, ᱟᱹᱰᱤ ᱵᱮᱥ᱾ ᱟᱨ ᱡᱚᱵᱟ ᱵᱞᱚᱜ ᱫᱚ ᱯᱟᱞᱮᱢ ᱫᱟᱹᱲ ᱠᱮᱫ ᱛᱟᱵᱚᱱᱟ ᱥᱮ ᱚᱠᱟᱭᱱᱟᱢ? ᱡᱚᱦᱟᱨ ᱜᱮ ᱢᱮᱱ ᱠᱟᱛᱮᱫ ᱜᱮ, ᱪᱮᱫ ᱞᱮᱠᱟ ᱢᱮᱱᱟᱜ ᱯᱮᱭᱟ? ᱨᱤᱯᱞᱟᱭ ᱠᱚᱦᱚᱸ ᱵᱟᱢ ᱮᱢ ᱞᱮᱫ ᱛᱟᱵᱚᱱᱟ ᱡᱚᱵᱟ ᱵᱞᱚᱜ᱾ ᱢᱮᱱᱟᱢ ᱛᱟᱵᱚᱱ ᱠᱷᱟᱱ ᱠᱚᱢᱮᱱᱴ ᱛᱟᱵᱚᱱ ᱢᱮ, ᱟᱞᱚᱢ ᱠᱚᱭᱚᱜ ᱠᱟᱜᱼᱟ᱾ ᱪᱮᱬᱮ ᱠᱚᱠᱚ ᱨᱟᱜ ᱮᱫᱟ ᱠᱚ᱾ ᱩᱱᱠᱩ ᱧᱩᱛᱟᱹᱛ ᱨᱮ ᱡᱟᱦᱟᱸ ᱧᱤᱫᱟᱹ ᱵᱮᱲᱟ ᱪᱮᱬᱮ ᱠᱚᱠᱚ ᱨᱟᱜᱟ ᱠᱚ, ᱪᱤᱞᱤ ᱪᱮᱬᱮ ᱠᱚ ᱢᱮᱛᱟ ᱠᱚᱣᱟ? ᱠᱚᱠᱚᱨ ᱥᱮ ᱠᱟᱞ ᱯᱮᱪᱟᱨᱟ ᱥᱮ ᱪᱤᱞᱤ ᱠᱚ ᱢᱮᱛᱟ ᱠᱚᱣᱟ ᱩᱱᱠᱩ? ᱱᱚᱣᱟ ᱞᱟᱴᱟ ᱨᱮᱠᱚ ᱨᱟᱜ ᱫᱟᱠᱚ᱾ ᱟᱞᱮᱭᱟᱜ ᱱᱚᱣᱟ ᱮᱨᱤᱭᱟ ᱠᱚᱫᱚ ᱱᱚᱜᱼᱚ ᱱᱚᱝᱠᱟᱱ ᱛᱟᱞᱮᱭᱟ᱾ ᱱᱚᱣᱟ ᱯᱟᱦᱴᱟ ᱫᱚ ᱦᱟᱸᱜ ᱚᱲᱟᱜ ᱥᱮᱫ ᱪᱟᱞᱟᱣᱱᱟ, ᱦᱚᱸᱜᱼᱚᱭ ᱡᱟᱦᱟᱸ ᱦᱩᱰᱤᱧ ᱛᱟᱲᱟᱢ ᱛᱟᱲᱟᱢ ᱛᱮ ᱡᱟᱦᱟᱸ ᱰᱟᱦᱟᱨ ᱵᱮᱱᱟᱣ ᱠᱟᱱᱟ, ᱱᱚᱝᱠᱟ ᱛᱮᱜᱮ ᱦᱟᱸᱜ ᱪᱟᱞᱟᱣ ᱤᱫᱤ ᱦᱩᱭᱩᱜᱼᱟ᱾ ᱟᱨ ᱦᱟᱱᱛᱮ ᱨᱮᱢᱟ ᱤᱧᱟᱹᱜ ᱱᱮᱴᱣᱟᱨᱠ ᱵᱟᱭ ᱥᱟᱵᱟᱭ᱾ ᱟᱞᱮ ᱚᱲᱟᱜ ᱥᱮᱫ ᱨᱮᱢᱟ ᱴᱟᱣᱟᱨ ᱨᱮᱱᱟᱜ ᱟᱹᱰᱤ ᱯᱨᱚᱵᱞᱮᱢ ᱛᱟᱦᱮᱱ ᱠᱷᱟᱹᱛᱤᱨ ᱵᱟᱹᱲᱛᱤ ᱱᱚᱣᱟ ᱠᱚ ᱴᱟᱭᱤᱢ ᱨᱮᱜᱮ ᱦᱟᱸᱜ ᱟᱹᱰᱤᱜᱟᱱ ᱞᱟᱭᱤᱵᱷ ᱵᱷᱤᱰᱤᱭᱳ ᱠᱚᱦᱚᱸ ᱪᱟᱹᱞᱩ ᱠᱟᱫᱟ᱾ ᱵᱮᱥᱤᱨ ᱵᱷᱟᱜᱽ ᱜᱮ, ᱟᱹᱰᱤᱜᱟᱱ ᱵᱚᱞᱛᱮ ᱵᱮᱥᱤᱨ ᱵᱷᱟᱜᱽ ᱜᱮ ᱚᱲᱟᱜ ᱨᱮᱫᱚ ᱵᱟᱹᱱᱩᱜ ᱞᱮᱠᱟᱜᱮ᱾ ᱚᱱᱟ ᱞᱟᱹᱜᱤᱫ ᱟᱹᱞᱤᱧ ᱨᱮᱱ ᱫᱚ ᱯᱩᱱᱭᱟ ᱵᱤᱴᱤ ᱛᱟᱠᱚ᱾ ᱟᱪᱪᱷᱟ, ᱠᱳᱭ ᱵᱟᱛ ᱵᱟᱝ ᱠᱟᱱᱟ, ᱵᱤᱴᱤ ᱛᱚ ᱵᱤᱴᱤ ᱜᱮ ᱠᱟᱱᱟ ᱠᱚ ᱥᱮ, ᱵᱮᱴᱟ ᱵᱤᱴᱤ ᱵᱤᱴᱤ ᱜᱮ ᱠᱟᱱᱟ ᱠᱚ᱾ ᱟᱫᱚ ᱩᱱᱠᱩ ᱯᱩᱱᱭᱟ ᱠᱚ ᱦᱩᱭᱩᱜ, ᱯᱮᱭᱟ ᱠᱚ ᱦᱩᱭᱩᱜ, ᱟᱵᱚ ᱠᱚᱨᱮᱱ, ᱩᱱᱠᱩ ᱠᱚᱨᱮᱱ ᱜᱟᱨᱡᱮᱱ ᱠᱟᱱᱟ ᱵᱚᱱ, ᱢᱟᱱᱮ ᱩᱱᱠᱩ ᱫᱚ ᱵᱟᱹᱲᱤᱡ ᱢᱮᱫ ᱛᱮᱫᱚ ᱠᱳᱱᱳ ᱫᱤᱱ ᱵᱟᱵᱚᱱ ᱧᱮᱞ ᱠᱚᱣᱟ᱾ ᱟᱵᱚᱨᱮᱱ ᱠᱟᱱᱟ ᱠᱚ ᱢᱟᱱᱮ ᱟᱵᱚᱨᱮᱱ ᱜᱮ ᱠᱟᱱᱟ ᱠᱚ, ᱠᱳᱭ ᱵᱟᱛ ᱵᱟᱝ ᱠᱟᱱᱟ, ᱦᱮᱸ ᱥᱮ? ᱯᱩᱱᱭᱟ ᱦᱩᱭᱩᱜ, ᱵᱟᱨᱭᱟ ᱦᱩᱭᱩᱜ, ᱢᱤᱫᱴᱟᱝ ᱦᱩᱭᱩᱜ, ᱡᱟᱦᱟᱸ ᱞᱮᱠᱟ ᱜᱮ᱾ ᱫᱟᱫᱟ, ᱟᱢᱟᱜ ᱠᱚᱱᱴᱮᱱᱴ ᱮᱢᱚᱜ ᱢᱮ, ᱤᱧᱟᱹᱜ ᱠᱚᱱᱴᱟᱠᱴ ᱮᱢᱚᱜ ᱢᱮ ᱤᱱᱥᱴᱟᱜᱨᱟᱢ ᱨᱮ᱾ ᱤᱱᱥᱴᱟᱜᱨᱟᱢ ᱢᱟ ᱵᱟᱹᱧ ᱪᱟᱹᱞᱩᱭ ᱜᱮᱭᱟ᱾ ᱟᱨ ᱪᱮᱫ ᱤᱧ ᱢᱮᱛᱟᱢᱟ, ᱠᱚᱱᱴᱮᱠᱴ ᱱᱟᱢᱵᱟᱨ, ᱠᱚᱱᱴᱮᱱᱴ ᱥᱮ ᱠᱚᱱᱴᱮᱠᱴ ᱮᱢᱚᱜ ᱢᱮ᱾ ᱤᱱᱥᱴᱟᱜᱨᱟᱢ ᱢᱟ ᱵᱟᱹᱧ ᱪᱟᱹᱞᱩᱭᱟ, ᱮᱢᱱᱤ ᱳᱯᱮᱱᱤᱝ ᱠᱟᱛᱮ ᱜᱤᱧ ᱫᱚᱦᱚ ᱠᱟᱫᱟ ᱦᱟᱸᱜ, ᱤᱪᱟᱹᱜ ᱵᱟᱦᱟ᱾ ᱟᱨ ᱱᱤᱦᱟᱹᱛᱤ ᱡᱩᱫᱤ ᱫᱚᱨᱠᱟᱨ ᱠᱷᱟᱱ ᱫᱚ ᱦᱟᱸᱜ ᱱᱟᱢᱵᱟᱨ ᱜᱮ ᱦᱟᱛᱟᱣ ᱢᱮ, ᱡᱩᱫᱤ ᱞᱟᱹᱠᱛᱤ, ᱱᱤᱦᱟᱹᱛᱤ ᱜᱮ ᱞᱟᱹᱠᱛᱤ ᱠᱷᱟᱱ᱾ ᱟᱨ ᱤᱱᱥᱴᱟᱜᱨᱟᱢ ᱠᱚᱫᱚ ᱦᱟᱸᱜ ᱪᱟᱹᱞᱩ ᱠᱟᱛᱮ ᱜᱤᱧ ᱫᱚᱦᱚ ᱠᱟᱫᱟ, ᱥᱚᱢᱚᱭ ᱠᱚ ᱵᱟᱝ ᱠᱷᱟᱹᱛᱤᱨ, ᱯᱷᱮᱥᱵᱩᱠ ᱦᱚᱸ ᱥᱚᱢᱚᱭ ᱠᱚ ᱵᱟᱝ ᱠᱷᱟᱹᱛᱤᱨ ᱜᱮ ᱚᱱᱠᱟ ᱜᱮ ᱦᱟᱸᱜ ᱤᱧ ᱪᱟᱹᱞᱩ ᱠᱟᱛᱮ ᱤᱧ ᱫᱚᱦᱚ ᱠᱟᱫᱟ, ᱵᱷᱤᱰᱤᱭᱳ ᱠᱚᱦᱚᱸ ᱵᱟᱹᱧ ᱰᱟᱞᱟᱣ ᱫᱟ᱾ ᱡᱚᱵᱟ ᱵᱞᱚᱜ ᱟᱹᱞᱤᱧ, ᱚ ᱟᱪᱪᱷᱟ, ᱟᱪᱪᱷᱟ, ᱤᱪᱟᱹᱜ ᱵᱟᱦᱟ ᱵᱞᱚᱜ, ᱤᱪᱟᱹᱜ ᱵᱟᱦᱟ ᱚᱯᱷᱤᱥᱤᱭᱟᱞ ᱛᱮᱜᱮ ᱟᱭᱰᱤ ᱢᱮᱱᱟᱜᱼᱟ, ᱚᱱᱟ ᱨᱮᱜᱮ ᱢᱮᱥᱮᱡᱽ ᱢᱮ᱾ ᱟᱪᱪᱷᱟ, ᱤᱪᱟᱹᱜ ᱵᱟᱦᱟ ᱛᱮᱜᱮ ᱤᱱᱥᱴᱟᱜᱨᱟᱢ ᱨᱮ ᱵᱟᱝᱟ? ᱟᱪᱪᱷᱟᱧ ᱪᱟᱞᱟᱜᱼᱟ ᱦᱟᱸᱜ, ᱞᱟᱭᱤᱵᱷ ᱨᱮᱫᱚ ᱟᱞᱚᱢ ᱮᱢᱚᱜᱼᱟ᱾ ᱦᱳᱭ, ᱞᱟᱭᱤᱵᱷ ᱠᱚᱨᱮ ᱫᱚ ᱵᱟᱹᱧ ᱮᱢᱚᱜ ᱠᱟᱱ ᱜᱮᱭᱟ᱾ ᱟᱫᱚ ᱠᱤᱪᱷᱩ ᱠᱤᱪᱷᱩ ᱥᱚᱢᱚᱭ ᱠᱚᱨᱮ ᱢᱟ ᱚᱱᱮ ᱚᱱᱠᱟ ᱜᱮᱭᱟ, ᱱᱤᱦᱟᱹᱛᱤ ᱡᱟᱦᱟᱸᱭ ᱠᱚᱣᱟᱜ ᱞᱟᱹᱠᱛᱤ ᱠᱚᱨᱮ ᱤᱭᱟᱹ ᱵᱟᱲᱟ ᱟᱠᱟᱱᱟ, ᱢᱟᱲᱟᱝ ᱢᱟ ᱤᱭᱟᱹ ᱵᱟᱲᱟ ᱟᱠᱟᱱᱟ, ᱮᱯᱮᱢ ᱪᱟᱯᱟᱞ ᱠᱚ ᱦᱩᱭ ᱟᱠᱟᱱᱟ ᱦᱟᱸᱜ᱾ ᱟᱪᱪᱷᱟ, ᱤᱪᱟᱹᱜ ᱵᱟᱦᱟ ᱚᱯᱷᱤᱥᱤᱭᱟᱞ ᱤᱱᱥᱴᱟᱜᱨᱟᱢ ᱨᱮᱱᱟᱜ ᱟᱭᱰᱤ ᱠᱟᱱᱟ ᱦᱟᱸᱜ᱾ ᱟᱪᱪᱷᱟᱧ ᱧᱮᱞ ᱮᱫᱟ ᱦᱟᱸᱜ, ᱟᱨᱦᱚᱸ ᱦᱟᱸᱜ ᱤᱧ ᱧᱮᱞ ᱮᱫᱟ᱾ ᱤᱪᱟᱹᱜ ᱵᱟᱦᱟ ᱞᱟᱭᱤᱵᱷ ᱨᱮᱫᱚ ᱟᱞᱚᱢ ᱮᱢᱚᱜᱼᱟ, ᱵᱟᱝᱟ, ᱞᱟᱭᱤᱵᱷ ᱠᱚᱨᱮ ᱫᱚ ᱵᱟᱝ ᱮᱢ ᱦᱩᱭ ᱟᱠᱟᱱᱟ᱾ ᱞᱟᱦᱟ ᱢᱟ ᱮᱢᱚᱜ ᱠᱟᱱ ᱛᱟᱦᱮᱸᱫ, ᱤᱧᱟᱹᱜ ᱟᱠᱚᱣᱟᱜ ᱠᱚᱜᱮᱧ ᱦᱟᱛᱟᱣ ᱵᱟᱲᱟ ᱞᱮᱫ ᱛᱟᱦᱮᱸᱫ, ᱟᱫᱚ ᱚᱸᱰᱮ ᱠᱷᱚᱱᱟᱜ ᱜᱮ ᱠᱚᱱᱴᱟᱠᱴ ᱱᱟᱢᱵᱟᱨ ᱫᱚ ᱦᱟᱱᱛᱮ ᱱᱟᱛᱮ ᱠᱟᱱᱟ᱾ ᱟᱫᱚ ᱱᱚᱣᱟ ᱠᱚᱫᱚ ᱯᱨᱟᱭᱵᱷᱮᱥᱤ ᱜᱮ ᱫᱚᱦᱚ ᱞᱮᱠᱷᱟᱱ ᱜᱮ ᱟᱹᱰᱤ ᱜᱮ ᱱᱟᱯᱟᱭᱚᱜᱼᱟ, ᱪᱮᱫᱟᱜ ᱥᱮ ᱱᱚᱣᱟ ᱠᱚᱢᱟ, ᱱᱟᱢᱵᱟᱨ ᱠᱚᱢᱟ ᱟᱹᱰᱤ ᱯᱨᱟᱭᱵᱷᱮᱥᱤ ᱨᱮᱭᱟᱜ ᱜᱮ ᱠᱟᱱᱟ, ᱦᱮᱸ ᱥᱮ? ᱱᱤᱭᱟᱹ ᱡᱩᱜᱽ ᱨᱮᱢᱟ ᱱᱟᱢᱵᱟᱨ ᱵᱮᱜᱚᱨ ᱢᱟ ᱪᱮᱫ ᱦᱚᱸ ᱵᱟᱭ ᱦᱩᱭᱩᱜ ᱠᱟᱱᱟ᱾ ᱟᱪᱪᱷᱟ, ᱦᱟᱸᱜ ᱤᱪᱟᱹᱜ ᱵᱟᱦᱟ ᱚᱯᱷᱤᱥᱤᱭᱟᱞ ᱛᱮ ᱢᱮᱱᱟᱜᱼᱟ, ᱟᱭᱰᱤ ᱢᱮᱱᱟᱜᱼᱟ ᱚᱱᱟ ᱨᱮᱜᱮ᱾ ᱟᱪᱪᱷᱟ, ᱞᱳᱜᱳ ᱫᱚ ᱪᱮᱫ, ᱰᱤᱯᱤ ᱨᱮ ᱪᱮᱫ ᱞᱳᱜᱳ ᱢᱮᱱᱟᱜᱼᱟ? ᱰᱤᱯᱤ ᱨᱮ ᱪᱮᱫ, ᱱᱚᱣᱟ ᱯᱷᱳᱴᱳ ᱜᱮ ᱞᱟᱜᱟᱣ ᱢᱮᱱᱟᱜᱼᱟ ᱥᱮ ᱪᱮᱫ ᱞᱮᱠᱟ ᱦᱟᱸᱜ? ᱱᱟᱥᱮᱱᱟᱜ ᱞᱟᱹᱭ ᱢᱮ, ᱤᱪᱟᱹᱜ ᱵᱟᱦᱟ ᱵᱞᱚᱜ᱾ ᱛᱟᱦᱚᱞᱮ ᱟᱹᱰᱤ ᱞᱚᱜᱚᱱ ᱫᱷᱟᱨᱟ ᱦᱟᱸᱜ ᱯᱟᱸᱡᱟ ᱧᱟᱢ ᱜᱚᱫᱚᱜᱼᱟ᱾ ᱤᱱᱥᱴᱟᱜᱨᱟᱢ ᱦᱚᱸ ᱪᱟᱹᱞᱩ ᱨᱮᱜᱮ ᱢᱮᱱᱟᱜᱼᱟ, ᱵᱷᱤᱰᱤᱭᱳ ᱠᱚᱢᱟ ᱵᱟᱹᱧ ᱟᱲᱟᱜ ᱮᱫᱟ ᱟᱨ ᱟᱯᱞᱳᱰ ᱦᱚᱸ ᱵᱟᱹᱧ ᱟᱯᱞᱳᱰ ᱮᱫᱟ, ᱟᱨ ᱯᱷᱮᱥᱵᱩᱠ ᱦᱚᱸ ᱥᱮᱢ ᱠᱮᱥ ᱜᱮ᱾ ᱟᱫᱚ ᱵᱟᱹᱲᱛᱤ ᱥᱚᱢᱚᱭ ᱫᱚ ᱦᱟᱸᱜ ᱱᱚᱣᱟ ᱨᱮᱜᱮ, ᱯᱷᱳᱴᱳ ᱜᱮ᱾ ᱟᱪᱪᱷᱟ, ᱴᱷᱤᱠ ᱜᱮᱭᱟ ᱦᱟᱸᱜ᱾ ᱥᱠᱨᱤᱱᱥᱚᱴ ᱠᱟᱛᱮ ᱢᱟ ᱱᱚᱰᱮᱧ ᱫᱚᱦᱚ ᱟᱠᱟᱫ ᱜᱮᱭᱟ, ᱟᱨᱦᱚᱸ ᱦᱟᱸᱜ ᱤᱧ ᱧᱮᱞ ᱮᱫᱟ ᱦᱟᱸᱜ᱾ ᱟᱪᱪᱷᱟ, ᱴᱷᱤᱠ ᱜᱮᱭᱟ ᱦᱟᱸᱜ, ᱤᱧ ᱱᱤᱦᱟᱹᱛᱤᱧ ᱯᱟᱱᱛᱮ ᱩᱰᱩᱠ ᱢᱮ ᱜᱮᱭᱟ ᱦᱟᱸᱜ, ᱤᱪᱟᱹᱜ ᱵᱟᱦᱟ ᱵᱞᱚᱜ᱾ ᱥᱤᱛᱩᱝ ᱠᱚ ᱪᱮᱫ ᱞᱮᱠᱟ ᱚᱱᱛᱮ ᱫᱚ ᱵᱟᱹᱵᱩ? ᱟᱞᱚᱢ ᱢᱮᱱᱟ, ᱥᱤᱛᱩᱝ ᱛᱮᱦᱮᱧ ᱫᱚ ᱩᱱᱟᱹᱜ ᱵᱟᱝ ᱛᱟᱦᱮᱸ ᱠᱟᱱᱟ, ᱵᱟᱹᱲᱛᱤ ᱜᱚᱨᱚᱢ ᱨᱮᱭᱟᱜ ᱢᱤᱫᱴᱟᱝ ᱢᱳᱣᱥᱩᱢ ᱛᱟᱦᱮᱸ ᱠᱟᱱᱟ, ᱢᱟᱱᱮ ᱵᱟᱝ ᱦᱚᱭ ᱠᱟᱛᱮ ᱥᱤᱛᱩᱝ ᱠᱚᱢ ᱡᱩᱫᱤ ᱛᱟᱦᱮᱱᱟ, ᱪᱮᱫ ᱞᱮᱠᱟ ᱵᱩᱡᱷᱟᱹᱜᱼᱟ? ᱟᱹᱰᱤ ᱵᱟᱝ ᱴᱷᱤᱠ ᱜᱮ ᱵᱩᱡᱷᱟᱹᱜ ᱠᱟᱱ ᱛᱟᱦᱮᱸᱫ᱾ ᱟᱨ ᱚᱱᱮ ᱚᱱᱠᱟ ᱛᱟᱦᱮᱸ ᱠᱟᱱᱟ ᱛᱮᱦᱮᱧᱟᱜ ᱚᱭᱮᱫᱟᱨ ᱨᱮᱫᱚ, ᱡᱚᱵᱟ ᱵᱞᱚᱜ᱾ ᱥᱤᱛᱩᱝ ᱫᱚ ᱵᱟᱹᱲᱛᱤ ᱵᱟᱝ ᱛᱟᱦᱮᱸ ᱠᱟᱱᱟ, ᱢᱟᱱᱮ ᱜᱷᱩᱢᱥᱟᱹᱱᱤ ᱥᱤᱛᱩᱝ, ᱪᱮᱫ ᱠᱚ ᱞᱟᱹᱭᱟ ᱠᱚ, ᱢᱟᱱᱮ ᱠᱚᱢ ᱥᱤᱛᱩᱝ ᱟᱨ ᱢᱤᱫᱴᱟᱝ ᱦᱚᱭᱮ ᱵᱚᱱᱫᱚ ᱞᱮᱠᱷᱟᱱ ᱪᱮᱫ ᱞᱮᱠᱟ ᱵᱩᱡᱷᱟᱹᱜᱼᱟ, ᱚᱱᱮ ᱚᱱᱠᱟ ᱵᱩᱡᱷᱟᱹᱜ ᱠᱟᱱ ᱛᱟᱦᱮᱸᱫ᱾ ᱟᱹᱰᱤ ᱵᱟᱝ ᱴᱷᱤᱠ ᱜᱮ ᱵᱩᱡᱷᱟᱹᱜ ᱠᱟᱱ ᱛᱟᱦᱮᱸᱫ᱾ ᱱᱤᱛ ᱠᱟᱹᱴᱤᱡ ᱦᱚᱸᱜᱼᱚᱭ 5:30, 4:30 ᱥᱮᱫ ᱠᱷᱚᱱᱟᱜ ᱠᱟᱹᱴᱤᱡ ᱨᱮᱭᱟᱲ ᱨᱮᱭᱟᱲ ᱠᱟᱹᱴᱤᱡ ᱦᱚᱭ ᱟᱠᱟᱫᱟᱭ, ᱟᱨ ᱵᱟᱝᱠᱷᱟᱱ ᱫᱚ ᱥᱟᱨᱟ ᱜᱷᱟᱹᱲᱤ ᱜᱮ, ᱪᱮᱫ ᱠᱚ ᱢᱮᱱᱟ ᱠᱚ, ᱯᱩᱨᱟᱹ ᱤᱭᱟᱹ ᱛᱟᱦᱮᱸ ᱠᱟᱱ ᱛᱟᱦᱮᱸᱫ, ᱢᱟᱱᱮ ᱮᱠᱫᱚᱢ ᱱᱤᱥᱛᱚᱵ, ᱦᱚᱭ ᱜᱮ ᱵᱟᱭ ᱦᱚᱭ ᱮᱫᱟᱭ, ᱟᱨ ᱪᱮᱫ ᱦᱚᱸ ᱵᱟᱝ, ᱮᱠᱫᱚᱢ ᱟᱹᱰᱤ ᱵᱟᱝ ᱴᱷᱤᱠ ᱵᱩᱡᱷᱟᱹᱜ ᱠᱟᱱ ᱛᱟᱦᱮᱸᱫ᱾ ᱟᱹᱰᱤ ᱵᱮᱥ ᱥᱤᱛᱩᱝ ᱠᱚᱫᱚ ᱦᱚᱸᱜᱼᱚ ᱱᱚᱝᱠᱟ ᱜᱮ ᱟᱨᱠᱤ, ᱱᱚᱝᱠᱟ ᱜᱮ ᱱᱤᱭᱟᱹ ᱪᱟᱸᱫᱚ ᱫᱚ ᱦᱟᱸᱜ ᱛᱟᱦᱮᱱ ᱠᱟᱱᱟ᱾ ᱠᱤᱪᱷᱩ ᱫᱤᱱ ᱞᱟᱦᱟᱨᱮ ᱚᱱᱮ ᱫᱟᱜ ᱠᱮᱫᱟᱭ, ᱫᱟᱜ ᱨᱮᱱᱟᱜ ᱢᱤᱫᱴᱟᱝ ᱵᱷᱟᱵᱽ ᱨᱟᱠᱟᱵ ᱮᱱᱟ, ᱟᱨ ᱛᱮᱦᱮᱧᱟᱜ ᱫᱤᱱ ᱫᱚ ᱱᱚᱜᱼᱚ ᱱᱚᱝᱠᱟ ᱠᱮᱫᱟᱭ, ᱱᱚᱜᱼᱚ ᱱᱚᱝᱠᱟ ᱪᱟᱜ ᱠᱟᱱᱟ᱾ ᱡᱟᱭᱦᱳᱠ, ᱡᱟᱦᱟᱸ ᱞᱮᱠᱟ ᱠᱟᱛᱮᱫ ᱫᱤᱱ ᱠᱚ ᱯᱟᱨᱚᱢ ᱤᱫᱤᱜ ᱠᱟᱱᱟ᱾ ᱟᱨ ᱛᱮᱦᱮᱧ ᱢᱟ ᱵᱷᱤᱰᱤᱭᱳ ᱠᱚᱦᱚᱸ ᱵᱟᱹᱧ ᱥᱩᱴ ᱫᱟᱲᱮᱭᱟᱫᱟ, ᱚᱱᱠᱟ ᱞᱮᱠᱟᱱᱟᱜ ᱪᱮᱫ ᱠᱚᱪᱚᱧ ᱪᱤᱠᱟᱹ ᱠᱮᱫᱟ, ᱢᱤᱫᱴᱟᱝ ᱢᱟᱱᱚᱥᱤᱠ ᱱᱟᱥᱮᱱᱟᱜ ᱴᱮᱱᱥᱮᱱ ᱞᱮᱠᱟᱧ ᱵᱩᱡᱷᱟᱹᱣ ᱠᱮᱫ ᱛᱮ ᱪᱮᱫ ᱦᱚᱸ ᱵᱟᱹᱧ ᱪᱤᱠᱟᱹ ᱫᱟᱲᱮᱭᱟᱫᱟ᱾ ᱮᱥᱟ ᱜᱮ ᱥᱩᱫᱷᱩ ᱢᱮᱨᱚᱢ ᱜᱩᱯᱤ ᱛᱮᱜᱮ ᱥᱮᱛᱟᱜ ᱟᱨ ᱛᱟᱨᱟᱥᱤᱧ ᱛᱮ ᱯᱟᱨᱚᱢᱮᱱ ᱛᱤᱧᱟ᱾ ᱱᱚᱝᱠᱟ ᱠᱟᱛᱮᱫ ᱜᱮ ᱦᱟᱸᱜ ᱡᱚᱢ ᱠᱤᱫᱟᱹᱧ᱾ ᱛᱮᱦᱮᱧ ᱫᱚ ᱮᱠᱫᱚᱢ ᱯᱟᱹᱲᱦᱩᱣᱟᱹ ᱞᱮᱠᱟᱧ ᱯᱟᱨᱚᱢ ᱠᱮᱫᱟ᱾ ᱪᱮᱫ ᱦᱚᱸ ᱢᱟᱱᱮ ᱢᱳᱵᱟᱭᱤᱞ ᱠᱚᱨᱮᱱᱟᱜ ᱪᱮᱫ ᱦᱚᱸ ᱠᱟᱹᱢᱤ ᱦᱚᱸ ᱵᱟᱝ ᱦᱩᱭ ᱞᱮᱱᱟ, ᱪᱮᱫ ᱦᱚᱸ ᱵᱟᱝ ᱦᱩᱭ ᱞᱮᱱᱟ᱾ ᱟᱨ ᱚᱲᱟᱜ ᱠᱚᱨᱮᱱᱟᱜ ᱠᱟᱹᱢᱤ ᱦᱚᱸ ᱥᱮᱨᱚᱠᱚᱢ ᱫᱚ ᱵᱟᱝ ᱦᱩᱭ ᱞᱮᱱᱟ, ᱥᱩᱫᱷᱩ ᱢᱮᱨᱚᱢ ᱜᱩᱯᱤ ᱜᱮ ᱦᱩᱭᱮᱱ ᱛᱤᱧᱟ᱾ ᱟᱨ ᱯᱮ ᱢᱮᱱᱟ ᱢᱮᱨᱚᱢ ᱜᱩᱯᱤ ᱫᱚ ᱟᱹᱰᱤ ᱵᱮᱥ ᱡᱤᱱᱤᱥ ᱠᱟᱱᱟ, ᱵᱮᱥ ᱫᱚ ᱵᱮᱥ ᱜᱮᱭᱟ, ᱦᱮᱸ᱾ ᱤᱧ ᱯᱚᱠᱠᱷᱮ ᱫᱚ ᱟᱨᱦᱚᱸ ᱵᱮᱥ ᱜᱮᱭᱟ, ᱪᱮᱫᱟᱜ ᱥᱮ ᱮᱢᱱᱤ ᱴᱟᱭᱤᱢ ᱨᱮ ᱡᱩᱫᱤ ᱢᱮᱨᱚᱢᱤᱧ ᱜᱩᱯᱤ ᱠᱮᱠᱚᱣᱟ, ᱛᱟᱦᱚᱞᱮ ᱢᱳᱵᱟᱭᱤᱞ ᱠᱚᱦᱚᱸ ᱵᱟᱝ ᱠᱚ ᱮᱢ ᱠᱤᱧᱟ ᱠᱚ᱾ ᱥᱟᱹᱦᱤᱛ ᱦᱟᱭ, ᱤᱪᱟᱹᱜ ᱵᱟᱦᱟ ᱵᱞᱚᱜ, ᱥᱟᱹᱦᱤᱛ ᱦᱟᱭ᱾ ᱟᱪᱪᱷᱟ, ᱦᱟᱭ᱾ ᱢᱟᱱᱮ ᱮᱢᱱᱤ ᱴᱟᱭᱤᱢ ᱨᱮ ᱡᱩᱫᱤ ᱢᱳᱵᱟᱭᱤᱞ ᱟᱛᱮ ᱱᱚᱛᱮ ᱨᱤᱧ ᱛᱟᱦᱮᱸ ᱠᱚᱜᱼᱟ, ᱦᱮᱸ, ᱥᱩᱫᱷᱩ ᱟᱢ ᱫᱚ ᱢᱳᱵᱟᱭᱤᱞ ᱜᱮ ᱧᱮᱞ ᱢᱮ, ᱚᱲᱟᱜ ᱠᱚᱨᱮᱱᱟᱜ ᱠᱟᱹᱢᱤ ᱠᱟᱡᱽ ᱠᱚ ᱵᱟᱝ ᱦᱩᱭᱩᱜ ᱠᱟᱱᱟ, ᱦᱮᱸ, ᱚᱠᱚᱭ ᱠᱟᱹᱢᱤᱭᱟᱭ, ᱱᱚᱝᱠᱟ ᱠᱚ ᱢᱮᱱ ᱠᱮᱭᱟ ᱠᱚ᱾ ᱟᱨ ᱱᱚᱣᱟ ᱢᱟ ᱢᱮᱨᱚᱢ ᱵᱟᱨᱭᱟ ᱜᱟᱱᱤᱧ ᱟᱹᱥᱩᱞ ᱠᱟᱜ ᱠᱚᱣᱟ, ᱱᱚᱣᱟ ᱛᱷᱨᱩ ᱛᱮᱜᱮ ᱦᱟᱸᱜ ᱢᱳᱵᱟᱭᱤᱞ ᱠᱚᱧ ᱜᱷᱟᱱᱴᱟᱭᱮᱫᱟ, ᱵᱷᱤᱰᱤᱭᱳ ᱠᱚᱧ ᱵᱮᱱᱟᱣᱫᱟ᱾ ᱚᱱᱟ ᱢᱤᱫᱴᱟᱝ ᱥᱩᱵᱤᱫᱷᱟ ᱠᱟᱱᱟ, ᱡᱷᱚᱛᱚ ᱠᱷᱚᱱᱟᱜ ᱟᱹᱰᱤ ᱥᱩᱵᱤᱫᱷᱟᱧ ᱧᱟᱢ ᱠᱟᱫᱟ᱾ ᱵᱟᱨᱭᱟ ᱜᱟᱱ ᱢᱮᱨᱚᱢ ᱢᱮᱱᱟᱜ ᱠᱚᱣᱟ, ᱵᱟᱨᱭᱟ ᱯᱮᱭᱟ ᱜᱟᱱ ᱢᱮᱱᱟᱜ ᱠᱚᱣᱟ, ᱵᱟᱨᱭᱟ ᱜᱟᱱ ᱯᱮᱭᱟ ᱫᱚ ᱵᱟᱝ, ᱥᱟᱛ ᱟᱴᱴᱤ ᱜᱟᱱ ᱢᱮᱱᱟᱜ ᱠᱚᱣᱟ᱾ ᱱᱩᱠᱩ ᱞᱤᱭᱮ ᱜᱮ ᱦᱟᱸᱜ ᱢᱤᱫᱴᱟᱝ ᱥᱩᱵᱤᱫᱷᱟ ᱠᱟᱱᱟ, ᱤᱧ ᱯᱚᱠᱠᱷᱮ ᱫᱚ ᱟᱹᱰᱤ ᱜᱮ ᱥᱩᱵᱤᱫᱷᱟ ᱠᱟᱱᱟ᱾ ᱢᱟᱱᱮ ᱪᱮᱫ ᱠᱚ ᱞᱟᱹᱭᱟ ᱠᱚ, ᱯᱟᱹᱲᱦᱩᱣᱟᱹ ᱦᱚᱲᱟᱜ ᱵᱩᱫᱽᱫᱷᱤ ᱠᱟᱱᱟ᱾ ᱵᱟᱝ, ᱯᱟᱹᱲᱦᱩᱣᱟᱹ ᱫᱚ ᱵᱟᱝ, ᱱᱚᱣᱟ ᱦᱚᱸᱛᱚ ᱢᱤᱫᱴᱟᱝ ᱠᱟᱹᱢᱤ ᱠᱟᱱᱟ, ᱦᱮᱸ ᱥᱮ? ᱢᱮᱨᱚᱢ ᱜᱩᱯᱤ ᱦᱚᱸ ᱛᱚ ᱢᱤᱫᱴᱟᱝ ᱠᱟᱹᱢᱤ ᱠᱟᱱ ᱜᱮᱭᱟ᱾ ᱵᱟᱝ ᱠᱟᱹᱢᱤ ᱫᱚ ᱵᱟᱝ ᱠᱟᱱᱟ᱾ ᱟᱫᱚ ᱥᱩᱫᱷᱩ ᱢᱩᱫᱷᱩ ᱪᱮᱫᱠᱟᱢ ᱛᱟᱦᱮᱱᱟ? ᱛᱟᱦᱚᱞᱮ ᱱᱩᱠᱩ ᱟᱛᱮ ᱛᱟᱦᱮᱸ ᱞᱮᱱᱠᱷᱟᱱ ᱥᱮ ᱟᱹᱰᱤ ᱵᱮᱥ᱾ ᱛᱟᱦᱚᱞᱮ ᱚᱠᱚᱭ ᱦᱚᱸ ᱵᱟᱠᱚ ᱢᱮᱱ ᱫᱟᱲᱮᱭᱟᱜᱼᱟ ᱡᱮ ᱤᱧ ᱫᱚ ᱢᱮᱨᱚᱢ ᱜᱩᱯᱤᱧ ᱪᱟᱞᱟᱜ ᱛᱟᱵᱚᱱᱟ, ᱦᱮᱸ ᱥᱮ? ᱱᱚᱝᱠᱟ ᱠᱟᱱᱟ᱾ ᱟᱫᱚᱧ ᱪᱤᱱᱛᱟᱹᱭᱟ, ᱵᱟᱵᱟ, ᱟᱹᱰᱤ ᱯᱟᱹᱲᱦᱩᱣᱟᱹ ᱦᱚᱲ ᱞᱮᱠᱟᱧ ᱵᱩᱫᱽᱫᱷᱤ ᱠᱟᱫᱟ᱾ ᱵᱟᱝᱟ, ᱯᱟᱹᱲᱦᱩᱣᱟᱹ ᱦᱚᱲ ᱫᱚ ᱵᱟᱝ ᱠᱟᱱᱟ, ᱢᱤᱫᱴᱟᱝ ᱠᱟᱹᱢᱤ ᱨᱮᱜᱮ ᱛᱚ ᱢᱮᱱᱟᱧᱟ᱾ ᱜᱩᱯᱤ ᱠᱟᱹᱱᱟᱹᱧ ᱥᱮ᱾ ᱱᱚᱝᱠᱟᱱ ᱠᱟᱛᱷᱟ ᱠᱟᱱᱟ᱾ ᱟᱫᱚ ᱟᱞᱮ ᱚᱲᱟᱜ ᱥᱮᱫ ᱨᱮᱢᱟ ᱪᱮᱫ ᱤᱧ ᱢᱮᱱᱟ, ᱟᱹᱰᱤ ᱠᱚᱥᱴᱚᱠᱚᱨ ᱜᱮᱭᱟ, ᱢᱟᱱᱮ ᱱᱮᱴᱣᱟᱨᱠ ᱵᱟᱭ ᱥᱟᱵ ᱞᱟᱹᱜᱤᱫᱚᱜᱼᱟ᱾ ᱤᱪᱟᱹᱜ ᱵᱟᱦᱟ ᱵᱞᱚᱜᱥ, ᱡᱚᱵᱟ ᱵᱞᱚᱜ ᱦᱚᱸ ᱟᱹᱰᱤ ᱢᱚᱡᱽ ᱜᱮ ᱯᱷᱮᱢᱤᱞᱤ ᱵᱞᱚᱜ ᱠᱚᱭ ᱢᱮᱱᱟᱜ ᱛᱟᱭᱟ᱾ ᱦᱮᱸ, ᱟᱹᱰᱤ ᱱᱟᱯᱟᱭ ᱱᱟᱯᱟᱭ ᱵᱞᱚᱜ ᱠᱚᱭ ᱰᱟᱞᱟᱣ ᱫᱟ ᱱᱮᱛᱟᱨ ᱢᱟ᱾ ᱞᱚᱝ ᱵᱞᱚᱜ ᱦᱚᱸ ᱟᱹᱰᱤ ᱢᱚᱡᱽ ᱫᱷᱟᱨᱟ ᱜᱤᱧ ᱧᱮᱞᱮᱫ ᱛᱟᱦᱮᱸᱫ᱾ ᱮᱱᱟᱝ ᱜᱮ ᱢᱤᱫᱴᱟᱝ, ᱵᱟᱹᱧ ᱠᱚᱢᱮᱱᱴ ᱟᱠᱟᱫᱟ, ᱮᱱᱟᱝ ᱜᱮ ᱢᱤᱫᱴᱟᱝ ᱵᱷᱤᱰᱤᱭᱳᱧ ᱧᱮᱞᱮᱫ ᱛᱟᱭ ᱛᱟᱦᱮᱸᱫ, ᱟᱹᱰᱤ ᱢᱚᱡᱽ ᱢᱚᱡᱽ ᱵᱷᱤᱰᱤᱭᱳ ᱠᱚ ᱦᱤᱡᱩᱜ ᱠᱟᱱ ᱛᱟᱭᱟ᱾ ᱱᱤᱝᱠᱟᱹ ᱜᱮ ᱵᱷᱤᱰᱤᱭᱳ ᱠᱚ ᱵᱮᱱᱟᱣ ᱤᱫᱤ ᱛᱟᱵᱚᱱ ᱢᱮ ᱡᱚᱵᱟ ᱵᱞᱚᱜ, ᱟᱹᱰᱤ ᱢᱚᱡᱽ ᱢᱚᱡᱽ ᱵᱷᱤᱰᱤᱭᱳ ᱠᱚ ᱦᱤᱡᱩᱜ ᱠᱟᱱᱟ ᱟᱨ ᱟᱹᱰᱤ ᱢᱚᱡᱽ ᱢᱚᱡᱽ ᱵᱷᱤᱰᱤᱭᱳ ᱠᱚᱦᱚᱸ ᱦᱤᱡᱩᱜ ᱠᱟᱱᱟ᱾ ᱵᱞᱚᱜ ᱵᱷᱤᱰᱤᱭᱳ ᱵᱟᱝ ᱦᱤᱡᱩᱜ ᱠᱟᱱᱟ ᱟᱢᱟᱜ? ᱦᱮᱸ, ᱠᱟᱹᱴᱤᱡ ᱯᱨᱚᱵᱞᱮᱢ ᱦᱩᱭ ᱟᱠᱟᱱᱟ, ᱚᱱᱟ ᱦᱚᱛᱮᱡ ᱛᱮ ᱵᱟᱹᱧ ᱟᱹᱜᱩᱭᱮᱫᱟ ᱵᱞᱚᱜ ᱵᱷᱤᱰᱤᱭᱳ᱾ ᱟᱹᱰᱤ ᱞᱚᱜᱚᱱ ᱜᱮ ᱫᱤᱱ ᱜᱤᱧ ᱪᱮᱥᱴᱟᱭᱮᱫᱟ ᱦᱟᱸᱜ, ᱟᱹᱰᱤ ᱞᱚᱜᱚᱱ ᱫᱷᱟᱨᱟ ᱜᱤᱧ ᱟᱹᱜᱩᱭᱟ᱾ ᱟᱨ ᱢᱤᱫᱴᱟᱝ ᱥᱚᱢᱚᱥᱥᱟ ᱠᱟᱨᱚᱱ ᱛᱮᱜᱮ ᱦᱟᱸᱜ ᱵᱟᱹᱧ ᱟᱹᱜᱩ ᱫᱟᱲᱮᱭᱟᱜ ᱠᱟᱱᱟ, ᱵᱟᱠᱷᱟᱱ ᱢᱟᱲᱟᱝ ᱢᱟ ᱥᱚᱨᱴ ᱥᱟᱶᱛᱮ ᱞᱚᱝ ᱵᱟᱱᱟᱨ ᱜᱤᱧ ᱮᱢᱮᱫ ᱛᱟᱦᱮᱸᱫ, ᱟᱨ ᱥᱚᱨᱴ ᱥᱟᱶᱛᱮ ᱞᱚᱝ ᱵᱟᱱᱟᱨ ᱮᱢ ᱞᱮᱠᱷᱟᱱ ᱥᱮ ᱟᱹᱰᱤ ᱵᱮᱥ ᱵᱩᱡᱷᱟᱹᱜᱼᱟ᱾ ᱱᱤᱛᱚᱜ ᱦᱚᱸᱜᱼᱚᱭ 2 ᱪᱟᱸᱫᱳ ᱞᱮᱠᱟ ᱥᱩᱫᱷᱩ ᱥᱚᱨᱴ ᱵᱷᱤᱰᱤᱭᱳ ᱜᱤᱧ ᱰᱟᱞᱟᱣ ᱠᱟᱫᱟ, ᱵᱟᱝᱠᱷᱟᱱ ᱫᱚ ᱠᱟᱹᱴᱤᱡ ᱥᱚᱢᱚᱥᱥᱟ ᱟᱠᱟᱱᱟ᱾ ᱚᱱᱟ ᱥᱚᱢᱚᱥᱥᱟ ᱦᱚᱛᱮᱡ ᱛᱮᱜᱮ ᱞᱚᱝ ᱵᱷᱤᱰᱤᱭᱳ ᱠᱚᱫᱚ ᱦᱟᱸᱜ ᱵᱟᱝ ᱦᱤᱡᱩᱜ ᱠᱟᱱᱟ, ᱚᱱᱮ ᱚᱱᱠᱟ ᱥᱚᱢᱚᱥᱥᱟ ᱟᱠᱟᱱᱟ᱾ ᱟᱨ ᱡᱚᱵᱟ ᱵᱞᱚᱜᱟᱜ ᱵᱷᱤᱰᱤᱭᱳ ᱠᱚᱦᱚᱸ, ᱞᱚᱝ ᱵᱷᱤᱰᱤᱭᱳ ᱠᱚᱦᱚᱸ ᱟᱹᱰᱤ ᱢᱚᱡᱽ ᱢᱚᱡᱽ ᱵᱷᱤᱰᱤᱭᱳ ᱠᱚ ᱦᱤᱡᱩᱜ ᱠᱟᱱ ᱛᱟᱭᱟ, ᱟᱨ ᱟᱹᱰᱤ ᱱᱟᱯᱟᱭ ᱱᱟᱯᱟᱭ ᱵᱷᱤᱰᱤᱭᱳ ᱦᱤᱡᱩᱜ ᱠᱟᱱ ᱛᱟᱭᱟ᱾ ᱠᱚᱱᱴᱮᱱᱴ ᱨᱮᱱᱟᱜ ᱤᱭᱟᱹ ᱠᱚᱦᱚᱸ ᱟᱹᱰᱤ, ᱥᱠᱤᱞ ᱠᱚᱦᱚᱸ ᱢᱟᱲᱟᱝ ᱠᱷᱚᱱᱟᱜ ᱟᱹᱰᱤ ᱜᱮ ᱞᱟᱦᱟ ᱤᱫᱤ ᱠᱟᱱ ᱛᱟᱭᱟ᱾ ᱡᱚᱵᱟ ᱵᱞᱚᱜ ᱞᱟᱹᱜᱤᱫ 1K subscriber advance. ᱟᱪᱪᱷᱟ, ᱟᱹᱰᱤ ᱟᱹᱰᱤ ᱥᱟᱨᱦᱟᱣ᱾ ᱤᱧ ᱯᱟᱦᱴᱟ ᱥᱮᱫ ᱠᱷᱚᱱᱟᱜ ᱦᱚᱸ 1K ᱥᱮᱴᱮᱨᱚᱜ ᱢᱟᱠᱚ ᱟᱹᱰᱤ ᱞᱚᱜᱚᱱ ᱫᱷᱟᱨᱟ ᱜᱮ᱾ ᱡᱚᱵᱟ ᱵᱞᱚᱜ ᱨᱮᱱ ᱮᱱᱟᱝ ᱜᱤᱧ ᱧᱮᱞᱮᱫ ᱠᱚ ᱛᱟᱦᱮᱸᱫ, ᱛᱤᱱᱟᱹᱜ ᱜᱟᱱ ᱠᱚ ᱪᱟᱞᱟᱣ ᱠᱟᱱᱟ, 700 ᱛᱤᱱᱟᱹᱜ ᱠᱚ ᱪᱟᱞᱟᱣ ᱠᱟᱱᱟ ᱠᱚ ᱦᱟᱸᱜ᱾ ᱟᱹᱰᱤ ᱞᱚᱜᱚᱱ ᱫᱷᱟᱨᱟ ᱜᱮ ᱦᱟᱸᱜ ᱥᱮᱴᱮᱨ ᱜᱚᱫᱚᱜ ᱟᱠᱚ 1K, ᱟᱞᱮᱭᱟᱜ ᱟᱥᱟ ᱢᱮᱱᱟᱜᱼᱟ ᱦᱟᱸᱜ᱾ ᱟᱨ ᱵᱷᱤᱰᱤᱭᱳ ᱠᱚᱱᱴᱤᱱᱤᱭᱩ ᱱᱤᱝᱠᱟᱹ ᱜᱮ ᱰᱟᱞᱟᱣ ᱤᱫᱤ ᱛᱟᱵᱚᱱ ᱢᱮ, ᱱᱤᱝᱠᱟᱹ ᱜᱮ ᱮᱢ ᱤᱫᱤ ᱛᱟᱵᱚᱱ ᱢᱮ, ᱡᱮᱢᱚᱱᱮᱢ ᱠᱟᱹᱢᱤᱭᱮᱫᱟ ᱱᱚᱝᱠᱟ ᱜᱮ ᱫᱤᱱᱟᱹᱢ ᱫᱤᱱ ᱨᱮᱱᱟᱜ ᱡᱟᱦᱟᱸ ᱜᱮ ᱦᱩᱭᱩᱜ ᱠᱟᱱᱟ ᱚᱱᱠᱟ ᱜᱮ ᱡᱚᱵᱟ ᱵᱞᱚᱜ ᱮᱢ ᱤᱫᱤ ᱛᱟᱵᱚᱱ ᱢᱮ, ᱠᱚᱱᱴᱮᱱᱴ ᱵᱮᱱᱟᱣ ᱟᱠᱟ ᱜᱮ ᱛᱟᱦᱮᱱ ᱛᱟᱵᱚᱱ ᱢᱮ, ᱰᱟᱞᱟᱣ ᱤᱫᱤ ᱛᱟᱵᱚᱱ ᱢᱮ, ᱟᱹᱰᱤ ᱞᱚᱜᱚᱱ ᱫᱷᱟᱨᱟ ᱜᱮ ᱦᱟᱸᱜ ᱦᱩᱭ ᱜᱚᱫᱚᱜᱼᱟ᱾ ᱟᱨ ᱵᱷᱤᱭᱩᱥ ᱠᱚᱦᱚᱸᱧ ᱧᱮᱞ ᱮᱫᱟ, ᱟᱹᱰᱤ ᱱᱟᱯᱟᱭ ᱱᱟᱯᱟᱭ ᱵᱷᱤᱭᱩᱥ ᱠᱚ ᱦᱤᱡᱩᱜ ᱠᱟᱱᱟ, ᱠᱷᱩᱵ ᱠᱷᱟᱨᱟᱯ ᱵᱷᱤᱭᱩᱥ ᱠᱚᱫᱚ ᱞᱚᱝ ᱨᱮ ᱵᱟᱝ ᱦᱤᱡᱩᱜ ᱠᱟᱱ ᱛᱟᱭᱟ᱾ ᱟᱹᱰᱤ, ᱪᱮᱫ ᱤᱧ ᱞᱟᱹᱭᱟ, ᱟᱹᱰᱤ ᱱᱟᱯᱟᱭ ᱵᱷᱤᱭᱩᱥ, ᱡᱟᱦᱟᱸ ᱢᱮᱠᱥᱤᱢᱟᱢ ᱵᱷᱤᱭᱩᱥ ᱦᱤᱡᱩᱜ ᱫᱚᱨᱠᱟᱨ ᱠᱟᱱᱟ, ᱩᱱᱟᱹᱜ ᱫᱚ ᱦᱤᱡᱩᱜ ᱠᱟᱱ ᱛᱟᱭ ᱜᱮᱭᱟ᱾ ᱟᱨ ᱤᱱᱠᱟᱹ ᱦᱩᱰᱤᱧ ᱪᱮᱱᱮᱞ ᱠᱚᱫᱚ ᱚᱱᱠᱟ ᱠᱟᱛᱮ ᱜᱮ ᱦᱟᱸᱜ ᱢᱮᱱ ᱦᱩᱭᱩᱜ ᱠᱟᱱᱟ, ᱠᱚᱱᱴᱤᱱᱤᱭᱩ ᱛᱟᱦᱮᱸ ᱦᱩᱭᱩᱜᱼᱟ᱾ ᱫᱤᱱᱟᱹᱢ ᱫᱤᱱ ᱰᱟᱞᱟᱣ ᱟᱹᱲᱤᱥ ᱵᱟᱝ ᱜᱟᱱᱚᱜᱼᱟ᱾ ᱟᱹᱰᱤ ᱟᱹᱰᱤ ᱥᱟᱨᱦᱟᱣ ᱤᱪᱟᱹᱜ ᱵᱟᱦᱟ ᱵᱟᱹᱵᱩ᱾ ᱟᱪᱪᱷᱟ, ᱟᱹᱰᱤ ᱟᱹᱰᱤ ᱥᱟᱨᱦᱟᱣ ᱮ ᱮᱢᱟᱢ ᱠᱟᱱᱟ᱾ ᱤᱪᱟᱹᱜ ᱵᱟᱦᱟ ᱵᱟᱹᱵᱩ ᱠᱟᱱᱟᱭ ᱥᱮ ᱢᱟᱹᱭ ᱠᱟᱱᱟᱭ ᱦᱟᱸᱜ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱡᱟᱭᱦᱳᱠ, ᱟᱹᱰᱤ ᱥᱟᱨᱦᱟᱣ ᱮ ᱮᱢᱟᱢ ᱠᱟᱱᱟ ᱡᱚᱵᱟ ᱵᱞᱚᱜ ᱯᱟᱦᱴᱟ ᱠᱷᱚᱱᱟᱜ, ᱮᱰᱵᱷᱟᱱᱥ 1K ᱮᱢ ᱢᱮᱱᱟᱭ ᱠᱟᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱮ ᱮᱢᱟᱢ ᱠᱟᱱᱟ᱾ ᱤᱧ ᱦᱚᱧ ᱞᱟᱹᱭᱟ ᱟᱹᱰᱤ ᱞᱚᱜᱚᱱ ᱠᱷᱚᱱ ᱞᱚᱜᱚᱱ ᱫᱷᱟᱨᱟ ᱦᱟᱸᱜ ᱯᱩᱨᱟᱹᱜ ᱢᱟᱠᱚ 1K᱾ ᱦᱮᱸ, 1K ᱠᱚ ᱯᱩᱨᱟᱹᱣ ᱞᱮᱱᱠᱷᱟᱱ ᱥᱮ ᱟᱹᱰᱤ ᱵᱮᱥ ᱵᱩᱡᱷᱟᱹᱜᱼᱟ, ᱢᱚᱱᱮ ᱨᱮᱦᱚᱸ ᱟᱹᱰᱤ ᱨᱟᱹᱥᱠᱟᱹ ᱵᱩᱡᱷᱟᱹᱜᱼᱟ, ᱵᱟᱝ 1K ᱠᱚ ᱥᱮᱴᱮᱨ ᱠᱟᱱᱟ᱾ 1K ᱵᱟᱝ ᱠᱚ ᱦᱮᱡ ᱞᱮᱱᱠᱷᱟᱱ ᱥᱮ ᱠᱟᱹᱴᱤᱡ ᱤᱭᱟᱹ ᱧᱚᱜ ᱵᱩᱡᱷᱟᱹᱣ ᱜᱚᱫᱚᱜᱼᱟ᱾ ᱢᱚᱫᱷᱩᱞᱟᱞ ᱢᱟᱹᱡᱷᱤ, ᱦᱮᱞᱳ, ᱦᱮᱞᱳ ᱜᱟᱛᱮ, ᱦᱮᱞᱳ, ᱦᱮᱞᱳ, ᱡᱚᱦᱟᱨ ᱜᱮ ᱢᱚᱫᱷᱩᱞᱟᱞ ᱢᱟᱹᱡᱷᱤ, ᱦᱮᱞᱳ, ᱦᱮᱞᱳ, ᱡᱚᱦᱟᱨ ᱜᱮ ᱤᱧ ᱯᱟᱦᱴᱟ ᱠᱷᱚᱱᱟᱜ᱾ ᱚᱠᱟ ᱞᱮᱠᱟ ᱢᱮᱱᱟᱢᱟ, ᱱᱟᱥᱮᱱᱟᱜ ᱞᱟᱹᱭ ᱛᱟᱵᱚᱱ ᱢᱮ᱾ ᱟᱨ ᱟᱞᱮ ᱫᱚ ᱟᱹᱰᱤ ᱢᱚᱡᱽ ᱜᱮᱭᱟᱞᱮ ᱢᱚᱫᱷᱩᱞᱟᱞ, ᱟᱢᱜᱮ ᱪᱮᱫ ᱞᱮᱠᱟ ᱢᱮᱱᱟᱜ ᱢᱮᱭᱟ ᱟᱨ ᱥᱟᱶᱛᱮ ᱯᱷᱮᱢᱮᱞᱤ ᱨᱮ ᱪᱮᱫ ᱞᱮᱠᱟ ᱢᱮᱱᱟᱜ ᱠᱚᱣᱟ, ᱱᱚᱣᱟ ᱠᱚᱦᱚᱸ ᱠᱟᱹᱴᱤᱡ ᱮᱢ ᱞᱟᱹᱭ ᱛᱚᱨᱟᱭ ᱛᱟᱵᱚᱱᱟ᱾ ᱟᱞᱮ ᱫᱚ ᱟᱹᱰᱤ ᱱᱟᱯᱟᱭ ᱜᱮᱭᱟᱞᱮ ᱢᱚᱫᱷᱩᱞᱟᱞ, ᱟᱢᱜᱮ ᱟᱨ ᱥᱟᱶᱛᱮ ᱚᱲᱟᱜ ᱠᱚᱨᱮᱱ ᱦᱚᱲ ᱠᱚ ᱪᱮᱫ ᱞᱮᱠᱟ ᱢᱮᱱᱟᱜ ᱠᱚᱣᱟ? ᱥᱟᱹᱨᱤ ᱠᱟᱛᱷᱟ ᱜᱮ ᱡᱚᱵᱟ ᱵᱞᱚᱜ, ᱦᱮᱸ, ᱥᱟᱹᱨᱤ ᱠᱟᱛᱷᱟ ᱜᱮ, ᱚᱱᱮᱧ ᱢᱮᱱ ᱠᱮᱫ ᱞᱮᱠᱟ ᱞᱟᱦᱟ ᱠᱷᱚᱱᱟᱜ ᱫᱚ ᱟᱹᱰᱤ ᱜᱮ ᱵᱷᱤᱰᱤᱭᱳ ᱠᱚᱦᱚᱸ, ᱥᱠᱤᱞ ᱠᱚᱦᱚᱸ ᱟᱹᱰᱤ ᱡᱩᱛ ᱦᱤᱡᱩᱜ ᱠᱟᱱᱟ, ᱟᱹᱰᱤ ᱢᱚᱡᱽ ᱥᱟᱺᱦᱤᱡ ᱦᱤᱡᱩᱜ ᱠᱟᱱᱟ, ᱦᱮᱸ ᱥᱮ᱾ ᱢᱤᱫᱴᱟᱝ ᱫᱤᱱᱟᱹᱢ ᱫᱤᱱ ᱵᱟᱠᱚ ᱞᱟᱹᱭᱟ ᱠᱚ, ᱫᱤᱱᱟᱹᱢ ᱫᱤᱱ ᱢᱤᱫᱴᱟᱝ ᱠᱟᱹᱢᱤ ᱤᱫᱤ ᱞᱮᱠᱷᱟᱱ ᱚᱱᱟ ᱯᱨᱚᱛᱤ ᱢᱤᱫᱴᱟᱝ ᱪᱮᱫ ᱠᱚ ᱞᱟᱹᱭᱟ ᱠᱚ, ᱵᱩᱫᱽᱫᱷᱤ ᱵᱟᱲᱦᱟᱜᱼᱟ᱾ ᱟᱨ ᱱᱚᱝᱠᱟ ᱜᱮ, ᱦᱮᱸ, ᱴᱷᱤᱠ ᱴᱷᱤᱠ ᱜᱮ, ᱦᱮᱸ᱾ ᱚ, ᱴᱷᱤᱠ ᱴᱷᱤᱠ ᱜᱮ᱾ ᱟᱞᱮ ᱦᱚᱸ ᱚᱱᱠᱟ ᱜᱮ ᱢᱚᱫᱷᱩᱞᱟᱞ, ᱟᱹᱰᱤ ᱵᱮᱥ ᱜᱮᱭᱟᱞᱮ, ᱱᱟᱯᱟᱭ ᱜᱮᱭᱟᱞᱮ ᱦᱟᱸᱜ᱾ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱢᱚᱡᱽ ᱟᱨ ᱱᱟᱯᱟᱭ ᱵᱚ ᱛᱟᱦᱮᱸ ᱞᱮᱱᱠᱷᱟᱱ ᱱᱚᱝᱠᱟ ᱜᱮ ᱠᱩᱥᱤ ᱟᱨ ᱨᱟᱹᱥᱠᱟᱹ ᱥᱟᱞᱟᱜ ᱵᱚ ᱨᱚᱯᱚᱲᱚᱜᱼᱟ᱾ ᱦᱮᱸ ᱥᱮ? ᱟᱨ ᱫᱩᱠ ᱥᱩᱠ ᱢᱟ ᱛᱟᱦᱮᱱ ᱜᱮᱭᱟ, ᱢᱚᱫᱷᱩᱞᱟᱞ᱾ ᱱᱤᱝᱠᱟᱹ ᱜᱮᱵᱚ ᱛᱟᱦᱮᱱᱟ, ᱮᱠᱫᱚᱢ ᱦᱟᱹᱥᱤ ᱠᱷᱩᱥᱤ ᱥᱟᱞᱟᱜ ᱵᱚ ᱛᱟᱦᱮᱱᱟ, ᱡᱮᱫᱤᱱ ᱵᱚ ᱛᱟᱦᱮᱱᱟ, ᱛᱤᱱᱟᱹᱜ ᱫᱤᱱ ᱵᱟᱝ ᱱᱚᱣᱟ ᱡᱤᱭᱚᱱ ᱠᱟᱱᱟ᱾ ᱟᱨ ᱚᱱᱟᱨᱮ ᱦᱤᱸᱥᱟᱹ ᱥᱩᱭᱟᱹ ᱡᱩᱫᱤ ᱫᱚᱦᱚ ᱞᱮᱠᱷᱟᱱ ᱥᱮ ᱟᱹᱰᱤ ᱵᱟᱝ ᱴᱷᱤᱠ ᱡᱤᱱᱤᱥ ᱠᱟᱱᱟ᱾ ᱡᱚᱛᱚ ᱠᱷᱩᱥᱤ ᱨᱟᱹᱥᱠᱟᱹ ᱢᱚᱡᱽ ᱢᱚᱡᱽ ᱦᱚᱲ ᱥᱟᱞᱟᱜ ᱨᱚᱯᱚᱲ ᱥᱟᱶᱛᱮ ᱠᱩᱠᱞᱤ ᱨᱚᱯᱚᱲ ᱠᱚ, ᱠᱚᱢᱮᱱᱴ ᱠᱚᱦᱚᱸ, ᱡᱮᱠᱳᱱᱳ ᱡᱤᱱᱤᱥ ᱟᱹᱰᱤ ᱢᱚᱡᱽ ᱥᱟᱺᱦᱤᱡ ᱛᱟᱦᱮᱸ ᱞᱮᱱᱠᱷᱟᱱ ᱟᱹᱰᱤ ᱱᱤᱡᱮ ᱨᱮᱦᱚᱸ, ᱱᱤᱡᱮᱨᱟᱜ ᱢᱚᱱᱮ ᱨᱮᱦᱚᱸ ᱟᱹᱰᱤ ᱢᱳᱴᱤᱵᱷᱮᱴ ᱵᱩᱡᱷᱟᱹᱜᱼᱟ᱾ ᱢᱚᱫᱷᱩᱞᱟᱞ, ᱦᱮᱸ ᱛᱚ, ᱵᱟᱭ ᱵᱟᱭ᱾ ᱟᱪᱪᱷᱟ, ᱴᱷᱤᱠ ᱜᱮᱭᱟ, ᱱᱤᱭᱟᱹ ᱡᱟᱹᱥᱛᱤ ᱥᱚᱢᱚᱭᱮᱢ ᱮᱢ ᱠᱟᱫ ᱛᱟᱵᱚᱱᱟ, ᱱᱤᱭᱟᱹ ᱞᱟᱹᱜᱤᱫ ᱛᱮᱦᱚᱸ ᱟᱭᱢᱟ ᱟᱭᱢᱟ ᱢᱚᱫᱷᱩᱞᱟᱞ ᱤᱧ ᱥᱟᱨᱦᱟᱣ ᱢᱮᱭᱟ᱾ ᱠᱚᱢᱮᱱᱴ ᱠᱮᱫᱟᱢ, ᱟᱢᱟᱜ ᱜᱤᱱᱛᱤ ᱥᱚᱢᱚᱭ ᱱᱤᱭᱟᱹ ᱜᱷᱟᱹᱲᱤ ᱨᱮᱢ ᱮᱢᱟᱫ ᱞᱮᱭᱟ, ᱱᱚᱣᱟ ᱦᱚᱸ ᱟᱹᱰᱤᱧ ᱥᱟᱨᱦᱟᱣ ᱢᱮᱭᱟ᱾ ᱜᱟᱯᱟ ᱥᱮᱛᱟᱜ ᱚᱯᱷᱤᱥᱤᱭᱟᱞ ᱪᱮᱱᱮᱞ ᱨᱮ ᱯᱨᱳᱢᱳ ᱵᱷᱤᱰᱤᱭᱳ ᱟᱯᱞᱳᱰ ᱦᱩᱭᱩᱜ ᱠᱟᱱᱟ ᱦᱟᱸᱜ, ᱠᱟᱹᱴᱤᱡ ᱯᱮ ᱥᱮᱭᱟᱨ ᱛᱟᱵᱚᱱᱟ᱾ ᱟᱪᱪᱷᱟ, ᱟᱹᱰᱤ ᱵᱮᱥ ᱤᱪᱟᱹᱜ ᱵᱟᱦᱟ, ᱯᱨᱳᱢᱳ ᱵᱷᱤᱰᱤᱭᱳ ᱦᱤᱡᱩᱜ ᱠᱟᱱᱟ᱾ ᱟᱪᱪᱷᱟ, ᱜᱟᱯᱟ ᱥᱮᱛᱟᱜ ᱵᱟᱝᱟ? ᱟᱪᱪᱷᱟ, ᱱᱤᱦᱟᱹᱛ ᱞᱮ ᱥᱮᱭᱟᱨ ᱟᱞᱮ, ᱥᱟᱵᱥᱠᱨᱟᱭᱤᱵ ᱟᱞᱮ᱾ ᱪᱮᱱᱮᱞ ᱠᱚᱢᱟ ᱥᱟᱵᱥᱠᱨᱟᱭᱤᱵ ᱦᱩᱭᱩᱜ ᱜᱮᱭᱟ, ᱜᱟᱛᱮ ᱠᱚᱴᱷᱮᱱ ᱦᱚᱸ ᱥᱮᱭᱟᱨ ᱦᱩᱭᱩᱜ ᱜᱮᱭᱟ᱾ ᱟᱪᱪᱷᱟ, ᱤᱧ ᱢᱟ ᱟᱹᱣᱨᱤᱧ ᱧᱮᱞᱟ ᱪᱮᱫ ᱞᱮᱠᱟᱱ ᱵᱷᱤᱰᱤᱭᱳ ᱠᱚ ᱦᱤᱡᱩᱜ ᱠᱟᱱᱟ ᱦᱟᱸᱜ᱾ ᱤᱧ ᱞᱟᱭᱤᱵᱷ ᱤᱧ ᱩᱰᱩᱠ ᱞᱮᱱᱠᱷᱟᱱ ᱜᱮ ᱦᱟᱸᱜ ᱱᱤᱦᱟᱹᱛᱤᱧ ᱵᱚᱞᱚᱱ ᱠᱟᱱᱟ᱾ ᱤᱪᱟᱹᱜ ᱵᱟᱦᱟ ᱚᱯᱷᱤᱥᱤᱭᱟᱞ ᱟᱨ ᱵᱞᱚᱜ, ᱤᱱᱟᱹᱜᱮ ᱦᱟᱸᱜ ᱛᱚᱯᱷᱟᱛ ᱢᱮᱱᱟᱜᱼᱟ, ᱵᱟᱝᱟ ᱵᱟᱨᱭᱟ ᱪᱮᱱᱮᱞ᱾ ᱢᱚᱫᱷᱩᱞᱟᱞ, ᱜᱟᱯᱟ ᱦᱤᱡᱩᱜᱼᱟ ᱥᱮ ᱜᱟᱛᱮ? ᱦᱮᱸᱧ ᱦᱤᱡᱩᱜᱼᱟ, 4 ᱵᱟᱡᱮ ᱱᱚᱝᱠᱟ ᱜᱮ, ᱦᱚᱸᱜᱼᱚᱭ ᱱᱚᱝᱠᱟ ᱴᱟᱭᱤᱢ ᱜᱮ ᱦᱟᱸᱜ ᱤᱧ ᱦᱤᱡᱩᱜ ᱛᱟᱵᱚᱱᱟ᱾ ᱦᱤᱡᱩᱜ ᱟᱹᱧ ᱴᱷᱤᱠ 4, 5ᱴᱟ ᱥᱮᱫ ᱠᱷᱚᱱᱟᱜ ᱥᱮ 4:30 ᱠᱷᱚᱱᱟᱜ ᱢᱚᱴᱟᱢᱩᱴᱤᱧ ᱦᱤᱡᱩᱜ ᱛᱟᱵᱚᱱ ᱜᱮᱭᱟ ᱜᱟᱯᱟ᱾ ᱡᱚᱵᱟ ᱵᱞᱚᱜ, ᱟᱪᱪᱷᱟ ᱛᱟᱵᱚᱱ, ᱟᱪᱪᱷᱟ, ᱟᱹᱰᱤ ᱵᱮᱥ᱾ ᱟᱨ ᱢᱚᱫᱷᱩᱞᱟᱞ, ᱜᱟᱯᱟ ᱦᱚᱸᱧ ᱦᱤᱡᱩᱜ ᱛᱟᱵᱚᱱᱟ, ᱠᱚᱱᱴᱤᱱᱤᱭᱩ ᱨᱮᱜᱮ ᱦᱟᱸᱜ ᱤᱧ ᱱᱤᱭᱟᱹ ᱥᱚᱢᱚᱭ ᱫᱚᱧ ᱴᱟᱭᱤᱢᱤᱧ ᱢᱮᱱ ᱮᱢ ᱞᱟᱹᱜᱤᱫᱚᱜ ᱠᱟᱱᱟ᱾ ᱟᱨ ᱵᱟᱹᱲᱛᱤᱧ ᱧᱮᱞ ᱮᱫᱟ ᱱᱤᱭᱟᱹ ᱤᱭᱟᱹ ᱴᱟᱭᱤᱢ ᱨᱮᱜᱮ ᱦᱟᱸᱜ ᱦᱮᱡ ᱦᱩᱭᱩᱜᱼᱟ᱾ ᱪᱮᱫ ᱠᱚ ᱢᱮᱱᱟ ᱠᱚ, ᱱᱚᱝᱠᱟ 4:30 ᱵᱟᱡᱮ ᱠᱷᱚᱱᱟᱜ 5 ᱵᱟᱡᱮ, 6 ᱵᱟᱡᱮ ᱫᱷᱟᱹᱵᱤᱡ ᱛᱟᱦᱮᱸ ᱦᱩᱭᱩᱜᱼᱟ, ᱦᱮᱸ ᱥᱮ? ᱟᱨ ᱴᱟᱭᱤᱢ ᱠᱚᱨᱮᱱᱟᱜ ᱜᱮ ᱠᱤᱪᱷᱩ ᱠᱤᱪᱷᱩ ᱥᱚᱢᱚᱭ ᱨᱮᱫᱚ ᱦᱟᱸᱜ ᱛᱤᱠᱤᱱ ᱠᱚᱦᱚᱸᱧ ᱞᱟᱹᱭ ᱯᱮ ᱛᱟᱦᱮᱸᱫ, 11 ᱥᱮᱫ ᱠᱷᱚᱱᱟᱜ ᱜᱤᱧ ᱞᱟᱹᱭ ᱯᱮ ᱛᱟᱦᱮᱸᱫ᱾ ᱟᱫᱚᱧ ᱩᱱ ᱥᱚᱢᱚᱭ ᱦᱚᱸ ᱢᱤᱫᱴᱟᱝ ᱫᱤᱠᱠᱚᱛ, ᱯᱨᱚᱵᱞᱮᱢ ᱦᱤᱡᱩᱜ ᱠᱟᱱ ᱛᱟᱦᱮᱸᱫ᱾ ᱟᱫᱚᱧ ᱵᱷᱟᱹᱵᱤᱛ ᱠᱮᱫᱟ ᱱᱤᱭᱟᱹ ᱴᱟᱭᱤᱢ ᱜᱮ ᱦᱟᱸᱜ ᱞᱟᱭᱤᱵᱷ ᱦᱩᱭᱩᱜᱼᱟ᱾ ᱤᱪᱟᱹᱜ ᱵᱟᱦᱟ ᱵᱞᱚᱜ, ᱞᱟᱭᱤᱵᱷ ᱦᱤᱡᱩᱜ ᱴᱟᱭᱤᱢ ᱞᱟᱹᱭ ᱢᱮ ᱫᱟᱫᱟ, ᱡᱮᱢᱚᱱ ᱰᱮᱭᱞᱤ ᱨᱚᱯᱚᱲ ᱦᱩᱭᱩᱜ ᱢᱟ᱾ ᱟᱪᱪᱷᱟ, 4:30 ᱵᱟᱡᱮ ᱠᱷᱚᱱᱟᱜ ᱤᱧ ᱦᱤᱡᱩᱜ ᱛᱟᱵᱚᱱᱟ ᱫᱤᱱᱟᱹᱢ ᱫᱤᱱ ᱜᱮ, 4:30 ᱵᱟᱡᱮ ᱠᱷᱚᱱᱟᱜ ᱫᱤᱱᱟᱹᱢ, PM ᱨᱮᱭᱟᱜ 4:30 ᱵᱟᱡᱮ ᱠᱷᱚᱱᱟᱜ ᱫᱤᱱᱟᱹᱢ ᱜᱮ ᱦᱟᱸᱜ᱾ ᱫᱤᱱᱟᱹᱢ ᱜᱮ, ᱠᱳᱱᱳ ᱠᱟᱨᱚᱱ ᱵᱚᱥᱚᱛᱚ ᱡᱩᱫᱤ ᱛᱟᱦᱮᱱᱟ, ᱮᱰᱵᱷᱟᱱᱥ ᱤᱧ ᱵᱟᱲᱟᱭ ᱦᱚᱪᱚ ᱵᱚᱱᱟ, ᱟᱨ ᱵᱟᱝᱠᱷᱟᱱ ᱫᱚ ᱫᱤᱱᱟᱹᱢ ᱜᱮ ᱦᱟᱸᱜ ᱞᱟᱭᱤᱵᱷ ᱫᱩᱧ ᱠᱚᱨᱟᱣᱮᱫ ᱛᱟᱦᱮᱸᱫ, ᱚᱱᱠᱟ ᱢᱟᱱᱮ ᱚᱠᱟ ᱚᱠᱟ ᱴᱟᱭᱤᱢ ᱠᱚᱨᱮ ᱪᱚ, ᱢᱟᱱᱮ ᱟᱫᱚ ᱱᱤᱭᱟᱹ ᱯᱚᱨ ᱠᱷᱚᱱᱟᱜ ᱫᱚ ᱦᱟᱸᱜ 4:30 ᱵᱟᱡᱮ ᱜᱤᱧ ᱯᱷᱤᱠᱥ ᱮᱫ ᱛᱟᱵᱚᱱᱟ, ᱚᱱᱟ ᱴᱟᱭᱤᱢ ᱨᱮᱜᱮ ᱦᱟᱸᱜ ᱤᱧ ᱦᱤᱡᱩᱜ ᱛᱟᱵᱚᱱᱟ᱾ ᱫᱤᱱᱟᱹᱢ ᱦᱚᱸᱜᱼᱚᱭ ᱱᱤᱛᱚᱜ ᱢᱟ ᱛᱤᱱᱟᱹᱜ ᱥᱟᱰᱮ ᱠᱟᱱᱟ, ᱦᱤᱲᱤᱧ ᱮᱫᱟ, 5ᱴᱟ 57, ᱛᱟᱨ ᱢᱟᱱᱮ 4:30 ᱵᱟᱡᱮ ᱠᱷᱚᱱᱟᱜ ᱫᱤᱱᱟᱹᱢᱤᱧ ᱦᱤᱡᱩᱜ ᱛᱟᱵᱚᱱᱟ᱾ ᱞᱟᱭᱤᱵᱷ ᱦᱤᱡᱩᱜ ᱴᱟᱭᱤᱢ ᱞᱟᱹᱭ ᱢᱮ ᱫᱟᱫᱟ, ᱡᱮᱢᱚᱱ ᱰᱮᱭᱞᱤ ᱨᱚᱯᱚᱲ ᱜᱟᱱᱚᱜ ᱦᱩᱭᱩᱜ ᱢᱟ᱾ ᱦᱮᱸ, ᱚᱱᱟ ᱢᱟ ᱠᱟᱛᱷᱟ ᱠᱟᱱ ᱜᱮᱭᱟ, 4:30 ᱵᱟᱡᱮ ᱠᱷᱚᱱᱟᱜ PM ᱨᱮᱭᱟᱜ᱾ ᱥᱮᱛᱟᱜ ᱫᱚ ᱵᱟᱝ, ᱥᱮᱛᱟᱜ ᱢᱟ ᱚᱠᱚᱭ ᱦᱚᱸ ᱵᱟᱵᱚ ᱵᱮᱨᱮᱫ ᱫᱟᱲᱮᱭᱟᱜᱼᱟ ᱚᱱᱟ ᱤᱭᱟᱹ ᱨᱮᱫᱚ᱾ ᱤᱧ ᱫᱩᱧ ᱵᱮᱨᱮᱫ ᱜᱮᱭᱟ ᱠᱤᱪᱷᱩ ᱠᱤᱪᱷᱩ ᱥᱚᱢᱚᱭ ᱨᱮ᱾ ᱴᱷᱤᱠ 4ᱴᱟ 30 ᱥᱮᱫ ᱠᱷᱚᱱᱟᱜ ᱮᱠᱫᱚᱢ ᱟᱹᱭᱩᱵ ᱫᱷᱟᱹᱵᱤᱡ, ᱡᱚᱛᱠᱷᱚᱱ ᱵᱟᱹᱧ, ᱢᱟᱱᱮ ᱡᱮᱫ ᱜᱷᱟᱹᱲᱤ ᱥᱤᱧ ᱟᱨᱥᱟᱞ ᱛᱟᱦᱮᱱᱟ, ᱩᱱ ᱜᱷᱟᱹᱲᱤ ᱫᱚ ᱦᱟᱸᱜ ᱤᱧ ᱛᱟᱦᱮᱱ ᱠᱟᱱ ᱛᱟᱵᱚᱱᱟ᱾ ᱱᱚᱝᱠᱟ ᱜᱮ ᱢᱮᱨᱚᱢᱤᱧ ᱜᱩᱯᱤ ᱠᱚᱣᱟ ᱟᱨ ᱱᱚᱝᱠᱟ ᱞᱟᱭᱤᱵᱷ ᱨᱤᱧ ᱦᱤᱡᱩᱜ ᱛᱟᱵᱚᱱᱟ᱾ ᱱᱤᱦᱟᱹᱛᱤ ᱜᱤᱧ ᱥᱮᱴᱮᱨᱚᱜᱼᱟ᱾ ᱟᱨ ᱴᱟᱭᱤᱢ ᱜᱮ ᱵᱟᱹᱧ ᱢᱮᱱᱴᱮᱱ ᱫᱟᱲᱮᱭᱟᱜ ᱠᱟᱱ ᱛᱟᱦᱮᱸᱫ ᱠᱤᱪᱷᱩ ᱠᱤᱪᱷᱩ ᱥᱚᱢᱚᱭ ᱠᱚᱨᱮ᱾ ᱤᱧ ᱫᱚ ᱞᱟᱭᱤᱵᱷ ᱨᱮ ᱨᱚᱯᱚᱲ ᱟᱹᱰᱤ ᱜᱤᱧ ᱠᱩᱥᱤᱭᱟᱜᱼᱟ᱾ ᱤᱧ ᱦᱚᱸ ᱚᱱᱠᱟ ᱜᱮ ᱟᱹᱰᱤ ᱜᱤᱧ ᱠᱩᱥᱤᱭᱟᱜᱼᱟ ᱟᱹᱰᱤ ᱜᱟᱱ᱾ ᱟᱫᱚ ᱪᱮᱫ ᱞᱮᱠᱟ ᱵᱩᱡᱷᱟᱹᱜᱼᱟ, ᱡᱩᱫᱤ ᱠᱚᱢᱮᱱᱴ ᱠᱚᱨᱮᱱᱟᱜ ᱨᱤᱯᱞᱟᱭ ᱵᱟᱠᱚ ᱮᱢᱚᱜᱼᱟ ᱥᱮ, ᱢᱚᱱᱮ ᱠᱟᱹᱴᱤᱡ ᱠᱷᱟᱨᱟᱯ ᱜᱚᱫᱚᱜᱼᱟ ᱡᱮ ᱩᱱᱟᱹᱜ ᱠᱟᱛᱮᱧ ᱠᱚᱢᱮᱱᱴ ᱟᱭ ᱠᱟᱱᱟ, ᱵᱟᱭ ᱨᱤᱯᱞᱟᱭ ᱟᱹᱛᱤᱧ ᱠᱟᱱᱟ, ᱢᱚᱱᱮ ᱠᱟᱹᱴᱤᱡ ᱵᱮᱡᱟᱨ ᱜᱮ ᱵᱩᱡᱷᱟᱹᱣ ᱜᱚᱫᱚᱜ ᱜᱮᱭᱟ᱾ ᱟᱵᱚ ᱠᱚᱨᱮᱱ ᱥᱟᱱᱛᱟᱲ ᱠᱚᱜᱮ ᱠᱤᱪᱷᱩ ᱠᱤᱪᱷᱩ ᱢᱮᱱᱟᱜ ᱠᱚᱣᱟ, ᱧᱮᱞ ᱵᱟᱲᱟ ᱟᱠᱟᱫ ᱛᱟᱠᱚ ᱜᱮᱭᱟ, ᱟᱹᱰᱤ ᱜᱟᱱᱤᱧ ᱠᱚᱢᱮᱱᱴ ᱟᱠᱚ ᱜᱮᱭᱟ᱾ ᱤᱧ ᱫᱚ ᱵᱟᱹᱲᱤᱡᱟᱜ ᱫᱚ ᱠᱳᱱᱳ ᱫᱤᱱ ᱵᱟᱹᱧ ᱠᱚᱢᱮᱱᱴ ᱟᱠᱚᱣᱟ, ᱵᱮᱥᱟᱜ ᱜᱤᱧ ᱠᱚᱢᱮᱱᱴ ᱟᱠᱚ ᱜᱮᱭᱟ᱾ ᱮᱱᱛᱮ ᱨᱮᱦᱚᱸ ᱵᱟᱠᱚ ᱨᱤᱯᱞᱟᱭ ᱞᱟᱹᱜᱤᱫᱚᱜᱼᱟ, ᱢᱟᱱᱮ ᱵᱟᱝᱪᱚ ᱱᱟᱣᱟᱱ ᱦᱚᱲ ᱠᱷᱟᱹᱛᱤᱨ᱾ ᱤᱧ ᱢᱟ ᱱᱟᱣᱟ ᱦᱚᱲ ᱟᱨ ᱢᱟᱨᱮ ᱦᱚᱲ ᱱᱚᱣᱟ ᱥᱟᱶ ᱥᱟᱶ ᱫᱚ ᱵᱟᱝ ᱠᱟᱱᱟ᱾ ᱠᱚᱢᱮᱱᱴ ᱟᱠᱟᱫᱟᱭ, ᱟᱢ ᱫᱚ ᱨᱤᱯᱞᱟᱭ ᱮᱢ ᱛᱟᱭ ᱢᱮ, ᱦᱮᱸ ᱥᱮ? ᱛᱚᱵᱮ ᱟᱱᱟᱜ ᱩᱱᱤ ᱡᱟᱦᱟᱸᱭ ᱠᱚᱢᱮᱱᱴ ᱟᱠᱟᱫᱟᱭ, ᱚᱱᱮ ᱢᱤᱫᱴᱟᱝ ᱟᱭᱟᱜ ᱢᱚᱱᱮ ᱚᱱᱛᱚᱨ ᱠᱷᱚᱱᱟᱜ ᱮ ᱠᱚᱢᱮᱱᱴ ᱟᱠᱟᱫᱟ, ᱵᱮᱥ ᱞᱟᱹᱜᱤᱫ ᱮ ᱠᱚᱢᱮᱱᱴ ᱟᱠᱟᱫᱟ, ᱩᱱᱤ ᱡᱩᱫᱤ ᱨᱤᱯᱞᱟᱭ ᱵᱟᱭ ᱧᱟᱢᱟ, ᱪᱮᱫ ᱞᱮᱠᱟᱭ ᱵᱩᱡᱷᱟᱹᱣ ᱜᱚᱫᱟᱭ? ᱟᱹᱰᱤ ᱠᱷᱟᱨᱟᱯ ᱵᱩᱡᱷᱟᱹᱜᱼᱟ, ᱦᱮᱸ ᱥᱮ? ᱟᱨ ᱠᱚᱢᱮᱱᱴ ᱠᱚᱫᱚ ᱥᱟᱹᱨᱤᱜᱮ ᱵᱟᱠᱚ ᱨᱤᱯᱞᱟᱭ ᱢᱟ, ᱟᱹᱰᱤ ᱵᱮᱥ ᱵᱟᱝ ᱵᱩᱡᱷᱟᱹᱜᱼᱟ᱾ ᱟᱨ ᱠᱚᱢᱮᱱᱴ ᱠᱚᱠᱚ ᱨᱤᱯᱞᱟᱭ ᱢᱟ ᱥᱮ, ᱨᱚᱯᱚᱲ ᱨᱮ ᱱᱩᱱᱟᱹᱜ ᱢᱟᱡᱟ ᱵᱩᱡᱷᱟᱹᱜᱼᱟ, ᱢᱤᱫᱴᱟᱝ ᱥᱟᱨᱟᱫᱤᱱ ᱨᱮᱱᱟᱜ ᱠᱟᱹᱢᱤ ᱠᱟᱹᱥᱱᱤ ᱠᱚ ᱵᱟᱹᱜᱤ ᱠᱟᱛᱮ, ᱡᱮ ᱥᱟᱨᱟᱫᱤᱱ ᱢᱤᱫᱴᱟᱝ ᱢᱚᱱᱮ ᱨᱮᱭᱟᱜ ᱴᱮᱱᱥᱮᱱ ᱛᱟᱦᱮᱸ ᱠᱟᱛᱮ, ᱡᱮ ᱨᱤᱯᱞᱟᱭ ᱵᱟᱢ ᱮᱢᱟ, ᱟᱹᱰᱤ ᱵᱟᱹᱲᱤᱡ ᱵᱩᱡᱷᱟᱹᱣ ᱜᱚᱫᱚᱜᱼᱟ᱾ ᱤᱧ ᱫᱚ ᱡᱚᱵᱟ ᱵᱞᱚᱜ, ᱟᱹᱞᱤᱧ ᱫᱚ ᱥᱮᱛᱟᱜ 5 ᱵᱟᱡᱮ ᱠᱷᱚᱱ ᱦᱤᱡᱩᱜᱼᱟ᱾ ᱟᱪᱪᱷᱟ, ᱡᱚᱵᱟ ᱵᱞᱚᱜ ᱫᱚᱭ ᱦᱤᱡᱩᱜ ᱛᱟᱵᱚᱱᱟ ᱯᱩᱨᱟᱹ ᱥᱮᱛᱟᱜ 5 ᱵᱟᱡᱮ ᱨᱮ ᱦᱟᱸᱜ ᱞᱟᱭᱤᱵᱷ ᱮ ᱪᱟᱹᱞᱩᱭ ᱛᱟᱵᱚᱱ ᱜᱮᱭᱟᱭ᱾ ᱦᱮᱸ, ᱟᱨ ᱱᱩᱭᱟᱜ ᱨᱮᱦᱚᱸ ᱥᱟᱱᱟᱢ ᱠᱚᱵᱚᱱ ᱡᱚᱭᱮᱱᱟ ᱟᱨ ᱵᱚᱱ ᱨᱚᱯᱚᱲᱚᱜᱼᱟ᱾ ᱥᱮᱛᱟᱜ 5 ᱵᱟᱡᱮ᱾ ᱤᱧ ᱫᱚ ᱜᱷᱟᱱᱮ ᱜᱷᱟᱱᱮ ᱫᱚᱧ ᱡᱚᱭᱮᱱᱚᱜ ᱜᱮᱭᱟ, ᱢᱟᱱᱮ ᱠᱳᱱᱳ ᱠᱳᱱᱳ ᱥᱚᱢᱚᱭ ᱚᱱᱟ ᱴᱟᱭᱤᱢ ᱨᱮᱜᱮ ᱦᱟᱸᱜ ᱤᱧᱟᱹᱜ ᱫᱚ ᱟᱹᱰᱤᱜᱟᱱ ᱠᱟᱹᱢᱤ ᱛᱟᱦᱮᱱᱟ, ᱮᱱᱛᱮ ᱨᱮᱦᱚᱸ ᱠᱚᱢ ᱥᱚᱢᱚᱭ ᱵᱷᱤᱛᱤᱨ ᱨᱮ ᱡᱚᱛᱚᱴᱟᱧ ᱫᱟᱲᱮᱭᱟᱜᱼᱟ, ᱤᱧ ᱠᱚᱢᱮᱱᱟᱭ ᱜᱮᱭᱟ᱾ ᱠᱚᱢᱮᱱᱴ ᱠᱚ ᱯᱟᱲᱦᱟᱣ ᱛᱮ ᱢᱚᱪᱟ ᱦᱚᱸ ᱦᱟᱹᱥᱩ ᱪᱟᱵᱟᱜ ᱠᱚᱣᱟ, ᱚᱱᱟ ᱵᱟᱹᱲᱛᱤ ᱠᱚᱢᱮᱱᱴ ᱥᱟᱱᱟᱢᱟᱜ ᱢᱮᱱᱟ ᱠᱚ ᱨᱤᱯᱞᱟᱭ ᱮᱢᱚᱜ ᱪᱟᱹᱭ᱾ ᱚᱱᱟ ᱢᱟ ᱠᱟᱛᱷᱟ ᱠᱟᱱ ᱜᱮᱭᱟ᱾ ᱟᱫᱚ ᱚᱱᱟ ᱞᱟᱹᱜᱤᱫ ᱠᱚᱢᱮᱱᱴ ᱨᱤᱯᱞᱟᱭ ᱞᱟᱹᱜᱤᱫ ᱜᱮᱢ ᱦᱮᱡ ᱟᱠᱟᱱᱟ ᱞᱟᱭᱤᱵᱷ ᱨᱮᱫᱚ ᱪᱮᱫ ᱞᱟᱹᱜᱤᱫ? ᱟᱹᱰᱤ ᱱᱟᱱᱟ ᱦᱩᱱᱟᱹᱨ ᱵᱩᱜᱤ ᱵᱟᱹᱲᱤᱡ ᱠᱚ ᱠᱩᱞᱤ ᱟᱹᱱᱤᱡ ᱟᱠᱚ, ᱚᱱᱟ ᱨᱤᱯᱞᱟᱭ ᱞᱟᱹᱜᱤᱫ ᱜᱮᱢ ᱦᱮᱡ ᱟᱠᱟᱱᱟ, ᱦᱮᱸ ᱥᱮ? ᱟᱫᱚ ᱡᱩᱫᱤ ᱵᱟᱢ ᱨᱤᱯᱞᱟᱭ ᱛᱟᱠᱚ ᱢᱟ, ᱪᱮᱫ ᱞᱮᱠᱟ ᱠᱚ ᱵᱩᱡᱷᱟᱹᱣ ᱟᱠᱚ? ᱮᱠᱫᱚᱢ ᱥᱟᱹᱨᱤ ᱠᱟᱛᱷᱟ ᱜᱮᱢ ᱢᱮᱱ ᱠᱟᱫᱟ, ᱤᱪᱟᱹᱜ ᱵᱟᱦᱟ᱾ ᱥᱟᱹᱨᱤ ᱩᱛᱟᱹᱨ ᱜᱮ᱾ ᱟᱹᱰᱤᱜᱟᱱ ᱦᱚᱲ ᱢᱚᱪᱟ ᱠᱚ ᱟᱹᱲᱤᱥᱚᱜ ᱛᱟᱠᱚᱣᱟ ᱥᱮ ᱪᱮᱫ ᱞᱮᱠᱟᱜ ᱛᱟᱠᱚᱣᱟ᱾ ᱟᱢ ᱫᱚ ᱞᱟᱭᱤᱵᱷ ᱨᱮᱢ ᱥᱮᱴᱮᱨ ᱠᱟᱱᱟ, ᱢᱟᱱᱮ ᱠᱚᱢᱮᱱᱴ ᱨᱤᱯᱞᱟᱭ ᱞᱟᱹᱜᱤᱫ ᱜᱮᱢ ᱦᱮᱡ ᱟᱠᱟᱱᱟ, ᱦᱮᱸ ᱥᱮ? ᱠᱚᱢᱮᱱᱴ ᱡᱩᱫᱤ ᱡᱟᱦᱟᱸ ᱞᱮᱠᱟ ᱜᱮ ᱠᱚᱢᱮᱱᱴ ᱠᱟᱫᱟ, ᱦᱟᱭ ᱦᱮᱞᱳ, ᱟᱢ ᱚᱱᱟ ᱜᱮ ᱡᱩᱫᱤᱢ ᱨᱤᱯᱞᱟᱭ ᱟᱛᱟᱭᱟ, ᱩᱱᱤ ᱵᱷᱟᱜᱮᱭ ᱵᱩᱡᱷᱟᱹᱣᱟᱭ᱾ ᱜᱩᱰ ᱤᱵᱷᱤᱱᱤᱝ ᱥᱳᱱᱟᱫᱟ᱾ ᱟᱪᱪᱷᱟ, ᱡᱚᱦᱟᱨ ᱜᱮ, ᱡᱚᱦᱟᱨ ᱜᱮ, ᱡᱤᱭᱟᱹᱞ ᱡᱷᱟᱨᱱᱟ ᱚᱯᱷᱤᱥᱤᱭᱟᱞ, ᱤᱧ ᱯᱟᱦᱴᱟ ᱠᱷᱚᱱᱟᱜ ᱡᱚᱦᱟᱨ ᱜᱮ᱾ ᱟᱨ ᱮᱱᱟᱝ ᱠᱟᱹᱴᱤᱡ ᱵᱤᱡᱤᱧ ᱛᱟᱦᱮᱸ ᱠᱟᱱᱟ, ᱠᱚᱢ ᱫᱷᱟᱨᱟ ᱧᱚᱜ ᱟᱢᱟᱜ ᱞᱟᱭᱤᱵᱷ ᱨᱤᱧ ᱛᱟᱦᱮᱸᱭᱮᱱᱟ ᱦᱟᱸᱜ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱟᱨ ᱪᱮᱫ ᱞᱮᱠᱟ ᱢᱮᱱᱟᱢᱟ? ᱟᱨᱦᱚᱸ ᱫᱚᱦᱲᱟ ᱛᱤᱧ ᱠᱩᱞᱤ ᱞᱮᱢ ᱜᱮ ᱦᱟᱸᱜ᱾ ᱟᱨ ᱱᱤᱛ ᱫᱚ ᱚᱯᱷᱤᱥ ᱨᱮᱭᱟᱜ ᱪᱷᱩᱴᱤ ᱦᱩᱭᱱᱟ ᱥᱮ ᱟᱹᱣᱨᱤ? ᱟᱨ ᱟᱹᱰᱤ ᱜᱟᱱ ᱦᱚᱲ ᱠᱚᱢᱮᱱᱴ ᱠᱚᱫᱚ ᱱᱤᱦᱟᱹᱛᱤ ᱨᱤᱯᱞᱟᱭ ᱫᱚᱨᱠᱟᱨ ᱠᱟᱱᱟ᱾ ᱵᱟᱝ, ᱢᱟᱨᱟᱝ ᱢᱟᱨᱟᱝ ᱪᱮᱱᱮᱞ ᱠᱚᱢᱟ ᱵᱟᱠᱚ ᱨᱤᱯᱞᱟᱭ ᱜᱮᱭᱟ, ᱟᱨ ᱦᱩᱰᱤᱧ ᱪᱮᱱᱮᱞ ᱠᱚᱦᱚᱸ ᱯᱟᱞᱮ ᱯᱟᱲᱦᱟᱣ ᱵᱟᱠᱚ ᱯᱟᱲᱦᱟᱣᱟ ᱥᱮ ᱪᱮᱫ ᱞᱮᱠᱟ ᱪᱚ᱾ ᱟᱫᱚ ᱚᱠᱚᱭᱟᱜ ᱥᱳᱪ ᱪᱮᱫ ᱞᱮᱠᱟ, ᱦᱮᱸ ᱥᱮ? ᱥᱟᱱᱟᱢ ᱤᱭᱩᱴᱩᱵᱽ ᱜᱟᱛᱮ ᱠᱚ, ᱜᱩᱰ ᱤᱵᱷᱤᱱᱤᱝ᱾ ᱟᱪᱪᱷᱟ, ᱡᱤᱭᱟᱹᱞ ᱡᱷᱟᱨᱱᱟ ᱚᱯᱷᱤᱥᱤᱭᱟᱞ ᱯᱟᱦᱴᱟ ᱠᱷᱚᱱᱟᱜ ᱥᱟᱱᱟᱢ ᱠᱚᱜᱮ ᱞᱟᱹᱭᱟᱵᱚᱱ ᱠᱟᱱᱟ ᱜᱩᱰ ᱤᱵᱷᱤᱱᱤᱝ᱾ ᱜᱩᱰ ᱤᱵᱷᱤᱱᱤᱝ᱾ ᱢᱚᱡᱽ ᱢᱮᱱᱟᱧᱟ ᱥᱳᱱᱟᱫᱟ, ᱟᱹᱰᱤ ᱵᱮᱥᱤᱧ ᱵᱩᱡᱷᱟᱹᱣ ᱠᱮᱫᱟ ᱮᱱᱟᱝ ᱟᱢᱟᱜ ᱞᱟᱭᱤᱵᱷ ᱨᱮ ᱥᱮᱴᱮᱨ ᱠᱟᱛᱮ, ᱡᱮ ᱢᱚᱡᱽ ᱠᱟᱛᱷᱟᱢ ᱢᱮᱱ ᱠᱮᱫᱟ ᱡᱮ ᱢᱚᱡᱽ ᱜᱮ ᱢᱮᱱᱟᱧᱟ, ᱱᱟᱯᱟᱭ ᱠᱟᱹᱱᱟᱹᱧ᱾ ᱱᱚᱣᱟ ᱟᱸᱡᱚᱢ ᱠᱟᱛᱮ ᱟᱹᱰᱤ ᱢᱚᱡᱽ ᱤᱧ ᱵᱩᱡᱷᱟᱹᱣ ᱠᱮᱫᱟ, ᱵᱟᱝᱠᱷᱟᱱ ᱤᱧ ᱵᱟᱲᱟᱭᱟᱹᱧ ᱦᱮᱸ ᱥᱮ᱾ ᱢᱚᱡᱽ ᱢᱮᱱᱟᱧᱟ ᱥᱳᱱᱟᱫᱟ, ᱟᱹᱰᱤ ᱵᱮᱥ᱾ ᱚᱯᱷᱤᱥ ᱨᱮ ᱢᱮᱱᱟᱧᱟ᱾ ᱟᱪᱪᱷᱟ, ᱚᱯᱷᱤᱥ ᱨᱮᱜᱮ ᱢᱮᱱᱟᱢᱟ᱾ नयनाप कुमार बाबू, हाय हेलो। नयनाप कुमार बाबू, हाय हेलो, जोहार। आप कहाँ से? नयनाप कुमार बाबू, हाय हेलो, जोहार मेरी तरफ से। ᱦᱳᱭ ᱥᱳᱱᱟ ᱫᱟᱫᱟ, ᱵᱮᱥ ᱮᱱᱟ ᱜᱷᱟ᱾ ᱟᱪᱪᱷᱟ, ᱚᱱᱟᱜᱮ ᱟᱹᱰᱤ ᱵᱮᱥᱤᱧ ᱵᱩᱡᱷᱟᱹᱣ ᱠᱮᱫᱟ, ᱵᱟᱝᱠᱷᱟᱱ ᱟᱢ ᱱᱩᱱᱟᱹᱜ ᱵᱮᱥᱮᱢ ᱛᱟᱦᱮᱱ ᱛᱟᱵᱚᱱᱟ ᱟᱥᱟᱢ ᱥᱮ᱾ बहुत बहुत धन्यवाद आसाम से जुड़ने के लिए। और हमारा चैनल पे नया है तो प्लीज़ सब्सक्राइब कर लीजिए, और आपका चैनल है तो यूट्यूब पे बता दीजिए। ᱜᱩᱰ ᱤᱵᱷᱤᱱᱤᱝ ᱡᱤᱭᱟᱹᱞ ᱡᱷᱟᱨᱱᱟ ᱚᱯᱷᱤᱥᱤᱭᱟᱞ᱾ ᱟᱪᱪᱷᱟ, ᱛᱮᱞᱟ ᱮᱢᱟᱭ ᱛᱟᱵᱚᱱ ᱢᱮ᱾ नयनाप कुमार, आसाम से जुड़ने के लिए। आज पहली बार हमारे लाइव पे आसाम से जुड़ रहा है, इसलिए बहुत बहुत हमारे तरफ से धन्यवाद देना चाहती हूँ। और कैसे हो बताइए नयनाप कुमार बाबू। ᱵᱷᱮᱨᱤ ᱜᱩᱰ ᱤᱵᱷᱤᱱᱤᱝ ᱡᱚᱵᱟᱫᱤ᱾ ᱟᱪᱪᱷᱟ, ᱟᱹᱰᱤ ᱵᱮᱥ, ᱡᱷᱚᱛᱚ ᱠᱷᱚᱱᱟᱜ ᱮᱱᱟᱝ ᱵᱮᱥᱤᱧ ᱵᱩᱡᱷᱟᱹᱣ ᱠᱮᱫᱟ ᱟᱢᱟᱜ ᱵᱮᱥ ᱠᱷᱚᱵᱚᱨ ᱟᱸᱡᱚᱢ ᱠᱟᱛᱮ, ᱦᱮᱸ ᱥᱮ? ᱟᱢ ᱵᱮᱥᱮᱢ ᱛᱟᱦᱮᱸ ᱞᱮᱱᱠᱷᱟᱱ ᱢᱤᱫᱴᱟᱝ ᱟᱹᱰᱤ ᱵᱮᱥ ᱵᱩᱡᱷᱟᱹᱜᱼᱟ᱾ ᱪᱮᱫᱟᱜ ᱥᱮ ᱟᱹᱰᱤ ᱪᱮᱦᱨᱟ ᱠᱚᱢᱮᱱᱴ ᱠᱚᱦᱚᱸ ᱟᱹᱰᱤ ᱢᱚᱡᱽ ᱫᱷᱟᱨᱟ ᱜᱮᱢ ᱠᱚᱢᱮᱱᱴ ᱛᱟᱵᱚᱱ ᱜᱮᱭᱟ, ᱟᱹᱰᱤ ᱯᱷᱟᱱᱤ ᱠᱚᱢᱮᱱᱴ ᱠᱚ ᱛᱟᱦᱮᱱᱟ ᱟᱢᱟᱜ ᱫᱚ᱾ ᱟᱨ ᱩᱱᱫᱤᱱ ᱵᱮᱥ ᱵᱟᱢ ᱛᱟᱦᱮᱸ ᱠᱟᱱᱛᱮ ᱵᱮᱥ ᱵᱟᱭ ᱵᱩᱡᱷᱟᱹᱜ ᱠᱟᱱ ᱛᱟᱦᱮᱸᱫ᱾ ᱫᱟᱫᱟ ᱵᱟᱭ ᱵᱟᱭ ᱦᱩᱭᱩᱜᱼᱟ ᱱᱤᱛᱚᱜ ᱫᱚ᱾ ᱟᱹᱰᱤ ᱵᱮᱥ ᱤᱪᱟᱹᱜ ᱵᱟᱦᱟ, ᱟᱹᱰᱤ ᱜᱷᱟᱹᱲᱤᱡ ᱮᱢ ᱠᱚᱢᱮᱱᱴ ᱟᱠᱟᱫ ᱛᱟᱵᱚᱱᱟ, ᱥᱟᱶᱛᱮ ᱟᱹᱰᱤ ᱜᱟᱱ ᱥᱚᱢᱚᱭᱮᱢ ᱮᱢ ᱟᱠᱟᱫ ᱛᱟᱵᱚᱱᱟ, ᱱᱚᱣᱟ ᱞᱟᱹᱜᱤᱫ ᱛᱮ ᱟᱭᱢᱟ ᱟᱭᱢᱟᱧ ᱥᱟᱨᱦᱟᱣ ᱢᱮᱭᱟ᱾ ᱟᱨᱦᱚᱸ ᱥᱚᱢᱚᱭ ᱠᱚ ᱡᱩᱫᱤᱢ ᱧᱟᱢ ᱠᱷᱟᱱ ᱱᱚᱝᱠᱟ ᱜᱮ ᱦᱟᱸᱜ ᱞᱟᱭᱤᱵᱷ ᱠᱚᱨᱮ ᱥᱮᱴᱮᱨᱚᱜ ᱢᱮ᱾ ᱟᱨ ᱢᱚᱡᱽ ᱛᱮ ᱛᱟᱦᱮᱱ ᱛᱟᱵᱚᱱ ᱢᱮ, ᱛᱟᱦᱮᱱ ᱛᱟᱵᱚᱱ ᱯᱮ ᱥᱟᱱᱟᱢ ᱠᱚᱜᱮ, ᱯᱷᱮᱢᱤᱞᱤ ᱨᱮᱱ ᱥᱟᱱᱟᱢ ᱦᱚᱲ ᱜᱮ᱾ ᱤᱪᱟᱹᱜ ᱵᱟᱦᱟ ᱤᱧ ᱯᱟᱦᱴᱟ ᱠᱷᱚᱱᱟᱜ ᱱᱚᱣᱟ ᱜᱤᱧ ᱢᱮᱱᱟ, ᱥᱟᱱᱟᱢ ᱠᱚ ᱢᱚᱡᱽ ᱵᱚ ᱛᱟᱦᱮᱸ ᱞᱮᱱᱠᱷᱟᱱ ᱱᱚᱝᱠᱟ ᱜᱮ ᱦᱟᱸᱫᱟ ᱞᱟᱸᱫᱟ ᱟᱛᱮᱫ ᱨᱚᱯᱚᱲᱟᱵᱚ, ᱟᱹᱰᱤ ᱵᱮᱥ ᱵᱩᱡᱷᱟᱹᱜᱼᱟ᱾ ᱡᱚᱵᱟ ᱵᱞᱚᱜ ᱱᱟᱯᱟᱭ ᱜᱮ ᱵᱟᱹᱵᱩ, ᱟᱹᱰᱤ ᱵᱮᱥ᱾ ᱟᱪᱪᱷᱟ, ᱤᱪᱟᱹᱜ ᱵᱟᱦᱟ, ᱱᱤᱛ ᱤᱧ ᱫᱚ ᱱᱚᱨᱛᱷ ᱜᱳᱣᱟ ᱨᱮ ᱢᱮᱱᱟᱧᱟ᱾ ᱟᱹᱰᱤ ᱵᱮᱥ ᱜᱳᱣᱟ ᱨᱮᱱᱟᱜ ᱠᱟᱛᱷᱟ ᱟᱸᱡᱚᱢ ᱠᱟᱛᱮ, ᱪᱮᱫᱟᱜ ᱥᱮ ᱢᱤᱫᱴᱟᱝ ᱵᱷᱟᱜᱮ ᱵᱩᱡᱷᱟᱹᱜᱼᱟ ᱡᱮ ᱟᱵᱚ ᱡᱮᱢᱚᱱ ᱡᱷᱟᱲᱠᱷᱚᱸᱰ ᱫᱤᱥᱚᱢ, ᱩᱲᱤᱥᱥᱟ ᱫᱤᱥᱚᱢ, ᱵᱮᱝᱜᱚᱞ ᱫᱤᱥᱚᱢ ᱠᱷᱚᱱ ᱡᱩᱫᱤ ᱵᱟᱭᱨᱮ ᱡᱟᱦᱟᱸ ᱨᱮ ᱟᱵᱚᱨᱮᱱ ᱥᱟᱱᱛᱟᱲ ᱠᱚ ᱛᱟᱦᱮᱱᱟ, ᱢᱤᱫᱴᱟᱝ ᱪᱮᱫ ᱞᱮᱠᱟ ᱜᱚᱨᱚᱵᱽ ᱵᱩᱡᱷᱟᱹᱜᱼᱟ ᱡᱮ ᱵᱟᱝ, ᱟᱞᱮᱨᱮᱱ ᱥᱟᱱᱛᱟᱲ ᱠᱚᱦᱚᱸ ᱡᱮ ᱠᱟᱹᱴᱤᱡ ᱚᱞ ᱯᱟᱲᱦᱟᱣ ᱠᱟᱛᱮ ᱵᱟᱭᱨᱮ ᱫᱤᱥᱚᱢ ᱨᱮᱠᱚ ᱵᱚᱥᱚᱵᱟᱥ ᱫᱟᱲᱮᱭᱟᱜ ᱠᱟᱱᱟ, ᱱᱚᱣᱟ ᱢᱤᱫᱴᱟᱝ ᱟᱹᱰᱤ ᱜᱚᱨᱚᱵᱽ ᱵᱩᱡᱷᱟᱹᱜᱼᱟ᱾ ᱟᱨ ᱵᱤᱱᱟᱹ ᱚᱞᱚᱜ ᱯᱟᱲᱦᱟᱣ ᱛᱮᱢᱟ ᱚᱱᱠᱟᱱ ᱡᱚᱵ ᱠᱤᱝᱵᱟ ᱡᱟᱦᱟᱱ ᱠᱟᱹᱢᱤ ᱛᱷᱨᱩ ᱛᱮᱜᱮ ᱠᱚ ᱪᱟᱞᱟᱜ ᱟᱠᱚ᱾ ᱢᱤᱫᱴᱟᱝ ᱤᱧ ᱫᱚ ᱱᱚᱣᱟ ᱜᱮ ᱟᱹᱰᱤ ᱵᱮᱥᱤᱧ ᱵᱩᱡᱷᱟᱹᱣ ᱜᱚᱫᱟ ᱡᱮ ᱵᱟᱝ, ᱟᱞᱮᱨᱮᱱ ᱥᱟᱱᱛᱟᱲ ᱦᱚᱸ ᱢᱤᱫ ᱯᱟᱹᱣᱲᱤ ᱪᱮᱫᱟᱜ ᱵᱟᱨ ᱯᱮ ᱯᱟᱹᱣᱲᱤ ᱠᱚᱦᱚᱸ ᱠᱚ ᱞᱟᱦᱟ ᱨᱮᱭᱟᱜ ᱢᱤᱫᱴᱟᱝ ᱤᱭᱟᱹ ᱢᱮᱱᱟᱜ ᱛᱟᱠᱚᱣᱟ ᱡᱮ ᱵᱟᱭᱨᱮ ᱫᱤᱥᱚᱢ, ᱱᱚᱜᱼᱚᱭ ᱡᱮ ᱱᱚᱨᱛᱷ ᱜᱳᱣᱟ ᱨᱮ ᱢᱮᱱᱟᱜ ᱢᱮᱭᱟ, ᱟᱞᱮ ᱢᱟ ᱥᱩᱫᱷᱩ ᱟᱸᱡᱚᱢ ᱜᱮᱞᱮ ᱟᱸᱡᱚᱢ ᱠᱟᱫᱟ ᱜᱳᱣᱟ ᱫᱤᱥᱚᱢ, ᱯᱷᱤᱞᱢ ᱠᱚᱨᱮ ᱠᱤ ᱡᱟᱦᱟᱱᱟᱜ ᱠᱚᱜᱮᱞᱮ ᱧᱮᱞ ᱠᱟᱫᱟᱞᱮ᱾ ᱟᱯᱮ ᱫᱚ ᱡᱮᱢᱚᱱ ᱰᱟᱭᱨᱮᱠᱴ ᱢᱮᱫ ᱛᱮᱯᱮ ᱧᱮᱞ ᱮᱫᱟ, ᱱᱚᱜᱼᱚᱭ ᱡᱮ ᱚᱱᱟ ᱫᱚ ᱢᱤᱫᱴᱟᱝ ᱥᱚᱢᱵᱷᱚᱵ ᱦᱩᱭ ᱫᱟᱲᱮ ᱠᱟᱣᱱᱟ᱾ ᱪᱮᱫ ᱠᱚ ᱢᱮᱱᱟ ᱠᱚ? ᱦᱟᱯᱮ ᱠᱚᱢᱮᱱᱴ ᱠᱚᱧ ᱯᱟᱲᱦᱟᱣ ᱛᱤᱞ ᱛᱟᱢᱟ᱾ ᱱᱤᱛ ᱤᱧ ᱫᱚ ᱱᱚᱨᱛᱷ ᱠᱳᱨᱤᱭᱟ ᱨᱮ᱾ ᱟᱪᱪᱷᱟ, ᱵᱮᱥ᱾ ᱱᱤᱛ ᱰᱤᱭᱩᱴᱤ ᱴᱟᱭᱤᱢ ᱦᱩᱭᱩᱜ ᱟᱱ ᱛᱤᱧᱟ, ᱰᱤᱭᱩᱴᱤ ᱵᱚᱞᱚ ᱦᱩᱭᱩᱜᱼᱟ ᱱᱤᱛᱚᱜ ᱫᱚ᱾ ᱟᱹᱰᱤ ᱵᱮᱥ, ᱤᱧ ᱯᱟᱦᱴᱟ ᱠᱷᱚᱱᱟᱜ ᱟᱹᱰᱤᱧ ᱥᱟᱨᱦᱟᱣ ᱢᱮᱭᱟ᱾ ᱠᱤᱥᱴᱚ ᱢᱟᱨᱟᱱᱰᱤ, ᱦᱟᱭ ᱦᱮᱞᱳ ᱠᱤᱥᱴᱚ ᱢᱟᱨᱟᱱᱰᱤ, ᱦᱟᱭ ᱦᱮᱞᱳ, ᱡᱚᱦᱟᱨ ᱜᱮ ᱠᱤᱥᱴᱚ ᱢᱟᱨᱟᱱᱰᱤ᱾ ᱟᱪᱪᱷᱟ, ᱰᱤᱭᱩᱴᱤ ᱢᱮᱱᱟᱜ ᱠᱷᱟᱱ ᱫᱚ ᱤᱪᱟᱹᱜ ᱵᱟᱦᱟ ᱟᱹᱰᱤ ᱜᱮ, ᱰᱤᱭᱩᱴᱤ ᱠᱚ ᱢᱚᱡᱽ ᱛᱮ ᱡᱚᱭᱟᱱ ᱛᱟᱵᱚᱱ ᱢᱮ, ᱟᱨ ᱱᱚᱝᱠᱟ ᱜᱮ ᱥᱚᱢᱚᱭ ᱠᱚᱢ ᱧᱟᱢ ᱞᱮᱠᱷᱟᱱ ᱱᱚᱝᱠᱟ ᱜᱮ ᱞᱟᱭᱤᱵᱷ ᱠᱚᱨᱮ ᱥᱮᱴᱮᱨᱚᱜ ᱢᱮ᱾ ᱟᱨ ᱱᱤᱦᱟᱹᱛᱤ ᱜᱮ ᱟᱢᱟᱜ ᱵᱷᱤᱰᱤᱭᱳ ᱨᱮᱦᱚᱸ ᱦᱟᱸᱜ ᱤᱧ ᱪᱟᱞᱟᱜ ᱠᱟᱱᱟ, ᱜᱟᱯᱟ ᱯᱨᱳᱢᱳ ᱵᱷᱤᱰᱤᱭᱳ ᱦᱤᱡᱩᱜ ᱠᱟᱱ ᱛᱟᱢᱟ, ᱚᱱᱟ ᱠᱚ ᱦᱟᱸᱜ ᱥᱮᱭᱟᱨ ᱦᱩᱭᱩᱜᱼᱟ, ᱧᱮᱞ ᱦᱩᱭᱩᱜᱼᱟ, ᱦᱮᱸ ᱥᱮ᱾ ᱟᱨ ᱦᱤᱞᱤ ᱟᱨ ᱵᱤᱴᱤ ᱫᱚ ᱥᱳᱱᱟ ᱫᱟᱫᱟ, ᱩᱱᱠᱤᱱ ᱢᱟ ᱚᱲᱟᱜ ᱥᱮᱫ ᱨᱮᱜᱮ, ᱤᱧ ᱢᱟ ᱱᱚᱛᱮ ᱢᱮᱨᱚᱢ ᱜᱩᱯᱤ ᱜᱩᱯᱤ ᱛᱮᱜᱮ ᱦᱟᱸᱜ ᱞᱟᱭᱤᱵᱷ ᱤᱧ ᱪᱟᱹᱞᱩ ᱠᱮᱫ ᱛᱟᱵᱚᱱᱟ, ᱚᱲᱟᱜ ᱢᱟ ᱵᱟᱹᱧ ᱥᱮᱴᱮᱨ ᱟᱠᱟᱱᱟ ᱦᱟᱸᱜ᱾ ᱟᱨ ᱢᱤᱫ ᱫᱤᱱ ᱵᱟᱝ ᱢᱤᱫ ᱫᱤᱱ ᱫᱤᱱᱟᱹᱢ ᱜᱤᱧ ᱞᱟᱹᱭ ᱛᱟᱵᱚᱱᱟ ᱡᱮ ᱦᱤᱞᱤ ᱛᱤᱧ ᱟᱹᱜᱩ ᱠᱤᱱᱟ ᱦᱟᱸᱜ, ᱤᱧ ᱟᱹᱜᱩᱭᱮᱭᱟ ᱞᱟᱭᱤᱵᱷ ᱨᱮ᱾ ᱟᱨ ᱚᱱᱟ ᱴᱟᱭᱤᱢ ᱜᱮ ᱵᱟᱹᱧ ᱩᱰᱩᱠ ᱫᱟᱲᱮᱭᱟᱜ ᱠᱟᱱᱟ ᱦᱟᱸᱜ᱾ ᱢᱤᱫ ᱫᱤᱱ ᱢᱟᱧ ᱟᱹᱜᱩᱭ ᱜᱮᱭᱟ ᱦᱟᱸᱜ, 1 ᱜᱷᱚᱱᱴᱟ ᱯᱟᱠᱠᱟᱧ ᱫᱚᱦᱚᱭᱮᱭᱟ, ᱢᱮᱛᱟᱭᱟᱹᱧ ᱡᱟᱦᱟᱸ ᱞᱮᱠᱟᱱ ᱠᱟᱹᱢᱤ ᱜᱮ ᱛᱟᱦᱮᱸ ᱦᱚᱪᱚᱱᱤᱡ, ᱢᱤᱫ ᱫᱤᱱ ᱫᱚ ᱟᱢ 1 ᱜᱷᱚᱱᱴᱟ ᱥᱟᱨᱟᱫᱤᱱ ᱨᱮ ᱢᱤᱫᱴᱟᱝ ᱴᱟᱭᱤᱢ ᱮᱢ ᱦᱩᱭᱩᱜ ᱛᱟᱢᱟ ᱟᱨ ᱞᱟᱭᱤᱵᱷ ᱨᱮ ᱛᱟᱦᱮᱸ ᱦᱩᱭᱩᱜ ᱛᱟᱢᱟ᱾ ᱩᱱ ᱦᱤᱞᱳᱜ, ᱤᱱᱟᱹ ᱦᱤᱞᱳᱜ ᱫᱚ ᱦᱟᱸᱜ ᱟᱢ ᱥᱟᱶᱨᱮ ᱛᱟᱦᱮᱸ ᱠᱟᱛᱮ, ᱪᱮᱫ ᱤᱧ ᱢᱮᱱᱟ, ᱥᱟᱶᱨᱮ ᱛᱟᱦᱮᱸ ᱠᱟᱛᱮ ᱞᱟᱝ ᱛᱟᱦᱮᱱᱟ, ᱡᱳᱨ ᱡᱳᱨ ᱞᱟᱝ ᱛᱟᱦᱮᱱᱟ, ᱦᱮᱸ ᱥᱮ? ᱟᱨ ᱡᱩᱫᱤ ᱵᱟᱭ ᱨᱮᱵᱮᱱ ᱠᱷᱟᱱ ᱢᱮᱛᱟᱭᱟᱹᱧ, ᱩᱱ ᱫᱚᱢ ᱞᱟᱹᱭ ᱠᱮᱫ ᱫᱚ ᱢᱚᱬᱮ ᱦᱚᱲ ᱥᱟᱢᱟᱝ ᱨᱮ, ᱟᱛᱳ ᱢᱚᱬᱮ ᱦᱚᱲ ᱥᱟᱢᱟᱝ ᱨᱮ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱥᱟᱶ ᱥᱟᱶ ᱞᱟᱝ ᱛᱟᱦᱮᱱᱟ᱾ ᱟᱢ ᱫᱚ ᱚᱠᱟ ᱨᱮᱱ? ᱠᱤᱥᱴᱚ ᱢᱟᱨᱟᱱᱰᱤ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱰᱤᱥᱴᱨᱤᱠᱴ ᱫᱚ ᱦᱩᱭᱩᱜ ᱠᱟᱱᱟ ᱯᱚᱥᱪᱤᱢ ᱢᱮᱫᱽᱱᱟᱯᱩᱨ᱾ ᱟᱨ ᱠᱤᱥᱴᱚ ᱢᱟᱨᱟᱱᱰᱤ, ᱟᱢ ᱜᱮ ᱯᱟᱞᱮ ᱚᱠᱟ ᱨᱮᱱ? ᱱᱟᱥᱮᱱᱟᱜ ᱞᱟᱹᱭ ᱛᱟᱵᱚᱱ ᱢᱮ, ᱟᱞᱮ ᱦᱚᱸ ᱵᱮᱥ ᱞᱮ ᱵᱩᱡᱷᱟᱹᱣᱟᱞᱮ᱾ ᱠᱤᱥᱴᱚ ᱢᱟᱨᱟᱱᱰᱤ, ᱟᱨ ᱢᱤᱫ ᱫᱤᱱ ᱫᱩᱧ ᱟᱹᱜᱩᱭ ᱛᱟᱵᱚᱱ ᱜᱮᱭᱟ ᱦᱟᱸᱜ, ᱫᱤᱱ ᱜᱤᱧ ᱢᱮᱱᱫᱟ᱾ ᱟᱹᱰᱤ ᱞᱚᱜᱚᱱ ᱫᱷᱟᱨᱟ ᱜᱮᱧ ᱟᱹᱜᱩ ᱜᱚᱫᱮᱭᱟ᱾ ᱦᱟᱯᱮ, ᱢᱮᱨᱚᱢ ᱚᱱᱛᱮ ᱨᱮ ᱢᱤᱫᱴᱟᱝ ᱮ ᱰᱷᱟᱝ ᱠᱟᱱ ᱛᱤᱧᱟᱹ ᱥᱮ ᱪᱮᱫ ᱞᱮᱠᱟ ᱠᱟᱱ ᱛᱤᱧᱟᱹ, ᱦᱟᱯᱮᱧ ᱧᱮᱞ ᱞᱟᱹᱜᱤᱫ᱾ ᱤᱪᱟᱹᱜ ᱵᱟᱦᱟ ᱫᱟᱫᱟ, ᱟᱞᱚᱢ ᱦᱤᱲᱤᱧᱤᱧᱟ ᱡᱮ ᱠᱚᱱᱴᱮᱠᱴ ᱱᱟᱢᱵᱟᱨ ᱵᱷᱮᱡᱟᱭ ᱠᱟᱜ ᱟᱢ᱾ ᱟᱪᱪᱷᱟ, ᱟᱹᱰᱤ ᱵᱮᱥ, ᱦᱟᱸᱜ ᱤᱧ ᱵᱚᱞᱚᱱ ᱠᱟᱱᱟ᱾ ᱟᱨ ᱚᱱᱮ ᱥᱠᱨᱤᱱᱥᱚᱴ ᱤᱧ ᱦᱟᱛᱟᱣ ᱠᱟᱫᱟ ᱦᱟᱸᱜ, ᱟᱢᱟᱜ ᱟᱭᱰᱤ ᱨᱤᱧ ᱵᱚᱞᱚᱱ ᱠᱟᱱᱟ, ᱤᱱᱥᱴᱟᱜᱨᱟᱢ ᱟᱭᱰᱤ ᱨᱤᱧ ᱵᱚᱞᱚᱱ ᱠᱟᱱᱟ᱾ ᱟᱨ ᱱᱤᱦᱟᱹᱛ ᱜᱮ ᱟᱢ ᱧᱮᱞᱟᱢ ᱛᱚ ᱦᱟᱸᱜ, ᱞᱟᱭᱤᱵᱷ ᱤᱧ ᱩᱰᱩᱠ ᱞᱮᱱᱠᱷᱟᱱ ᱜᱮ ᱦᱟᱸᱜ ᱤᱧ ᱵᱚᱞᱚᱱ ᱠᱟᱱᱟ᱾ ᱟᱢ ᱵᱷᱤᱰᱤᱭᱳ ᱨᱮ ᱠᱚᱢᱮᱱᱴ ᱠᱟᱜ ᱢᱮ, ᱟᱨ ᱵᱟᱝ ᱨᱮᱦᱚᱸ ᱥᱠᱨᱤᱱᱥᱚᱴ ᱤᱧ ᱫᱚᱦᱚ ᱠᱟᱫᱟ ᱦᱟᱸᱜ᱾ ᱠᱤᱥᱠᱩ ᱢᱟᱨᱟᱱᱰᱤ, ᱡᱷᱟᱲᱠᱷᱚᱸᱰ ᱜᱤᱨᱤᱰᱤᱦ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ, ᱠᱤᱥᱴᱚ ᱢᱟᱨᱟᱱᱰᱤ, ᱡᱷᱟᱲᱠᱷᱚᱸᱰ ᱜᱤᱨᱤᱰᱤᱦ ᱠᱷᱚᱱ᱾ ᱱᱟᱣᱟ ᱜᱮ ᱠᱷᱟᱱᱮᱢ, ᱤᱧ ᱟᱥᱚᱜᱼᱟ ᱦᱟᱸᱜ, ᱱᱚᱣᱟ ᱠᱚᱫᱚ ᱡᱷᱚᱛᱚ ᱪᱮᱱᱮᱞ ᱜᱮ ᱠᱟᱱᱟ᱾ ᱱᱚᱣᱟ ᱠᱚᱨᱮ ᱦᱚᱸ ᱥᱟᱯᱳᱨᱴ ᱮᱢ ᱢᱮ, ᱥᱟᱶᱛᱮ ᱤᱧ ᱦᱚᱸ ᱥᱟᱯᱳᱨᱴ ᱮᱢ ᱛᱚᱨᱟᱧ ᱢᱮ᱾ ᱟᱨ ᱟᱢᱟᱜ ᱦᱚᱸ ᱡᱩᱫᱤ, ᱪᱮᱫ ᱠᱚ ᱢᱮᱱᱟ, ᱤᱭᱩᱴᱩᱵᱽ ᱨᱮ ᱪᱮᱱᱮᱞ ᱢᱮᱱᱟᱜ ᱠᱷᱟᱱ ᱱᱤᱦᱟᱹᱛᱤ ᱜᱮ ᱠᱚᱢᱮᱱᱴ ᱛᱟᱵᱚᱱ ᱢᱮ᱾ ᱛᱟᱦᱮᱸᱫ, ᱩᱱᱤᱜᱤᱧ ᱪᱷᱟᱲᱟᱣᱮ ᱠᱟᱱ ᱛᱟᱦᱮᱸᱫ᱾ ᱦᱚᱸᱜᱼᱚ ᱱᱚᱝᱠᱟᱱ ᱠᱮᱥ ᱠᱟᱱᱟ᱾ ᱵᱟᱹᱧ ᱦᱤᱲᱤᱧᱟ ᱤᱪᱟᱹᱜ ᱵᱟᱦᱟ ᱫᱟᱫᱟ, ᱟᱞᱚᱢ ᱦᱤᱲᱤᱧᱟ ᱡᱮ ᱠᱚᱱᱴᱮᱠᱴ ᱱᱟᱢᱵᱟᱨ ᱵᱷᱮᱡᱟᱭ ᱢᱮ᱾ ᱟᱪᱪᱷᱟ, ᱵᱟᱹᱧ ᱦᱤᱲᱤᱧ ᱫᱟ ᱦᱟᱸᱜ, ᱱᱤᱦᱟᱹᱛ ᱜᱮ ᱟᱢᱟᱜ ᱟᱭᱰᱤᱧ ᱯᱟᱸᱡᱟᱭᱮᱫᱟ ᱟᱨᱤᱧ ᱠᱚᱢᱮᱱᱴ ᱱᱟ, ᱟᱢ ᱧᱮᱞᱟᱢ ᱦᱟᱸᱜ ᱤᱧ ᱠᱚᱢᱮᱱᱴ ᱫᱟ᱾ ᱟᱨ ᱤᱱᱥᱴᱟᱜᱨᱟᱢ ᱨᱮᱱᱟᱜ ᱦᱚᱸᱧ ᱵᱚᱞᱚᱱ ᱠᱟᱱ ᱛᱮ ᱦᱟᱸᱜ ᱤᱧ ᱠᱚᱢᱮᱱᱴ ᱫᱟ, ᱚᱸᱰᱮ ᱦᱚᱸ ᱤᱧ ᱯᱟᱱᱛᱮ ᱩᱰᱩᱠ ᱫᱟ ᱦᱟᱸᱜ, ᱱᱤᱦᱟᱹᱛ ᱵᱟᱹᱧ ᱦᱤᱲᱤᱧᱟ, ᱮᱠᱟᱞ ᱵᱟᱹᱧ ᱦᱤᱲᱤᱧ ᱜᱮᱭᱟ ᱦᱟᱸᱜ᱾ ᱟᱪᱪᱷᱟ, ᱠᱤᱥᱴᱚ ᱢᱟᱨᱟᱱᱰᱤ, ᱡᱷᱟᱲᱠᱷᱚᱸᱰ ᱜᱤᱨᱤᱰᱤ ᱠᱷᱚᱱ᱾ ᱟᱹᱰᱤ ᱥᱟᱨᱦᱟᱣ ᱠᱤᱥᱴᱚ ᱢᱟᱨᱟᱱᱰᱤ᱾ ᱟᱨ ᱱᱤᱛᱚᱜ ᱤᱧ ᱛᱟᱲᱟᱢ ᱫᱟ ᱥᱮ ᱦᱟᱸᱜ ᱵᱮᱥ ᱵᱟᱭ ᱧᱮᱞᱚᱜᱼᱟ᱾ ᱟᱨ ᱢᱮᱨᱚᱢ ᱱᱚᱛᱮ ᱨᱮ ᱵᱟᱵᱮᱨ ᱥᱚᱢᱮᱛ ᱛᱮ ᱛᱟᱦᱮᱸ ᱠᱟᱱᱟᱭ, ᱟᱨ ᱱᱚᱛᱮ ᱢᱟ, ᱟᱞᱮ ᱱᱚᱛᱮ ᱢᱟ ᱜᱟᱡᱟᱲ ᱠᱟᱱᱟ, ᱞᱟᱴᱟ ᱠᱟᱱᱟ ᱦᱟᱸᱜ᱾ ᱟᱨ ᱠᱤᱪᱷᱩ, ᱪᱮᱫ ᱠᱚ ᱢᱮᱱᱟ ᱠᱚ, ᱡᱤᱭᱮᱞ ᱡᱷᱟᱨᱱᱟ ᱚᱯᱷᱤᱥᱤᱭᱟᱞ, ᱥᱳᱱᱟ ᱫᱟᱫᱟ, ᱥᱩᱥᱢᱤᱛᱟ ᱵᱟᱭ ᱦᱮᱡ ᱟᱠᱟᱱᱟ? ᱛᱮᱦᱮᱧ ᱢᱟ ᱵᱟᱭ ᱦᱮᱡ ᱟᱠᱟᱱᱟ ᱱᱤᱛ ᱫᱷᱟᱹᱵᱤᱡ᱾ ᱦᱚᱞᱟ, ᱦᱮᱸ, ᱦᱚᱞᱟ ᱜᱤᱧ ᱞᱟᱭᱤᱵᱷ ᱞᱮᱫᱟ, ᱦᱚᱞᱟ ᱫᱚᱭ ᱥᱮᱴᱮᱨ ᱞᱮᱱ ᱛᱟᱦᱮᱸᱫ, ᱛᱮᱦᱮᱧ ᱫᱚ ᱦᱟᱸᱜ ᱵᱟᱭ ᱦᱮᱡ ᱟᱠᱟᱱᱟᱭ᱾ ᱟᱭ, ᱟᱭ, ᱟᱭ᱾ ᱳᱠᱮ ᱥᱳᱱᱟ ᱫᱟ, ᱨᱩᱢ ᱥᱮᱴᱮᱨ ᱜᱮ ᱛᱚᱵᱮ᱾ ᱟᱪᱪᱷᱟ, ᱨᱩᱢ ᱥᱮᱴᱮᱨ ᱞᱮᱱ ᱢᱮ᱾ ᱟᱭ, ᱟᱭ, ᱟᱭ᱾ ᱢᱮᱨᱚᱢ ᱜᱮᱭ ᱡᱷᱟᱢᱮᱞᱟᱧ ᱠᱟᱱᱟ, ᱢᱤᱫᱴᱟᱝ ᱢᱮᱨᱚᱢ᱾ ᱚᱲᱟᱜ ᱛᱮ ᱵᱟᱭ ᱪᱟᱞᱟᱜ ᱠᱟᱱᱟᱭ, ᱱᱩᱭ ᱫᱚ ᱚᱲᱟᱜ ᱦᱚᱲ ᱴᱷᱮᱱᱮ ᱮᱜᱮᱨ ᱦᱚᱪᱚᱧᱟᱭ ᱥᱮ ᱪᱮᱫ ᱮ ᱢᱚᱱᱮ ᱠᱟᱣᱱᱟᱭ? ᱤᱪᱟᱹᱜ ᱵᱟᱦᱟ ᱵᱟᱹᱧ ᱦᱤᱲᱤᱧ ᱫᱟ, ᱥᱟᱹᱨᱤ ᱩᱛᱟᱹᱨ ᱜᱮ ᱮᱠᱟᱞ ᱵᱟᱹᱧ ᱦᱤᱲᱤᱧ ᱫᱟ᱾ ᱟᱪᱪᱷᱟ, ᱡᱷᱟᱨᱱᱟ ᱢᱟ ᱨᱩᱢ ᱛᱮ ᱥᱮᱴᱮᱨ ᱞᱮᱱ ᱢᱮ᱾ ᱟᱨ ᱠᱤᱥᱴᱚ ᱢᱟᱨᱟᱱᱰᱤ, ᱡᱷᱟᱲᱠᱷᱚᱸᱰ ᱜᱤᱨᱤᱰᱤ ᱠᱷᱚᱱᱟᱜ ᱟᱹᱰᱤ ᱟᱹᱰᱤ ᱥᱟᱨᱦᱟᱣ ᱠᱤᱥᱴᱚ᱾ ᱚᱱᱠᱟ ᱜᱮ ᱦᱤᱡᱩᱜ ᱠᱟᱱ ᱫᱤᱱ ᱨᱮᱦᱚᱸ ᱟᱥᱚᱜ ᱟᱞᱮ ᱟᱢ ᱥᱟᱯᱳᱨᱴ ᱮᱢ ᱮᱢᱟ ᱞᱮᱭᱟ᱾ ᱥᱟᱶᱛᱮ ᱟᱢᱟᱜ ᱡᱩᱫᱤ ᱤᱭᱩᱴᱩᱵᱽ ᱠᱚᱨᱮ ᱪᱮᱱᱮᱞ ᱢᱮᱱᱟᱜ ᱠᱷᱟᱱ ᱱᱤᱦᱟᱹᱛᱮᱢ ᱵᱟᱲᱟᱭ ᱦᱚᱪᱚ ᱞᱮᱭᱟ, ᱟᱨ ᱟᱢᱟᱜ ᱵᱷᱤᱰᱤᱭᱳ ᱨᱮ ᱦᱚᱸ ᱞᱮ ᱥᱟᱯᱳᱨᱴᱟ, ᱥᱟᱶᱛᱮ ᱟᱢ ᱦᱚᱸ ᱥᱟᱯᱳᱨᱴ ᱞᱮ ᱮᱢᱟᱢᱟ᱾ ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱥᱟᱯᱳᱨᱴ ᱵᱚ ᱛᱟᱦᱮᱱ ᱢᱟ᱾ ᱦᱤᱡᱩᱜ ᱠᱟᱱ ᱫᱤᱱ ᱨᱮᱦᱚᱸ ᱟᱹᱰᱤᱜᱟᱱ ᱥᱟᱯᱳᱨᱴ ᱱᱤᱦᱟᱹᱛᱤ ᱜᱮ ᱞᱟᱹᱠᱛᱤ ᱢᱮᱱᱟᱜᱼᱟ, ᱦᱮᱸ ᱥᱮ? ᱟᱨ ᱥᱟᱯᱳᱨᱴ ᱵᱟᱝᱠᱷᱟᱱ ᱫᱚ ᱵᱷᱟᱹᱭ, ᱪᱮᱫ ᱤᱧ ᱢᱮᱱᱟ, ᱚᱰᱤᱭᱮᱱᱥ ᱟᱜ ᱥᱟᱯᱳᱨᱴ ᱡᱩᱫᱤ ᱵᱟᱝ ᱧᱟᱢᱚᱜᱼᱟ ᱥᱮ, ᱛᱟᱦᱚᱞᱮ ᱢᱚᱱᱮᱨᱮ ᱫᱩᱠ ᱧᱟᱢ ᱜᱚᱫᱚᱜ ᱜᱮᱭᱟ᱾ ᱟᱫᱚ ᱡᱷᱚᱛᱚ ᱠᱷᱚᱱᱟᱜ ᱫᱩᱠ ᱧᱟᱢᱚᱜ ᱨᱮᱦᱚᱸ ᱱᱚᱝᱠᱟ ᱞᱟᱭᱤᱵᱷ ᱨᱮ ᱦᱮᱡ ᱞᱮᱱᱠᱷᱟᱱ ᱥᱮ ᱟᱹᱰᱤ ᱵᱮᱥ ᱵᱩᱡᱷᱟᱹᱜᱼᱟ, ᱟᱯᱮ ᱠᱚ ᱥᱟᱶ ᱨᱚᱯᱚᱲ, ᱥᱟᱶᱛᱮ ᱮᱠᱞᱟ ᱮᱠᱞᱟ ᱡᱟᱦᱟᱸ ᱵᱩᱡᱷᱟᱹᱜ ᱠᱟᱱ ᱛᱟᱦᱮᱸᱫ ᱚᱱᱠᱟ ᱢᱟ ᱵᱟᱭ ᱵᱩᱡᱷᱟᱹᱜ ᱠᱟᱱᱟ ᱱᱤᱛᱚᱜ᱾ ᱡᱮ ᱡᱮᱢᱚᱱ ᱤᱧᱟᱹᱜ ᱛᱮᱦᱮᱧᱟᱜ ᱱᱤᱭᱟᱹ ᱦᱚᱯᱛᱟ ᱨᱮᱱᱟᱜ ᱡᱩᱫᱤ ᱠᱟᱛᱷᱟᱧ ᱢᱮᱱᱟ, ᱟᱹᱰᱤ ᱫᱩᱠ ᱪᱟᱞᱟᱜ ᱠᱟᱱ ᱛᱤᱧᱟᱹ᱾ ᱪᱮᱫ ᱞᱮᱠᱟ ᱡᱷᱚᱛᱚᱢᱟᱜ ᱰᱟᱣᱩᱱ ᱪᱟᱵᱟ ᱟᱠᱟᱱᱟ, ᱢᱟᱲᱟᱝ ᱞᱮᱠᱟ ᱜᱮ ᱦᱟᱸᱜ ᱫᱚᱢᱮ ᱰᱟᱣᱩᱱ ᱟᱠᱟᱱᱟ, ᱟᱹᱰᱤ ᱟᱹᱰᱤ ᱥᱚᱠᱛᱚ ᱰᱟᱣᱩᱱ ᱟᱠᱟᱱᱟ, ᱦᱮᱸ ᱥᱮ? ᱪᱮᱫ ᱦᱚᱸ ᱵᱷᱤᱭᱩᱥ ᱵᱟᱭ ᱪᱟᱞᱟᱜ ᱠᱟᱱᱟ, ᱟᱹᱰᱤ ᱠᱤᱪᱷᱩ ᱰᱟᱣᱩᱱ ᱟᱠᱟᱱᱟ᱾ ᱮᱱᱛᱮ ᱨᱮᱦᱚᱸ ᱞᱟᱭᱤᱵᱷ ᱤᱧ ᱪᱟᱹᱞᱩᱭᱮᱫᱟ, ᱟᱯᱮ ᱠᱚ ᱥᱟᱞᱟᱜ ᱨᱚᱯᱚᱲ ᱦᱩᱭᱩᱜ ᱠᱟᱱᱟ, ᱟᱹᱰᱤ ᱵᱮᱥᱤᱧ ᱵᱩᱡᱷᱟᱹᱣ ᱮᱫᱟ᱾ ᱡᱮ ᱵᱟᱝ ᱤᱧ ᱥᱟᱯᱳᱨᱴ ᱨᱮᱦᱚᱸ ᱦᱚᱲ ᱢᱮᱱᱟᱜ ᱠᱚᱣᱟ, ᱥᱟᱶᱛᱮ ᱟᱨᱦᱚᱸ ᱵᱷᱤᱰᱤᱭᱳ ᱠᱚᱦᱚᱸ ᱟᱯᱞᱳᱰ ᱦᱩᱭᱩᱜᱼᱟ᱾ ᱞᱚᱝ ᱵᱷᱤᱰᱤᱭᱳ ᱨᱮᱱᱟᱜ ᱠᱟᱹᱴᱤᱡ ᱥᱚᱢᱚᱥᱥᱟ ᱟᱠᱟᱱᱟ ᱠᱚᱴᱟ ᱫᱤᱱ ᱠᱷᱚᱱᱟᱜ ᱜᱮ, ᱚᱱᱟ ᱥᱚᱢᱚᱥᱥᱟᱧ ᱢᱮᱴᱟᱣ ᱜᱚᱫᱟ ᱟᱹᱰᱤ ᱞᱚᱜᱚᱱ ᱫᱷᱟᱨᱟ ᱜᱮ᱾ ᱫᱤᱱ ᱜᱤᱧ ᱵᱷᱟᱹᱵᱤᱛ ᱫᱟ ᱦᱟᱸᱜ ᱤᱧ ᱢᱮᱴᱟᱣᱟ᱾ ᱛᱚ ᱠᱟᱛᱷᱟ ᱦᱩᱭᱩᱜ ᱠᱟᱱᱟ, ᱪᱮᱥᱴᱟ ᱨᱮ ᱢᱮᱱᱟᱧ ᱛᱟᱵᱚᱱᱟ ᱦᱟᱸᱜ, ᱟᱹᱰᱤ ᱞᱚᱜᱚᱱ ᱫᱷᱟᱨᱟ ᱢᱟ ᱵᱟᱭ ᱢᱮᱴᱟᱣ ᱦᱚᱫᱚᱜ ᱠᱟᱱᱟᱭ᱾ ᱟᱨ ᱢᱮᱴᱟᱣ ᱞᱮᱱᱠᱷᱟᱱ ᱜᱮ ᱯᱟᱞᱮᱱ ᱟᱨᱦᱚᱸ ᱞᱚᱝ ᱵᱷᱤᱰᱤᱭᱳ ᱟᱛᱮ ᱤᱧ ᱥᱚᱦᱚᱨ ᱥᱮᱴᱮᱨᱚᱜ ᱛᱟᱢᱟ᱾ ᱠᱤᱥᱴᱚ ᱢᱟᱨᱟᱱᱰᱤ, ᱞᱟᱭᱤᱠ ᱦᱩᱭᱱᱟ, ᱟᱹᱰᱤ ᱟᱹᱰᱤᱧ ᱥᱟᱨᱦᱟᱣ ᱢᱮᱭᱟ ᱠᱤᱥᱴᱚ ᱢᱟᱨᱟᱱᱰᱤ, ᱞᱟᱭᱤᱠ ᱠᱮᱫᱟᱢ, ᱱᱚᱣᱟ ᱞᱟᱹᱜᱤᱫ ᱛᱮ ᱟᱹᱰᱤ ᱟᱹᱰᱤᱧ ᱥᱟᱨᱦᱟᱣ ᱢᱮᱭᱟ᱾ ᱪᱮᱫᱟᱜ ᱥᱮ ᱞᱟᱭᱤᱠ ᱠᱮᱫ ᱛᱟᱵᱚᱱᱟᱢ, ᱱᱟᱣᱟ ᱯᱟᱞᱮᱢ ᱦᱮᱡ ᱟᱠᱟᱱᱟ, ᱥᱟᱶᱛᱮ ᱱᱚᱜᱼᱚᱭ ᱢᱚᱡᱽ ᱢᱚᱡᱽ ᱮᱢ ᱠᱚᱢᱮᱱᱴ ᱮᱫ ᱛᱟᱵᱚᱱᱟ, ᱱᱚᱣᱟ ᱠᱷᱚᱱ ᱪᱮᱫ ᱢᱮᱱᱟᱜᱼᱟ ᱢᱟᱥᱮ ᱞᱟᱹᱭ ᱯᱮ? ᱟᱹᱰᱤ ᱵᱮᱥ ᱵᱩᱡᱷᱟᱹᱜᱼᱟ᱾ ᱥᱩᱥᱢᱤᱛᱟ ᱫᱚ ᱟᱹᱰᱤ ᱠᱚᱢᱮᱰᱤᱭᱟᱱ ᱠᱟᱛᱷᱟᱭ ᱞᱟᱹᱭᱟ᱾ ᱦᱮᱸ, ᱦᱮᱸ, ᱚᱱᱟ ᱦᱚᱛᱮᱡ ᱛᱮ ᱟᱹᱰᱤ ᱩᱭᱦᱟᱹᱨᱟᱭ ᱜᱮᱭᱟᱵᱚᱱ᱾ ᱟᱨ ᱱᱩᱭ ᱡᱷᱟᱹᱞ ᱡᱷᱟᱨᱱᱟ ᱥᱩᱥᱢᱤᱛᱟ ᱡᱩᱫᱤ ᱠᱤᱱ ᱛᱟᱦᱮᱱᱟ, ᱟᱹᱰᱤ ᱯᱷᱟᱱᱤ ᱯᱷᱟᱱᱤ ᱠᱤᱱ ᱠᱚᱢᱮᱱᱴ ᱜᱮᱭᱟ, ᱢᱟᱱᱮ ᱱᱩᱱᱟᱹᱜ ᱢᱟᱱᱮ ᱵᱤᱪᱷᱚᱠ ᱟᱠᱟᱱ ᱢᱚᱱᱮ ᱨᱮᱦᱚᱸ ᱡᱮ ᱢᱤᱫᱴᱟᱝ ᱵᱮᱥ ᱵᱩᱡᱷᱟᱹᱜᱼᱟ ᱥᱟᱨᱟ ᱜᱷᱟᱹᱲᱤ ᱢᱤᱫᱴᱟᱝ ᱟᱹᱰᱤ ᱯᱷᱟᱱᱤ ᱯᱷᱟᱱᱤ ᱠᱤᱱ ᱠᱚᱢᱮᱱᱟ, ᱵᱟᱱᱟ ᱦᱚᱲ ᱜᱮ ᱡᱚᱲ ᱛᱮᱠᱤᱱ ᱛᱟᱦᱮᱱ ᱢᱟ, ᱱᱩᱱᱟᱹᱜ ᱵᱮᱥ ᱫᱷᱟᱨᱟ ᱠᱤᱱ ᱠᱚᱢᱮᱱᱟ, ᱤᱧ ᱢᱟ ᱟᱹᱰᱤ ᱠᱩᱥᱤᱧ ᱵᱩᱡᱷᱟᱹᱣ ᱜᱚᱫᱟ᱾ ᱡᱟᱦᱟᱸᱭᱟᱜ ᱞᱟᱭᱤᱵᱷ ᱨᱮᱜᱮ ᱟᱹᱰᱤ ᱢᱚᱡᱽ ᱫᱷᱟᱨᱟ ᱠᱤᱱ ᱠᱚᱢᱮᱱᱴ ᱜᱚᱫᱟ᱾ ᱟᱨ ᱵᱟᱱᱟ ᱦᱚᱲ ᱡᱩᱫᱤ ᱥᱟᱶ ᱨᱮᱠᱤᱱ ᱛᱟᱦᱮᱱᱟ ᱥᱮ, ᱮᱛᱚ ᱢᱚᱡᱽ ᱢᱚᱡᱽ ᱠᱤᱱ ᱠᱚᱢᱮᱱᱟ ᱥᱮ ᱵᱟᱝ, ᱟᱹᱰᱤ ᱢᱚᱡᱽ ᱫᱷᱟᱨᱟ ᱠᱤᱱ ᱠᱚᱢᱮᱱᱟ, ᱟᱹᱰᱤ ᱟᱹᱰᱤ ᱪᱚᱨᱚᱠ ᱥᱟᱺᱦᱤᱡ ᱠᱤᱱ ᱠᱚᱢᱮᱱᱟ᱾ ᱢᱟᱱᱮ ᱟᱹᱰᱤ ᱛᱮᱫ ᱠᱤᱱ ᱵᱮᱥᱟ, ᱠᱚᱢᱮᱱᱴ ᱦᱚᱸ ᱟᱹᱰᱤ ᱢᱚᱡᱽ ᱫᱷᱟᱨᱟ ᱠᱤᱱ ᱠᱚᱢᱮᱱᱟ, ᱯᱷᱟᱱᱤ ᱢᱩᱢᱮᱱᱴ ᱨᱮᱭᱟᱜ ᱠᱚᱢᱮᱱᱴ ᱵᱟᱹᱲᱛᱤ ᱠᱤᱱ ᱫᱚᱦᱚᱭᱟ᱾ ᱮᱠᱫᱚᱢ ᱵᱟᱝ ᱞᱟᱸᱫᱟ ᱦᱚᱲ ᱦᱚᱸᱭ ᱞᱟᱸᱫᱟᱭᱟ᱾ ᱡᱟᱦᱟᱸᱭᱟᱜ ᱞᱟᱭᱤᱵᱷ ᱨᱮᱜᱮᱧ ᱧᱮᱞ ᱠᱟᱜ ᱠᱤᱱᱟ, ᱤᱧᱟᱹᱜ ᱥᱩᱢᱩᱝ ᱞᱟᱭᱤᱵᱷ ᱨᱮᱫᱚ ᱵᱟᱝ, ᱡᱟᱦᱟᱸᱭᱟᱜ ᱞᱟᱭᱤᱵᱷ ᱨᱮᱜᱮ ᱠᱤᱱ ᱥᱮᱴᱮᱨᱚᱜ ᱢᱟ ᱥᱮ, ᱢᱟᱱᱮ ᱱᱩᱱᱟᱹᱜ ᱢᱚᱡᱽ ᱢᱚᱡᱽ ᱠᱤᱱ ᱠᱚᱢᱮᱱᱟ ᱠᱤᱱ, ᱟᱹᱰᱤ ᱢᱚᱡᱽ ᱫᱷᱟᱨᱟ ᱜᱮ᱾ ᱵᱟᱝ, ᱱᱤᱦᱟᱹᱛᱤ ᱦᱚᱸ ᱛᱟᱦᱮᱸ ᱫᱚᱨᱠᱟᱨ ᱠᱟᱱᱟ ᱜᱟᱛᱮ ᱫᱚ᱾ ᱚᱱᱟ ᱠᱟᱨᱚᱱ ᱛᱮᱜᱮ ᱟᱹᱰᱤ ᱜᱟᱱ ᱦᱚᱲ ᱟᱛᱮ ᱡᱩᱫᱤᱢ ᱥᱟᱶᱨᱮᱢ ᱛᱟᱦᱮᱱᱟ ᱥᱮ, ᱡᱟᱦᱟᱸᱭ ᱵᱟᱝ ᱡᱟᱦᱟᱸᱭ ᱞᱟᱸᱫᱟ ᱦᱟᱹᱴᱤᱧ ᱞᱮᱠᱟᱱᱟᱜ ᱠᱟᱛᱷᱟᱭ ᱢᱮᱱ ᱞᱮᱠᱷᱟᱱ, ᱟᱨ ᱡᱟᱦᱟᱸᱭ ᱵᱟᱝ ᱡᱟᱦᱟᱸᱭ ᱩᱫᱟᱥᱮ ᱛᱟᱦᱮᱸ ᱞᱮᱱᱠᱷᱟᱱ, ᱢᱟᱱᱮ ᱢᱚᱱ ᱢᱚᱨᱟᱭ ᱛᱟᱦᱮᱸ ᱞᱮᱱᱠᱷᱟᱱ, ᱩᱱᱤ ᱦᱚᱸ ᱵᱮᱥᱮ ᱵᱩᱡᱷᱟᱹᱣ ᱜᱚᱫᱟ᱾ ᱚᱱᱟ ᱦᱚᱛᱮᱡ ᱛᱮᱜᱮ ᱥᱟᱶᱨᱮ ᱜᱟᱛᱮ ᱠᱚᱠᱚ ᱛᱟᱦᱮᱱ ᱢᱟ ᱥᱮ, ᱟᱹᱰᱤ ᱵᱮᱥ ᱵᱩᱡᱷᱟᱹᱣ ᱜᱚᱫᱚᱜᱼᱟ, ᱟᱹᱰᱤ ᱱᱟᱯᱟᱭ ᱵᱩᱡᱷᱟᱹᱣ ᱜᱚᱫᱚᱜᱼᱟ᱾ ᱱᱩᱠᱤᱱ ᱢᱟ ᱟᱹᱰᱤ ᱛᱟᱦᱮᱸ, ᱛᱮᱦᱮᱧ ᱜᱮ ᱵᱟᱭ ᱥᱮᱴᱮᱨ ᱠᱟᱱᱟ, ᱵᱟᱝᱠᱷᱟᱱ ᱥᱮᱴᱮᱨᱮ ᱛᱟᱦᱮᱱ ᱢᱟᱭ ᱟᱹᱰᱤ ᱟᱹᱰᱤ ᱢᱚᱡᱽ ᱢᱚᱡᱽ ᱜᱮ ᱠᱚᱢᱮᱱᱴ ᱜᱚᱫᱟᱭ᱾ ᱛᱮᱦᱮᱧ ᱫᱚ ᱦᱟᱯᱮ ᱦᱟᱸᱜ ᱚᱠᱟ ᱨᱮᱪᱚᱭ ᱵᱤᱡᱤ ᱠᱟᱱᱟ᱾ ᱦᱚᱞᱟ ᱢᱟᱭ ᱛᱟᱦᱮᱸ ᱠᱟᱱᱟᱭ, ᱱᱤᱭᱟᱹ ᱴᱟᱭᱤᱢ ᱜᱮ ᱛᱟᱦᱮᱸ ᱠᱟᱱ ᱛᱟᱦᱮᱸᱫ᱾ ᱦᱤᱡᱩᱜ ᱢᱟᱭ, ᱩᱱᱤ ᱦᱚᱸ ᱵᱟᱝ ᱠᱚᱢᱮᱱᱴ, ᱟᱹᱰᱤ ᱜᱟᱱᱮ ᱠᱚᱢᱮᱱᱟᱭ, ᱟᱹᱰᱤ ᱥᱚᱠᱛᱚᱭ ᱠᱚᱢᱮᱱᱟᱭ᱾ ᱱᱩᱭ ᱡᱤᱭᱟᱹᱞ ᱡᱷᱟᱨᱱᱟ ᱦᱚᱸ ᱟᱹᱰᱤ ᱥᱚᱠᱛᱚ, ᱟᱵᱚ ᱢᱟ ᱟᱹᱰᱤ ᱜᱟᱱ ᱜᱮᱵᱚᱱ ᱠᱚᱢᱮᱱᱴ ᱜᱮᱭᱟ ᱡᱷᱚᱛᱚ ᱠᱚᱜᱮ, ᱟᱨ ᱟᱹᱰᱤ ᱴᱷᱤᱠ ᱜᱮ ᱛᱟᱵᱚ ᱠᱟᱹᱢᱤ ᱠᱚ ᱦᱩᱭᱩᱜ ᱠᱟᱱᱟ᱾ ᱟᱪᱪᱷᱟ, ᱟᱹᱰᱤ ᱵᱮᱥ ᱡᱚᱵᱟ ᱵᱞᱚᱜ, ᱟᱨ ᱠᱟᱹᱢᱤ ᱠᱚ ᱧᱮᱞ ᱢᱮ ᱢᱟ ᱦᱟᱸᱜ, ᱟᱨ ᱱᱤᱝᱠᱟᱹ ᱜᱮ ᱡᱚᱛᱚᱴᱟ ᱥᱚᱢᱚᱭᱮᱢ ᱮᱢ ᱠᱮᱫ ᱛᱟᱵᱚᱱᱟ, ᱟᱹᱰᱤ ᱵᱮᱥᱤᱧ ᱵᱩᱡᱷᱟᱹᱣ ᱠᱮᱫᱟ᱾ ᱟᱨ ᱱᱤᱝᱠᱟᱹ ᱜᱮ ᱦᱟᱸᱜ ᱦᱤᱡᱩᱜ ᱠᱟᱱ ᱫᱤᱱ ᱨᱮᱦᱚᱸ ᱢᱟᱱᱮ ᱴᱟᱭᱤᱢ ᱠᱚ ᱧᱟᱢ ᱞᱮᱱᱠᱷᱟᱱ ᱱᱚᱝᱠᱟ ᱜᱮ ᱡᱟᱦᱟᱸᱭᱟᱜ ᱞᱟᱭᱤᱵᱷ ᱨᱮᱜᱮ ᱵᱚᱱ ᱧᱟᱯᱟᱢ ᱨᱚᱯᱚᱲᱚᱜᱼᱟ, ᱟᱹᱰᱤ ᱵᱮᱥ ᱵᱩᱡᱷᱟᱹᱜᱼᱟ, ᱦᱮᱸ ᱥᱮ? ᱟᱨ ᱴᱷᱤᱠ ᱜᱮᱭᱟ, ᱠᱟᱹᱢᱤ ᱠᱚᱢᱟ ᱛᱟᱦᱮᱱ ᱜᱮ, ᱱᱤᱛᱚᱜ ᱢᱟ ᱠᱟᱹᱢᱤ ᱟᱹᱰᱤ ᱛᱟᱢ ᱛᱟᱥᱮ ᱛᱟᱦᱮᱱᱟ, ᱪᱮᱫᱟᱜ ᱥᱮ ᱢᱟᱱᱮ ᱠᱩᱲᱤ ᱦᱚᱯᱚᱱᱟᱜ ᱠᱟᱹᱢᱤ ᱠᱚᱫᱚ ᱟᱹᱰᱤ ᱵᱟᱹᱲᱛᱤ ᱛᱟᱦᱮᱱᱟ, ᱤᱥᱤᱱ ᱵᱟᱥᱟᱝ ᱠᱚᱨᱮᱱᱟᱜ᱾ ᱟᱞᱮ ᱟᱹᱛᱩ ᱫᱤᱥᱚᱢ ᱨᱮᱢᱟ, ᱟᱹᱛᱩ ᱫᱤᱥᱚᱢ ᱠᱚᱨᱮ ᱢᱟ ᱱᱤᱛᱚᱜ ᱜᱤᱫᱽᱨᱟᱹ ᱠᱚ ᱟᱨᱦᱚᱸ ᱦᱩᱰᱤᱧ ᱠᱚᱠᱚ ᱛᱟᱦᱮᱱ ᱢᱟ ᱥᱮ, ᱩᱱᱠᱩ ᱠᱚ ᱞᱚᱜᱚᱱ ᱫᱷᱟᱨᱟ ᱡᱩᱫᱤ ᱵᱟᱢ ᱤᱥᱤᱱᱟ ᱦᱟᱸᱜ ᱠᱷᱟᱡ, ᱩᱱᱠᱩ ᱡᱚᱢ ᱠᱚ ᱦᱚᱪᱚ, ᱛᱟᱨᱯᱚᱨ ᱦᱩᱭᱩᱜ ᱠᱟᱱᱟ ᱟᱹᱰᱤ ᱢᱟᱱᱮ ᱵᱮᱥᱛᱚ ᱠᱟᱹᱢᱤ ᱜᱮ ᱛᱟᱦᱮᱱᱟ ᱦᱟᱸᱜ᱾ ᱟᱹᱰᱤ ᱵᱮᱥ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱤᱧᱟᱹᱜ ᱞᱟᱭᱤᱵᱷ ᱨᱮ, ᱟᱞᱮᱭᱟᱜ ᱞᱟᱭᱤᱵᱷ ᱨᱮ ᱦᱮᱡ ᱞᱟᱹᱜᱤᱫ ᱛᱮ ᱡᱚᱵᱟ ᱵᱞᱚᱜ, ᱟᱹᱰᱤ ᱟᱹᱰᱤᱧ ᱥᱟᱨᱦᱟᱣ ᱢᱮᱭᱟ᱾ ᱟᱨ ᱱᱚᱝᱠᱟ ᱜᱮ ᱦᱟᱸᱜ ᱦᱤᱡᱩᱜ ᱠᱟᱱ ᱫᱤᱱ ᱨᱮᱦᱚᱸ ᱦᱤᱡᱩᱜ ᱛᱟᱵᱚᱱ ᱢᱮ, ᱟᱨ ᱵᱷᱤᱰᱤᱭᱳ ᱠᱚ ᱱᱚᱝᱠᱟ ᱜᱮ ᱰᱟᱞᱟᱣ ᱤᱫᱤ ᱛᱟᱵᱚᱱ ᱢᱮ, ᱟᱹᱰᱤ ᱢᱚᱡᱽ ᱢᱚᱡᱽ ᱵᱷᱤᱰᱤᱭᱳ ᱦᱤᱡᱩᱜ ᱠᱟᱱᱟ᱾ ᱟᱨ ᱠᱚᱱᱴᱤᱱᱤᱭᱩ ᱱᱚᱝᱠᱟ ᱜᱮ ᱫᱚᱦᱚᱭ ᱢᱮ, ᱟᱹᱰᱤ ᱟᱞᱮᱭᱟᱜ ᱟᱸᱥ ᱢᱮᱱᱟᱜᱼᱟ, ᱤᱧᱟᱹᱜ ᱟᱸᱥ ᱢᱮᱱᱟᱜᱼᱟ, ᱟᱹᱰᱤ ᱞᱚᱜᱚᱱ ᱫᱷᱟᱨᱟ ᱥᱮᱴᱮᱨ ᱜᱚᱫᱚᱜᱼᱟ 1K᱾ ᱠᱷᱩᱵ ᱥᱟᱺᱜᱤᱧ ᱨᱮᱫᱚ ᱵᱟᱹᱱᱩᱜᱼᱟ, ᱟᱹᱰᱤ ᱥᱩᱨ ᱟᱠᱟᱱᱟ ᱦᱟᱸᱜ, ᱟᱨ ᱵᱟᱨ ᱯᱮ ᱜᱟᱱᱟᱰᱤ ᱛᱟᱭᱱᱚᱢ ᱠᱷᱟᱱ ᱜᱮ ᱥᱮᱴᱮᱨ ᱜᱚᱫᱚᱜᱼᱟ, ᱦᱮᱸ ᱥᱮ, ᱟᱹᱰᱤ ᱥᱩᱨ ᱨᱮ ᱢᱮᱱᱟᱜᱼᱟ᱾ ᱟᱨ ᱢᱤᱫᱴᱟᱝ ᱜᱟᱱ ᱵᱷᱤᱰᱤᱭᱳ ᱵᱷᱟᱭᱨᱟᱞ ᱞᱮᱱᱠᱷᱟᱱ ᱛᱚ ᱠᱳᱭ ᱵᱟᱛ ᱵᱟᱝ ᱠᱟᱱᱟ, ᱟᱹᱰᱤ ᱠᱩᱭᱤᱠᱞᱤ ᱦᱩᱭᱩᱜᱼᱟ᱾ ᱟᱫᱚ ᱟᱵᱚ ᱢᱟ ᱱᱟᱣᱟ ᱪᱮᱱᱮᱞ ᱠᱟᱱ ᱛᱟᱵᱚᱱᱟ ᱦᱟᱸᱜ, ᱴᱷᱤᱠᱟᱹ ᱢᱟ ᱵᱟᱠᱚ ᱴᱷᱤᱠᱟᱹᱭᱮᱫ ᱵᱚᱱᱟ, ᱦᱮᱸ ᱥᱮ? ᱟᱵᱚᱱᱟᱜ ᱮᱠᱫᱚᱢ ᱠᱚᱱᱴᱮᱱᱴ ᱫᱟᱨᱟᱭ ᱛᱮᱜᱮ ᱦᱟᱸᱜ ᱠᱚ ᱴᱷᱤᱠᱟᱹ ᱵᱚᱱᱟ ᱠᱚ᱾ ᱠᱚᱱᱴᱮᱱᱴ ᱵᱮᱱᱟᱣ ᱤᱫᱤ ᱦᱩᱭᱩᱜ ᱛᱟᱵᱚᱱᱟ ᱢᱚᱡᱽ ᱫᱷᱟᱨᱟ, ᱠᱚᱱᱴᱮᱱᱴ ᱵᱮᱱᱟᱣ ᱟᱛᱮᱫ ᱞᱟᱦᱟ ᱤᱫᱤ ᱦᱩᱭᱩᱜ ᱛᱟᱵᱚᱱᱟ᱾ ᱟᱨ ᱡᱟᱦᱟᱸᱭ ᱠᱚᱣᱟᱜ ᱢᱟᱨᱮ ᱪᱮᱱᱮᱞ ᱠᱟᱱ ᱛᱟᱠᱚᱣᱟ, ᱠᱩᱭᱤᱠᱞᱤ ᱠᱚ ᱵᱷᱟᱭᱨᱟᱞᱚᱜ ᱠᱟᱱᱟ, ᱚᱱᱟ ᱠᱚᱫᱚ ᱢᱟᱱᱮ ᱩᱱᱠᱩ ᱢᱟᱠᱚ ᱴᱷᱤᱠᱟᱹ ᱟᱠᱟᱫ ᱠᱚᱣᱟ, ᱟᱵᱚ ᱢᱟ ᱵᱟᱠᱚ ᱴᱷᱤᱠᱟᱹ ᱟᱠᱟᱫ ᱵᱚᱱᱟ᱾ ᱟᱫᱚ ᱟᱵᱚ ᱦᱚᱸ ᱩᱱᱠᱩ ᱛᱟᱞᱟᱨᱮ ᱦᱟᱸᱜ ᱪᱤᱯᱱᱟᱹᱯ ᱮᱢᱟ ᱠᱚ ᱦᱩᱭᱩᱜᱼᱟ᱾ ᱟᱫᱚ ᱫᱤᱱ ᱵᱷᱤᱰᱤᱭᱳ ᱠᱚᱵᱚᱱ ᱰᱟᱞᱟᱣ ᱤᱫᱤ ᱞᱮᱠᱷᱟᱱ, ᱵᱟᱝ, ᱱᱩᱭ ᱦᱚᱲ ᱫᱚ ᱫᱤᱱ ᱵᱷᱤᱰᱤᱭᱳ ᱰᱟᱞᱟᱣ ᱤᱫᱤᱭᱮᱫᱟᱭ, ᱦᱮᱸ ᱥᱮ? ᱵᱷᱤᱰᱤᱭᱳ ᱵᱚᱱᱫᱚ ᱫᱚ ᱵᱟᱝ ᱜᱟᱱᱚᱜᱼᱟ, ᱵᱚᱱᱫᱚ ᱞᱮᱠᱷᱟᱱ ᱜᱮ ᱢᱟᱱᱮ ᱰᱟᱣᱩᱱ ᱜᱚᱫᱚᱜᱼᱟ᱾ ᱱᱚᱜᱼᱚ ᱱᱚᱝᱠᱟᱱ ᱠᱟᱛᱷᱟ ᱠᱟᱱᱟ᱾ ᱟᱹᱰᱤ ᱞᱚᱜᱚᱱ ᱦᱩᱭ ᱜᱚᱫᱚᱜ ᱟᱠᱚ, ᱠᱳᱱᱳ ᱴᱮᱱᱥᱮᱱ ᱨᱮᱭᱟᱜ ᱪᱮᱫ ᱦᱚᱸ ᱵᱟᱝ ᱠᱟᱱᱟ᱾ ᱡᱚᱵᱟ ᱵᱞᱚᱜ ᱟᱹᱰᱤ ᱥᱩᱨ ᱜᱮᱭᱟ ᱦᱟᱸᱜ 1K ᱥᱮᱴᱮᱨ ᱛᱮ᱾ ᱟᱹᱰᱤ ᱵᱮᱥ᱾ ᱟᱨᱦᱚᱸ ᱠᱚᱢᱮᱱᱴ ᱛᱟᱵᱚᱱ ᱯᱮ, ᱮᱠᱫᱚᱢ 1 ᱜᱷᱚᱱᱴᱟ ᱦᱩᱭᱮᱱ ᱛᱟᱵᱚᱱᱟ, ᱤᱧ ᱦᱚᱸ ᱦᱟᱸᱜ ᱞᱟᱭᱤᱵᱷ ᱠᱷᱚᱱᱟᱜ ᱩᱰᱩᱠᱚᱜ ᱴᱟᱭᱤᱢ ᱠᱚᱦᱚᱸ ᱦᱩᱭ ᱜᱚᱫ ᱟᱠᱟᱱᱟ, ᱪᱮᱫᱟᱜ ᱥᱮ ᱟᱫᱚ ᱧᱩᱛᱟᱹᱛ ᱥᱮᱴᱮᱨ ᱞᱮᱱᱠᱷᱟᱱ ᱦᱟᱸᱜ ᱤᱧ ᱵᱟᱹᱧ ᱫᱤᱥᱟᱹ ᱜᱚᱫᱚᱜ ᱛᱟᱵᱚᱱᱟ᱾ 1 ᱜᱷᱚᱱᱴᱟ ᱢᱟ 1 ᱜᱷᱚᱱᱴᱟ ᱦᱩᱭᱮᱱ ᱜᱮᱭᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ ᱤᱧ ᱯᱟᱦᱴᱟ ᱠᱷᱚᱱᱟᱜ, ᱟᱹᱰᱤ ᱵᱮᱥ ᱵᱩᱡᱷᱟᱹᱣ ᱮᱱᱟ ᱨᱚᱯᱚᱲ ᱨᱮᱦᱚᱸ ᱟᱯᱮ ᱠᱚ ᱥᱟᱞᱟᱜ᱾ ᱟᱨ ᱦᱟᱨ ᱫᱤᱱ ᱦᱟᱸᱜ ᱤᱧ ᱞᱟᱭᱤᱵᱷ ᱛᱟᱵᱚᱱᱟ, 4:30 ᱠᱷᱚᱱᱟᱜ ᱞᱟᱭᱤᱵᱷ ᱛᱟᱵᱚᱱᱟᱹᱧ ᱦᱟᱨ ᱫᱤᱱ ᱜᱮ ᱦᱟᱸᱜ ᱤᱧ᱾ ᱫᱤᱱᱟᱹᱢ ᱫᱤᱱ ᱵᱚᱱ ᱨᱚᱯᱚᱲᱚᱜᱼᱟ᱾ ᱦᱮᱸ, ᱪᱟᱹᱞᱩ ᱜᱮᱭᱟ, ᱪᱟᱹᱞᱩ ᱜᱮᱭᱟ᱾ ᱤᱧ ᱵᱷᱟᱹᱵᱤᱛ ᱫᱟᱹᱧ ᱵᱟᱝ ᱪᱟᱹᱞᱩ ᱜᱮᱭᱟ ᱪᱮᱛᱟ ᱦᱟᱸᱜ᱾ ᱠᱤᱪᱷᱩ ᱠᱤᱪᱷᱩ ᱥᱚᱢᱚᱭ ᱨᱮᱫᱚ ᱪᱟᱨᱡᱤᱝ ᱡᱩᱫᱤ ᱠᱚᱢ ᱛᱟᱦᱮᱱᱟ ᱥᱮ, ᱟᱹᱰᱤ ᱫᱤᱱ ᱵᱟᱹᱧ ᱪᱟᱹᱞᱩ ᱠᱟᱫᱟ, ᱫᱚᱦᱚ ᱨᱮᱜᱮ ᱛᱟᱦᱮᱸ ᱠᱟᱱᱟ᱾ ᱡᱮᱫᱤᱱ ᱠᱷᱚᱱᱟᱜ, ᱪᱮᱫ ᱤᱧ ᱢᱮᱱᱟ, ᱡᱮᱫᱤᱱ ᱠᱷᱚᱱᱟᱜ ᱤᱭᱟᱹ, ᱢᱟᱱᱮ, ᱞᱚᱝ ᱵᱷᱤᱰᱤᱭᱳᱧ ᱵᱮᱱᱟᱣᱤᱧ ᱵᱚᱱᱫᱚ ᱠᱟᱫᱟ, ᱩᱱᱫᱤᱱ ᱠᱷᱚᱱᱟᱜ ᱱᱚᱣᱟ ᱵᱮᱵᱚᱦᱟᱨ ᱜᱮ ᱵᱟᱹᱧ ᱵᱮᱵᱚᱦᱟᱨᱮᱫ ᱛᱟᱦᱮᱸᱫ᱾ ᱟᱫᱚ ᱛᱮᱦᱮᱧ ᱫᱚᱧ ᱵᱷᱟᱹᱵᱤᱛ ᱠᱟᱫᱟ ᱡᱮ ᱱᱚᱣᱟᱧ ᱟᱹᱜᱩ ᱛᱚᱨᱟᱭᱟ ᱦᱟᱸᱜ, ᱟᱨ ᱱᱚᱣᱟ ᱥᱟᱶ ᱛᱮᱜᱮ ᱦᱟᱸᱜ ᱞᱟᱭᱤᱵᱷᱟᱹᱧ, ᱱᱚᱣᱟ ᱢᱟᱭᱤᱠ ᱞᱟᱜᱟᱣ ᱠᱟᱛᱮ ᱜᱮ ᱦᱟᱸᱜ ᱤᱧ ᱞᱟᱭᱤᱵᱷᱟ᱾ ᱟᱪᱪᱷᱟ, ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ, ᱥᱟᱶᱛᱮ ᱱᱟᱦᱟᱜ ᱱᱟᱯᱟᱭ ᱛᱮ ᱛᱟᱦᱮᱱ ᱛᱟᱵᱚᱱ ᱯᱮ, ᱱᱤᱭᱟᱹᱜᱤᱧ ᱢᱮᱱᱟ᱾ ᱟᱨ ᱛᱮᱦᱮᱧ ᱞᱮᱠᱟ ᱛᱮᱫᱚ ᱴᱟᱴᱟ ᱵᱟᱭ ᱵᱟᱭ ᱟᱵᱚᱱ ᱠᱟᱹᱱᱟᱹᱧ᱾ ᱜᱟᱯᱟ ᱟᱨᱦᱚᱸ ᱵᱚᱱ ᱧᱟᱯᱟᱢᱟ ᱴᱷᱤᱠ 4:30 ᱵᱟᱡᱮ ᱨᱮ᱾ ᱥᱟᱱᱟᱢ ᱠᱚᱜᱮ ᱢᱟ ᱮᱱᱠᱷᱟᱱ ᱢᱩᱪᱟᱹᱫ ᱡᱚᱦᱟᱨ᱾ ᱜᱟᱯᱟ ᱵᱚᱱ ᱧᱟᱯᱟᱢᱟ ᱱᱚᱣᱟ ᱴᱟᱭᱤᱢ ᱨᱮᱜᱮ, 4:30 ᱠᱷᱚᱱᱟᱜ ᱯᱩᱨᱟᱹ ᱮᱠᱫᱚᱢ, ᱪᱮᱫ ᱠᱚ ᱢᱮᱱᱟ, 6ᱴᱟ ᱫᱷᱟᱹᱵᱤᱡ, 6:30 ᱵᱟᱡᱟᱣ ᱞᱟᱹᱜᱤᱫᱚᱜ ᱠᱟᱱᱟ, ᱦᱮᱸ ᱥᱮ? ᱴᱷᱤᱠ ᱜᱮᱭᱟ᱾